ᱥᱟᱱᱟᱢ ᱠᱚ ᱥᱟᱵᱟᱫ ᱡᱚᱦᱟᱨ᱾ ᱥᱟᱱᱟᱢ ᱠᱚ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱟᱫᱮᱨᱮᱫ ᱯᱮᱭᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱤᱥᱚᱨ ᱴᱷᱮᱡ ᱵᱚᱱ ᱡᱤᱢᱟᱹᱜᱼᱟ᱾ ᱮ ᱟᱞᱮᱨᱮᱱ ᱥᱟᱱᱟᱢ ᱫᱟᱲᱮᱭᱟᱱ ᱡᱤᱣᱤ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱞᱮᱱᱟ ᱟᱨ ᱱᱟᱭ ᱱᱟᱯᱟᱭᱮᱢ ᱫᱚᱦᱚ ᱟᱠᱟᱫ ᱞᱮᱭᱟ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ᱾ ᱱᱤᱭᱟᱹ ᱥᱚᱢᱚᱭ ᱵᱤᱥᱮᱥ ᱞᱮ ᱠᱚᱭᱮᱫ ᱠᱟᱱ ᱚᱠᱟᱴᱟᱜ ᱫᱚ ᱥᱟᱵᱟᱛ ᱥᱠᱩᱞ ᱞᱮ ᱪᱮᱫᱟ ᱯᱨᱚᱵᱷᱩ, ᱟᱞᱮ ᱥᱟᱶ ᱥᱚᱸᱜᱮ ᱛᱮᱢ ᱛᱟᱦᱮᱱᱟ, ᱡᱟᱛᱮ ᱱᱤᱭᱟᱹ ᱥᱟᱵᱟᱛ ᱥᱠᱩᱞ ᱯᱨᱳᱜᱨᱟᱢ ᱨᱮ ᱮᱦᱚᱵ ᱠᱷᱚᱱᱟᱜ ᱞᱟᱹᱭ ᱠᱟᱛᱮ ᱢᱩᱪᱟᱹᱫ ᱫᱷᱟᱹᱵᱤᱡ ᱟᱞᱮ ᱡᱚᱛᱚ ᱦᱚᱲ ᱥᱟᱶ ᱥᱚᱸᱜᱮ ᱛᱮᱢ ᱛᱟᱦᱮᱱᱟ ᱯᱨᱚᱵᱷᱩ᱾ ᱟᱨ ᱪᱮᱫ ᱤᱧ ᱠᱚᱭᱟ, ᱠᱚᱭ ᱞᱟᱦᱟᱨᱮ ᱡᱚᱛᱚᱣᱟᱜ ᱜᱮᱢ ᱵᱟᱰᱟᱭ ᱜᱮᱭᱟ᱾ ᱱᱤᱭᱟᱹ ᱦᱚᱯᱚᱱ ᱱᱮᱦᱚᱨ ᱠᱚ ᱡᱤᱧ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱱᱟᱜ ᱵᱚᱦᱚᱜ ᱠᱟᱛᱷᱟ ᱫᱚ ᱠᱟᱱᱟ SOS missionary, ᱟᱨ ᱱᱤᱭᱟᱹ ᱫᱚ ᱫᱚᱠᱥᱤᱱ ᱠᱳᱨᱤᱭᱟ ᱠᱷᱚᱱ ᱦᱮᱡ ᱠᱟᱱᱟ᱾ ᱟᱨ ᱛᱮᱦᱮᱧ ᱫᱚ ᱢᱤᱫᱴᱮᱱ ᱠᱚᱲᱟ ᱦᱚᱲᱟᱜ ᱵᱤᱥᱚᱭ ᱛᱮᱵᱚᱱ ᱪᱮᱫᱟ᱾ ᱩᱱᱤᱭᱟᱜ ᱧᱩᱛᱩᱢ ᱫᱚ ᱠᱟᱱᱟ ᱡᱟᱝ ᱥᱚᱦᱤ᱾ ᱟᱨ ᱛᱤᱨᱮ ᱩᱱᱤ ᱫᱚ ᱠᱟᱹᱴᱤᱡ ᱜᱮ ᱛᱟᱦᱮᱸ ᱠᱟᱱᱟ, ᱩᱱᱤᱭᱟᱜ ᱫᱚ ᱢᱤᱫᱴᱮᱱ ᱠᱩᱠᱢᱩ ᱛᱟᱦᱮᱸ ᱠᱟᱱ ᱛᱟᱭᱟ ᱡᱮ ᱩᱱᱤ ᱫᱚ ᱢᱤᱫ ᱫᱤᱱ ᱦᱤᱞᱳᱜ ᱢᱤᱫᱴᱮᱱ ᱢᱤᱥᱚᱱᱟᱨᱤ ᱵᱮᱱᱟᱜᱼᱟ᱾ ᱟᱨ ᱩᱱᱤ ᱫᱚ ᱢᱮᱱᱠᱷᱟᱱ ᱪᱮᱫ ᱞᱮᱠᱟᱭ ᱵᱮᱱᱟᱜᱼᱟ? ᱪᱮᱫᱟᱜ ᱡᱮ ᱛᱤᱨᱮ ᱩᱱᱤ ᱠᱟᱹᱴᱤᱡ ᱜᱮ ᱛᱟᱦᱮᱸ ᱠᱟᱱᱟ, ᱩᱱᱤ ᱨᱮᱱ ᱟᱡ ᱵᱟᱵᱟ ᱫᱚ ᱩᱱ ᱡᱚᱠᱷᱮᱡ ᱜᱮᱭ ᱵᱟᱹᱲᱤᱡ ᱮᱱᱟ᱾ ᱟᱨ ᱟᱭᱟᱜ ᱚᱲᱟᱜ ᱨᱮᱫᱚ ᱠᱷᱟᱹᱞᱤ ᱟᱡ ᱜᱚᱜᱚ ᱢᱚᱛᱚᱭ ᱛᱟᱦᱮᱸ ᱠᱟᱱᱟ᱾ ᱟᱨ ᱩᱱᱤ ᱦᱚᱸ ᱢᱤᱫᱴᱮᱱ ᱮᱰᱵᱷᱮᱱᱴᱤᱥ ᱫᱚ ᱵᱟᱝ, ᱢᱮᱱᱠᱷᱟᱱ ᱤᱥᱟᱹᱭ ᱦᱚᱲ ᱜᱮ ᱛᱟᱦᱮᱸ ᱠᱟᱱᱟ᱾ ᱟᱨ ᱩᱱᱤ ᱜᱤᱫᱽᱨᱟᱹ ᱫᱚ ᱚᱱᱟ ᱥᱟᱱᱟ ᱛᱟᱦᱮᱸ ᱠᱟᱱ ᱛᱟᱭᱟ ᱢᱤᱥᱚᱱᱟᱨᱤ ᱦᱩᱭᱩᱜ ᱞᱟᱹᱜᱤᱫ᱾ ᱟᱨ ᱚᱱᱠᱟ ᱜᱮ ᱢᱤᱫ ᱫᱤᱱ ᱫᱚ ᱟᱡ ᱜᱚᱜᱚᱭ ᱞᱟᱹᱭ ᱟᱫᱮᱭᱟ ᱡᱮ ᱢᱤᱫᱴᱮᱱ ᱨᱟᱹᱥᱠᱟᱹ ᱨᱮᱱᱟᱜ ᱠᱷᱚᱵᱚᱨ ᱥᱮ ᱥᱚᱢᱵᱟᱫ ᱤᱧ ᱟᱹᱜᱩ ᱟᱠᱟᱫᱟ᱾ ᱟᱨ ᱩᱱᱤ ᱜᱤᱫᱽᱨᱟᱹ ᱫᱚᱭ ᱨᱟᱹᱥᱠᱟᱹᱭᱮᱱᱟ, ᱪᱮᱫᱟᱜ ᱡᱮ ᱩᱱᱤ ᱞᱟᱹᱭ ᱟᱫᱮᱭᱟ ᱡᱮ ᱩᱱᱤ ᱟᱡ ᱜᱚᱜᱚ ᱢᱤᱫᱴᱮᱱ ᱯᱨᱚᱯᱷᱮᱥᱟᱨ ᱮ ᱩᱨᱩᱢ ᱠᱟᱫᱮ ᱛᱟᱦᱮᱱᱟ, ᱚᱠᱚᱭᱴᱟᱜ ᱫᱚ ᱚᱸᱰᱮᱱ ᱠᱚ ᱜᱤᱫᱽᱨᱟᱹ ᱠᱚ ᱮᱴᱟᱜ ᱡᱟᱭᱜᱟ ᱨᱮ ᱤᱫᱤ ᱠᱟᱛᱮ ᱢᱤᱥᱚᱱᱟᱨᱤ ᱠᱚ ᱵᱮᱱᱟᱜ ᱠᱟᱱ ᱛᱟᱦᱮᱱᱟ᱾ ᱟᱨ ᱩᱱᱤ ᱞᱟᱹᱭ ᱟᱫᱮᱭᱟ ᱡᱮ ᱟᱢ ᱥᱚᱸᱜᱮ ᱛᱮᱦᱚᱸ ᱩᱱᱤ ᱯᱨᱚᱯᱷᱮᱥᱟᱨ ᱧᱟᱯᱟᱢᱚᱜ ᱥᱟᱱᱟᱭᱮᱫᱮᱭᱟ ᱟᱢᱟᱜ ᱠᱩᱠᱢᱩ ᱨᱮᱱᱟᱜ ᱜᱟᱞᱢᱟᱨᱟᱣ ᱞᱟᱹᱜᱤᱫ ᱛᱮ᱾ ᱟᱨ ᱵᱟᱨ ᱯᱮ ᱫᱤᱱ ᱛᱟᱭᱚᱢ ᱜᱮ ᱩᱱᱤ ᱜᱤᱫᱽᱨᱟᱹ ᱫᱚ ᱩᱱᱤ ᱯᱨᱚᱯᱷᱮᱥᱟᱨ ᱥᱟᱞᱟᱜ ᱧᱟᱯᱟᱢᱚᱜ ᱞᱟᱹᱜᱤᱫ ᱰᱟᱦᱟᱨ ᱛᱮᱭ ᱪᱟᱞᱟᱜ ᱠᱟᱱ ᱛᱟᱦᱮᱱᱟ᱾ ᱟᱨ ᱩᱱ ᱡᱚᱠᱷᱮᱡ ᱩᱱᱤ ᱫᱚ ᱚᱸᱰᱮ ᱜᱤᱫᱽᱨᱟᱹ ᱠᱚᱭ ᱧᱮᱞ ᱠᱮᱫ ᱠᱚᱣᱟ ᱟᱭᱟᱜ ᱩᱢᱮᱨ ᱨᱮᱱ ᱜᱮ, ᱩᱱᱠᱩ ᱫᱚ SOS T shirt ᱠᱚ ᱦᱚᱨᱚᱜ ᱠᱟᱜ ᱛᱟᱦᱮᱱᱟ᱾ ᱟᱨ ᱩᱱᱤ ᱥᱚᱸᱜᱮ ᱠᱚ ᱜᱟᱞᱢᱟᱨᱟᱣ ᱮᱱᱟ᱾ ᱟᱨ ᱩᱱᱠᱩ ᱫᱚ ᱚᱸᱰᱮᱱᱟᱜ ᱢᱤᱫᱴᱮᱡ ᱮᱰᱵᱷᱮᱱᱴᱤᱥᱴ ᱜᱤᱨᱡᱟᱹ ᱚᱲᱟᱜ ᱛᱮ ᱪᱟᱞᱟᱜ ᱞᱟᱹᱜᱤᱫ ᱛᱮᱠᱚ ᱱᱮᱣᱛᱟ ᱠᱮᱫᱮᱭᱟ᱾ ᱪᱮᱫᱟᱜ ᱡᱮ ᱚᱸᱰᱮᱱ ᱠᱚ ᱜᱤᱫᱽᱨᱟᱹ ᱟᱨ ᱚᱸᱰᱮᱱᱤᱡ ᱚᱠᱚᱭᱴᱟᱜ ᱯᱟᱫᱽᱨᱤ ᱛᱟᱦᱮᱸ ᱠᱟᱱᱟ, ᱩᱱᱤ ᱫᱚ ᱩᱱᱠᱩ ᱵᱟᱭᱵᱮᱞ ᱨᱮᱱᱟᱜ ᱠᱟᱛᱷᱟᱭ ᱪᱮᱫ ᱠᱚᱣᱟ ᱢᱮᱱᱛᱮ᱾ ᱟᱨ ᱩᱱᱤ ᱫᱚ ᱚᱱᱟ ᱧᱮᱞ ᱠᱟᱛᱮ ᱜᱮ ᱚᱸᱰᱮ ᱩᱱᱠᱩ ᱥᱚᱸᱜᱮ ᱛᱮᱭ ᱪᱟᱞᱟᱣ ᱮᱱᱟ ᱟᱨ ᱚᱸᱰᱮ ᱩᱱᱤ ᱫᱚ ᱵᱟᱭᱵᱮᱞ ᱨᱮᱱᱟᱜ ᱠᱟᱛᱷᱟ ᱠᱚᱭ ᱪᱮᱫ ᱠᱮᱫᱟ᱾ ᱟᱨ ᱚᱸᱰᱮ ᱚᱠᱚᱭᱴᱟᱜ ᱯᱟᱫᱽᱨᱤᱭ ᱛᱟᱦᱮᱸ ᱠᱟᱱᱟ, ᱩᱱᱤ ᱫᱚ ᱵᱟᱰᱟᱭ ᱠᱮᱫᱟ ᱡᱮ ᱩᱱᱤ ᱜᱤᱫᱽᱨᱟᱹ ᱫᱚᱭ ᱤᱥᱟᱹᱭ ᱜᱮᱭᱟ ᱟᱨ ᱩᱱᱤ ᱫᱚ ᱤᱥᱟᱹᱭ ᱨᱮᱱᱟᱜ ᱵᱤᱥᱚᱭ ᱛᱮᱭ ᱠᱩᱞᱤ ᱠᱮᱫᱮᱭᱟ᱾ ᱟᱨ ᱩᱱᱤ ᱫᱚᱭ ᱢᱮᱱ ᱠᱮᱫᱟ ᱡᱮ ᱟᱞᱮ ᱫᱚ ᱨᱚᱵᱤᱵᱟᱨ ᱨᱮᱞᱮ ᱜᱤᱨᱡᱟᱹᱜ ᱜᱮᱭᱟ᱾ ᱟᱨ ᱛᱟᱭᱚᱢ ᱛᱮ ᱩᱱᱤ ᱜᱤᱫᱽᱨᱟᱹ ᱫᱚ ᱩᱱᱤ ᱥᱟᱶᱛᱮ ᱛᱤᱨᱮᱭ ᱫᱩᱲᱩᱵ ᱠᱟᱱ ᱛᱟᱦᱮᱱᱟ, ᱩᱱ ᱡᱚᱠᱷᱮᱡ ᱜᱮ ᱩᱱᱤ ᱯᱨᱚᱯᱷᱮᱥᱚᱨ ᱚᱠᱚᱭᱴᱟᱜ ᱥᱟᱛᱮ ᱧᱟᱯᱟᱢᱚᱜ ᱮ ᱪᱟᱞᱟᱜ ᱠᱟᱱ ᱛᱟᱦᱮᱱᱟ, ᱩᱱᱤᱭᱟᱜ ᱯᱷᱳᱱ ᱦᱮᱡ ᱮᱱᱟ᱾ ᱟᱨ ᱛᱤᱨᱮ ᱩᱱᱤ ᱜᱟᱞᱢᱟᱨᱟᱣ ᱮᱱᱟ, ᱩᱱᱤ ᱢᱮᱛᱟ ᱫᱮᱭᱟ, "ᱤᱧ ᱢᱟ ᱟᱢᱤᱧ ᱛᱟᱺᱜᱤ ᱟᱠᱟᱫ ᱢᱮᱭᱟ, ᱚᱠᱟᱨᱮ ᱢᱮᱱᱟᱢᱟ?" ᱟᱨ ᱩᱱᱤ ᱫᱚᱭ ᱞᱟᱹᱭ ᱟᱫᱮᱭᱟ ᱡᱮ, "ᱤᱧ ᱫᱚ ᱢᱤᱫᱴᱮᱱ ᱮᱰᱵᱷᱮᱱᱴᱤᱥᱴ ᱜᱤᱨᱡᱟᱹ ᱚᱲᱟᱜ ᱨᱮ ᱢᱤᱱᱟᱹᱧᱟ᱾" ᱟᱨ ᱩᱱᱤ ᱫᱚᱭ ᱢᱮᱛᱟ ᱫᱮᱭᱟ ᱡᱮ, "ᱟᱢ ᱥᱚᱸᱜᱮ ᱫᱚ ᱤᱧ ᱜᱟᱯᱟᱧ ᱧᱟᱯᱟᱢᱚᱜᱼᱟ᱾" ᱟᱨ ᱮᱱᱦᱤᱞᱳᱜ ᱧᱤᱫᱟᱹ ᱫᱚ ᱩᱱᱤ ᱯᱟᱫᱽᱨᱤ ᱥᱟᱞᱟᱜ ᱩᱱᱤ ᱜᱤᱫᱽᱨᱟᱹ ᱫᱚ ᱟᱹᱰᱤ ᱰᱷᱮᱨ ᱵᱟᱭᱵᱮᱞ ᱨᱮᱱᱟᱜ ᱠᱟᱛᱷᱟ ᱠᱚ ᱟᱨ ᱤᱥᱚᱨ ᱵᱟᱵᱟᱣᱟᱜ ᱪᱮᱫ ᱞᱮᱠᱟ ᱟᱵᱚ ᱜᱚᱲᱚ ᱟᱠᱟᱫ ᱵᱚᱱᱟᱭ, ᱟᱵᱚ ᱯᱟᱯ ᱠᱷᱚᱱᱮ ᱵᱟᱧᱪᱟᱣ ᱟᱠᱟᱫ ᱵᱚᱱᱟ, ᱚᱱᱟ ᱠᱚᱨᱮᱱᱟᱜ ᱵᱤᱥᱚᱭ ᱛᱮ ᱟᱹᱰᱤ ᱰᱷᱮᱨ ᱥᱮ ᱥᱟᱵᱟᱛ ᱨᱮᱱᱟᱜ ᱵᱤᱥᱚᱭ ᱛᱮᱦᱚᱸᱭ ᱪᱮᱫ ᱠᱮᱫᱟ᱾ ᱟᱨ ᱩᱱᱤ ᱜᱤᱫᱽᱨᱟᱹ ᱫᱚ ᱥᱟᱱᱟ ᱠᱮᱫᱮᱭᱟ ᱡᱮ ᱫᱚᱥᱟᱨ ᱦᱤᱞᱳᱜ ᱦᱚᱸ ᱩᱱᱤ ᱫᱚ ᱚᱱᱟ ᱪᱮᱪᱮᱫ ᱞᱟᱹᱜᱤᱫ ᱨᱩᱣᱟᱹᱲ ᱦᱤᱡᱩᱜ ᱮ ᱜᱚᱴᱟ ᱠᱮᱫᱟ᱾ ᱟᱨ ᱚᱱᱠᱟ ᱜᱮ ᱩᱱᱤ ᱫᱚ ᱫᱚᱥᱟᱨ ᱦᱤᱞᱳᱜ ᱦᱩᱭᱱᱟ ᱟᱨ ᱩᱱᱤ ᱜᱤᱫᱽᱨᱟᱹ ᱫᱚ ᱟᱨᱦᱚᱸ ᱚᱱᱟ ᱜᱤᱨᱡᱟᱹ ᱚᱲᱟᱜ ᱨᱮᱜᱮ ᱦᱮᱡ ᱨᱩᱣᱟᱹᱲ ᱮᱱᱟ ᱩᱱᱤ ᱯᱟᱫᱽᱨᱤ ᱴᱷᱮᱱ᱾ ᱟᱨ ᱛᱤᱨᱮ ᱩᱱᱠᱤᱱ ᱠᱤᱱ ᱫᱩᱲᱩᱵ ᱠᱟᱱ ᱛᱟᱦᱮᱱᱟ, ᱟᱨᱦᱚᱸ ᱩᱱᱤ ᱯᱨᱚᱯᱷᱮᱥᱚᱨ ᱚᱠᱚᱭᱴᱟᱜ ᱮ ᱛᱟᱦᱮᱸ ᱠᱟᱱᱟ, ᱩᱱᱤ ᱫᱚ ᱟᱨᱦᱚᱸ ᱩᱱᱤ ᱜᱤᱫᱽᱨᱟᱹᱭ ᱯᱷᱳᱱ ᱫᱮᱭᱟ᱾ ᱟᱨ ᱮᱱᱦᱤᱞᱳᱜ ᱦᱚᱸ ᱩᱱᱤ ᱫᱚ ᱚᱱᱟ ᱠᱟᱛᱷᱟ ᱜᱮᱭ ᱢᱮᱛᱟ ᱫᱮᱭᱟ ᱡᱮ, "ᱤᱧ ᱢᱟ ᱟᱢᱤᱧ ᱛᱟᱺᱜᱤ ᱟᱠᱟᱫ ᱢᱮᱭᱟ᱾" ᱟᱨ ᱩᱱᱤ ᱫᱚᱭ ᱞᱟᱹᱭ ᱟᱫᱮᱭᱟ ᱡᱮ, "ᱤᱧ ᱢᱟ ᱱᱚᱣᱟ ᱜᱤᱨᱡᱟᱹ ᱚᱲᱟᱜ ᱨᱮ ᱢᱤᱱᱟᱹᱧᱟ᱾" ᱩᱱᱤ ᱯᱨᱚᱯᱷᱮᱥᱚᱨ ᱫᱚᱭ ᱮᱫᱽᱨᱮᱭᱮᱱᱟᱭ ᱟᱨ ᱮᱫᱽᱨᱮ ᱠᱟᱛᱮ ᱢᱮᱛᱟ ᱫᱮᱭᱟ ᱡᱮ, "ᱮᱰᱵᱷᱮᱱᱴᱤᱥᱴ ᱦᱚᱲ ᱫᱚ ᱠᱷᱟᱹᱞᱤ ᱩᱱᱠᱩᱣᱟᱜ ᱪᱮᱫ ᱥᱤᱫᱽᱫᱷᱟᱱᱛᱚ ᱠᱚ ᱢᱟᱱᱟᱣ ᱜᱮᱭᱟ ᱟᱨ ᱩᱱᱠᱩ ᱫᱚ ᱢᱚᱡᱽ ᱵᱟᱹᱱᱩᱜ ᱠᱚᱣᱟ᱾" ᱢᱮᱱᱠᱷᱟᱱ ᱩᱱᱤ ᱫᱚ ᱟᱨ ᱟᱠᱚᱣᱟᱜ ᱨᱮᱱᱟᱜ ᱚᱠᱟᱴᱟᱜ ᱩᱱᱤ ᱫᱚ ᱮᱴᱟᱜ ᱪᱟᱨᱪ ᱨᱮ ᱛᱟᱦᱮᱸ ᱠᱟᱱᱟ, ᱩᱱᱤ ᱫᱚ ᱟᱠᱚᱣᱟᱜ ᱨᱮᱱᱟᱜ ᱢᱚᱡᱽ ᱢᱚᱡᱽ ᱠᱟᱛᱷᱟᱭ ᱞᱟᱹᱭ ᱟᱫᱮᱭᱟ᱾ ᱟᱨ ᱚᱱᱟ ᱛᱟᱭᱚᱢ ᱩᱱᱤ ᱜᱤᱫᱽᱨᱟᱹ ᱫᱚ ᱢᱮᱱᱠᱷᱟᱱ ᱩᱱᱤ ᱴᱷᱮᱱ ᱫᱚ ᱮᱱᱦᱚᱸ ᱧᱟᱯᱟᱢᱚᱜ ᱞᱟᱹᱜᱤᱫ ᱛᱮᱫᱚ ᱵᱟᱭ ᱪᱟᱞᱟᱣ ᱞᱮᱱᱟ᱾ ᱟᱨ ᱛᱷᱚᱲᱟ ᱫᱤᱱ ᱛᱟᱭᱚᱢ ᱩᱱᱤ ᱜᱤᱫᱽᱨᱟᱹ ᱫᱚᱭ ᱵᱟᱰᱟᱭ ᱠᱮᱫᱟ ᱡᱮ ᱩᱱᱠᱩ ᱫᱚ ᱮᱴᱟᱜ ᱪᱟᱨᱪ ᱨᱮᱱ ᱦᱚᱲ ᱠᱟᱱᱟᱭ ᱟᱨ ᱩᱱᱠᱩ ᱥᱚᱸᱜᱮ ᱩᱱᱤ ᱨᱮᱱ ᱜᱤᱫᱽᱨᱟᱹ ᱨᱮᱱ ᱟᱡ ᱜᱚᱜᱚ ᱥᱚᱸᱜᱮ ᱛᱮ ᱩᱱᱤ ᱦᱚᱸᱭ ᱜᱤᱨᱡᱟᱹᱜ ᱜᱮᱭᱟ᱾ ᱟᱨ ᱛᱤᱨᱮ ᱟᱡ ᱜᱚᱜᱚᱭ ᱢᱮᱛᱟ ᱫᱮᱭᱟ ᱡᱮ, "ᱫᱮᱞᱟ ᱮᱰᱵᱷᱮᱱᱴᱤᱥᱴ ᱪᱟᱨᱪ ᱞᱟᱝ ᱪᱟᱞᱟᱜᱼᱟ", ᱩᱱᱤ ᱟᱡ ᱜᱚᱜᱚ ᱫᱚ ᱩᱱᱤ ᱜᱤᱫᱽᱨᱟᱹᱭ ᱮᱜᱮᱨ ᱠᱮᱫᱮᱭᱟ᱾ ᱟᱨ ᱚᱱᱟ ᱛᱟᱭᱚᱢ ᱩᱱᱤ ᱯᱟᱫᱽᱨᱤ ᱫᱚ ᱩᱱᱤ ᱢᱤᱫᱴᱮᱡ ᱠᱟᱛᱷᱟᱭ ᱞᱟᱹᱭ ᱟᱫᱮᱭᱟ ᱡᱮ, ᱟᱢ ᱡᱩᱫᱤ ᱱᱤᱭᱟᱹ ᱮᱰᱵᱷᱮᱱᱴᱤᱥ ᱥᱠᱩᱞ ᱨᱮ ᱟᱢᱮᱢ ᱯᱟᱲᱦᱟᱜᱼᱟ, ᱛᱚᱵᱮ ᱠᱷᱟᱱ ᱟᱢ ᱜᱚᱜᱚ ᱯᱟᱥᱮᱡ ᱢᱚᱱᱮ ᱟᱹᱪᱩᱨᱚᱜ ᱛᱟᱭᱟ᱾ ᱟᱨ ᱤᱱᱟᱹ ᱛᱟᱭᱚᱢ ᱩᱱᱤ ᱫᱚ ᱚᱱᱟ ᱥᱠᱩᱞ ᱨᱮ ᱯᱟᱲᱦᱟᱣ ᱮᱱᱟᱭ᱾ ᱟᱨ ᱚᱸᱰᱮ ᱜᱮ 2020 ᱨᱮ ᱩᱱᱤ ᱜᱨᱮᱡᱩᱭᱮᱴ ᱠᱮᱫᱟ᱾ ᱟᱨ ᱩᱱᱤ ᱫᱚ ᱚᱠᱚᱭᱴᱟᱜ ᱟᱡ ᱜᱚᱜᱚ ᱮᱴᱟᱜ ᱪᱟᱨᱪ ᱨᱮ ᱪᱟᱞᱟᱜ ᱠᱟᱱ ᱛᱟᱦᱮᱱᱟ, ᱚᱸᱰᱮ ᱚᱠᱟᱨᱮ ᱜᱤᱨᱡᱟᱹ ᱞᱟᱹᱜᱤᱫ ᱠᱚ ᱡᱟᱨᱣᱟᱜ ᱠᱟᱱ ᱛᱟᱦᱮᱱᱟ, ᱚᱱᱟ ᱡᱟᱭᱜᱟ ᱨᱮᱫᱚ ᱠᱳᱨᱳᱱᱟ ᱵᱷᱟᱭᱨᱟᱥ ᱛᱮ ᱚᱸᱰᱮᱱ ᱠᱚ ᱦᱚᱲ ᱟᱹᱰᱤ ᱰᱷᱮᱨ ᱚᱱᱟ ᱧᱟᱢ ᱠᱮᱫ ᱠᱚᱣᱟ᱾ ᱟᱨ ᱚᱠᱟᱴᱟᱜ ᱩᱱᱠᱩ ᱚᱸᱰᱮ ᱠᱚ ᱡᱟᱨᱣᱟᱜ ᱠᱟᱱ ᱛᱟᱦᱮᱱᱟ, ᱩᱱᱠᱩ ᱚᱠᱚᱭᱴᱟᱜ ᱯᱨᱚᱯᱷᱮᱥᱚᱨ ᱮ ᱛᱟᱦᱮᱸ ᱠᱟᱱᱟ, ᱚᱸᱰᱮᱱ ᱠᱚ ᱦᱚᱲ ᱫᱚ ᱚᱱᱟ ᱠᱷᱟᱹᱛᱤᱨ ᱛᱮ ᱩᱱᱠᱩᱣᱟᱜ ᱚᱠᱟ ᱨᱮᱠᱚ ᱡᱟᱨᱣᱟᱜ ᱠᱟᱱ ᱛᱟᱦᱮᱱ, ᱚᱱᱟ ᱫᱚᱠᱚ ᱵᱚᱱᱫᱚ ᱠᱮᱫᱟ᱾ ᱟᱨ ᱩᱱ ᱡᱚᱠᱷᱮᱡ ᱜᱮ ᱩᱱᱤ ᱜᱤᱫᱽᱨᱟᱹ ᱨᱮᱱ ᱟᱡ ᱜᱚᱜᱚ ᱦᱚᱸ ᱚᱱᱟ ᱵᱷᱟᱭᱨᱟᱥ ᱧᱟᱢ ᱠᱮᱫᱮᱭᱟ᱾ ᱢᱮᱱᱠᱷᱟᱱ ᱤᱥᱚᱨ ᱵᱟᱵᱟᱣᱟᱜ ᱫᱟᱭᱟ ᱛᱮ ᱩᱱᱤ ᱟᱡ ᱜᱚᱜᱚ ᱫᱚ ᱩᱥᱟᱹᱨᱟ ᱜᱮ ᱵᱮᱥ ᱮᱱᱟ᱾ ᱛᱟᱭᱚᱢ ᱛᱮ ᱩᱱᱤ ᱜᱤᱫᱽᱨᱟᱹ ᱫᱚ ᱵᱟᱭᱵᱮᱞ ᱨᱮᱱᱟᱜ ᱢᱤᱫᱴᱮᱡ ᱠᱟᱛᱷᱟ ᱟᱹᱰᱤ ᱛᱟᱹᱯᱤᱥ ᱮ ᱯᱟᱹᱛᱭᱟᱹᱜ ᱜᱮᱭᱟ ᱥᱮ ᱠᱩᱥᱤᱭᱟᱜ ᱜᱮᱭᱟ, ᱚᱠᱟᱴᱟᱜ ᱫᱚ ᱢᱮᱱᱟᱜᱼᱟ ᱞᱩᱠ 19 ᱨᱮᱱᱟᱜ 10 ᱨᱮ᱾ ᱮᱱᱛᱮ ᱢᱟᱱᱣᱟ ᱦᱚᱯᱚᱱ ᱫᱚ ᱟᱫ ᱠᱚ ᱧᱟᱢ ᱟᱨ ᱵᱟᱧᱪᱟᱣ ᱠᱚ ᱞᱟᱹᱜᱤᱫ ᱜᱮ ᱦᱮᱡ ᱞᱮᱱᱟ᱾ ᱩᱱᱤ ᱫᱚ ᱚᱱᱟ ᱠᱟᱛᱷᱟ ᱯᱟᱲᱦᱟᱣ ᱠᱟᱛᱮ ᱟᱹᱰᱤ ᱢᱚᱡᱽ ᱮ ᱟᱹᱭᱠᱟᱹᱣ ᱜᱮᱭᱟ, ᱪᱮᱫᱟᱜ ᱡᱮ ᱩᱱᱤ ᱟᱭᱟᱜ ᱡᱤᱵᱚᱱ ᱨᱮᱱᱟᱜ ᱮ ᱦᱩᱫᱤᱥ ᱜᱮᱭᱟ ᱡᱮ ᱩᱱᱤ ᱪᱮᱫ ᱞᱮᱠᱟ ᱟᱫ ᱜᱮᱭ ᱛᱟᱦᱮᱸ ᱠᱟᱱᱟ, ᱢᱮᱱᱠᱷᱟᱱ ᱤᱥᱚᱨ ᱵᱟᱵᱟ ᱩᱱᱤ ᱵᱟᱧᱪᱟᱣ ᱠᱮᱫᱮᱭᱟ᱾ ᱟᱨ ᱚᱠᱟᱴᱟᱜ ᱩᱱᱤ ᱫᱚ SOS T-shirt ᱵᱟᱞᱟ ᱜᱤᱫᱽᱨᱟᱹ ᱠᱚ ᱧᱟᱢ ᱞᱮᱫ ᱠᱚᱣᱟ, ᱚᱱᱟ ᱨᱮᱱᱟᱜ ᱢᱟᱱᱮ ᱫᱚ ᱠᱟᱱᱟ ᱡᱮ ᱵᱟᱧᱪᱟᱣ ᱫᱚ ᱮᱠᱮᱱ ᱤᱥᱚᱨ ᱨᱮᱜᱮ᱾ ᱟᱨ ᱩᱱᱤ ᱜᱤᱫᱽᱨᱟᱹᱣᱟᱜ ᱤᱪᱪᱷᱟ ᱥᱮ ᱟᱡ ᱜᱚᱜᱚᱣᱟᱜ ᱤᱪᱪᱷᱟ ᱟᱨ ᱱᱤᱭᱟᱹ ᱫᱩᱱᱤᱭᱟᱹ ᱞᱟᱹᱜᱤᱫ ᱛᱮ ᱩᱱᱤ ᱜᱤᱫᱽᱨᱟᱹ ᱫᱚ ᱱᱚᱣᱟ ᱜᱮ ᱤᱪᱪᱷᱟ ᱠᱟᱱᱟ ᱡᱮ ᱩᱱᱤ ᱦᱚᱸ ᱢᱤᱫᱴᱮᱱ SOS missionary ᱵᱮᱱᱟᱜᱼᱟ᱾ ᱟᱨ ᱩᱱᱤ ᱚᱠᱟᱴᱟᱜ ᱠᱟᱹᱴᱤᱡ ᱨᱮ ᱠᱩᱠᱢᱩ ᱛᱟᱦᱮᱸ ᱠᱟᱱ ᱛᱟᱭᱟ ᱡᱮ ᱩᱱᱤ ᱢᱤᱥᱚᱱᱟᱨᱤ ᱵᱮᱱᱟᱜᱼᱟ, ᱚᱱᱟ ᱠᱩᱠᱢᱩ ᱨᱮᱱᱟᱜ ᱩᱛᱛᱚᱨ ᱫᱚ ᱚᱱᱟ ᱜᱮ ᱦᱩᱭᱩᱜ ᱛᱟᱭᱟ, ᱛᱤᱥ ᱩᱱᱤ SOS missionary ᱵᱮᱱᱟᱜᱼᱟ᱾ ᱟᱫᱚ ᱱᱤᱭᱟᱹ ᱯᱮ ᱪᱟᱸᱫᱳ ᱨᱮᱭᱟᱜ ᱫᱟᱱ ᱨᱮᱭᱟᱜ ᱢᱤᱫ ᱦᱤᱸᱥ ᱛᱮᱫᱚ ᱫᱚᱠᱥᱤᱱ ᱠᱳᱨᱤᱭᱟ ᱛᱮ ᱪᱟᱞᱟᱜᱼᱟ, ᱚᱸᱰᱮᱱ ᱠᱚ ᱜᱤᱫᱽᱨᱟᱹ ᱟᱨᱦᱚᱸ ᱡᱟᱛᱮ ᱢᱤᱥᱚᱱᱟᱨᱤ ᱠᱚ ᱵᱮᱱᱟᱜ᱾ ᱟᱫᱚ ᱱᱤᱭᱟᱹ ᱟᱯᱮᱭᱟᱜ ᱫᱟᱱ ᱠᱚ ᱞᱟᱹᱜᱤᱫ ᱛᱮ ᱥᱟᱱᱟᱢ ᱠᱚ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱟᱵᱚ ᱥᱚᱸᱜᱮ ᱛᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱱᱩᱠᱩ ᱦᱚᱸ ᱱᱚᱰᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱱᱚᱣᱟ ᱥᱟᱵᱟᱫ ᱯᱟᱴ ᱮᱦᱚᱵ ᱞᱟᱦᱟᱨᱮ ᱤᱥᱚᱨ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱡᱤᱣᱮᱫ ᱠᱤᱥᱟᱹᱬ ᱤᱥᱚᱨ ᱵᱟ, ᱥᱟᱱᱟᱢ ᱠᱷᱚᱡ ᱞᱟᱦᱟᱨᱮ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱱᱤᱭᱟᱹ ᱚᱠᱛᱮ ᱟᱨ ᱱᱚᱣᱟ ᱥᱚᱱᱚᱛ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱟᱹᱜᱤᱫ ᱛᱮ᱾ ᱱᱤᱭᱟᱹ ᱚᱠᱛᱮ ᱨᱮ ᱟᱞᱮ ᱱᱚᱰᱮ ᱦᱮᱡ ᱡᱟᱨᱣᱟ ᱢᱤᱫ ᱠᱟᱱᱟᱞᱮ ᱟᱢᱟᱜ ᱠᱟᱛᱷᱟ ᱠᱚ ᱜᱟᱞᱢᱟᱨᱟᱣ ᱞᱟᱹᱜᱤᱫ, ᱟᱨ ᱡᱮᱢᱚᱱ ᱚᱠᱟ ᱠᱚᱞᱮ ᱞᱟᱹᱭ ᱵᱩᱡᱷᱟᱹᱣ ᱠᱚ ᱡᱮᱢᱚᱱ ᱠᱚ ᱵᱩᱡᱷᱟᱹᱣ ᱫᱟᱲᱮᱭᱟᱜ, ᱡᱚᱛᱚ ᱦᱚᱲᱟᱜ ᱢᱚᱱᱮ ᱚᱱᱛᱚᱨ ᱡᱷᱤᱡ ᱢᱮ, ᱡᱮᱢᱚᱱ ᱵᱩᱡᱷᱟᱹᱣ ᱫᱟᱲᱮᱭᱟᱜ ᱛᱮ, ᱵᱟᱰᱟᱭ ᱫᱟᱲᱮᱭᱟᱜ ᱛᱮ ᱟᱢᱟᱜ ᱜᱮ ᱢᱟᱱ ᱟᱨ ᱢᱚᱦᱤᱢᱟ ᱦᱩᱭᱩᱜ ᱛᱟᱢ ᱢᱟ᱾ ᱟᱞᱮ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ᱾ ᱟᱨ ᱵᱟᱹᱠᱤᱭᱟᱜ ᱥᱚᱢᱚᱭ ᱟᱢᱟᱜ ᱛᱤ ᱨᱮᱜᱮᱧ ᱡᱤᱢᱟᱹᱭᱮᱫ ᱠᱟᱱ ᱱᱤᱭᱟᱹ ᱜᱮ ᱦᱩᱰᱤᱧ ᱠᱚᱭ ᱡᱚᱝ, ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱫᱚ ᱫᱚᱥᱟᱜ ᱯᱟᱴ ᱨᱮᱱᱟᱜ ᱵᱚᱱ ᱪᱮᱫᱟ, ᱟᱨ ᱵᱚᱦᱚᱜ ᱠᱟᱛᱷᱟ ᱫᱚ ᱠᱟᱱᱟ, ᱫᱤᱥᱟᱹᱭ ᱯᱮ, ᱟᱞᱚᱯᱮ ᱦᱤᱲᱤᱧᱟ᱾ ᱟᱨ ᱫᱤᱥᱟᱹ ᱠᱟᱹᱞᱤ ᱫᱚ ᱦᱮᱡ ᱟᱠᱟᱱᱟ ᱰᱤᱴᱳᱨᱱᱚᱢᱤ 9 ᱨᱮᱭᱟᱜ 7 ᱠᱷᱚᱱ᱾ ᱟᱫᱚᱧ ᱯᱟᱲᱦᱟᱣ ᱟᱸᱡᱚᱢᱮᱫ ᱠᱟᱱᱟ ᱱᱚᱰᱮ ᱪᱮᱫ ᱮ ᱢᱮᱱᱫᱟ᱾ ᱫᱤᱥᱟᱹᱭ ᱯᱮ ᱟᱨ ᱟᱞᱚᱯᱮ ᱦᱤᱲᱤᱧᱟ, ᱪᱮᱫ ᱞᱮᱠᱟ ᱦᱟᱦᱟᱝᱠᱟᱨ ᱨᱮ ᱯᱨᱚᱵᱷᱩ ᱟᱯᱮ ᱨᱮᱱ ᱤᱥᱚᱨ ᱯᱮ ᱨᱟᱸᱜᱟᱣ ᱚᱪᱚ ᱞᱮᱫᱮ᱾ ᱢᱤᱥᱚᱨ ᱫᱤᱥᱚᱢ ᱠᱷᱚᱱ ᱯᱮ ᱩᱰᱩᱠ ᱦᱮᱡ ᱮᱱ ᱦᱤᱞᱳᱜ ᱠᱷᱚᱱ ᱱᱚᱣᱟ ᱴᱷᱟᱹᱭ ᱛᱮᱯᱮ ᱥᱮᱴᱮᱨᱮᱱ ᱦᱟᱹᱵᱤᱡ ᱟᱯᱮ ᱫᱚ ᱯᱨᱚᱵᱷᱩ ᱵᱤᱨᱳᱫᱷ ᱯᱮ ᱴᱷᱚᱯ ᱟᱹᱜᱩ ᱟᱠᱟᱫᱟ᱾ ᱱᱚᱰᱮ ᱵᱚᱱ ᱯᱟᱲᱦᱟᱣ ᱟᱸᱡᱚᱢ ᱠᱮᱫᱟ, ᱯᱟᱲᱦᱟᱣ ᱟᱸᱡᱚᱢᱟᱜ ᱵᱚᱱᱟᱹᱧ᱾ ᱟᱨ ᱡᱩᱫᱤ ᱯᱩᱨᱟ ᱵᱟᱭᱵᱮᱞ ᱨᱮᱵᱚᱱ ᱧᱮᱞ ᱫᱟᱲᱮᱭᱟᱜᱼᱟ, ᱵᱟᱨᱭᱟ ᱠᱟᱛᱷᱟ ᱵᱚᱱ ᱧᱟᱢᱟ᱾ ᱢᱤᱫᱴᱮᱱ ᱫᱚ ᱫᱤᱥᱟᱹᱭ ᱯᱮ ᱟᱨ ᱫᱚᱥᱟᱨᱟᱜ ᱫᱚ ᱦᱤᱲᱤᱧ᱾ ᱟᱨ ᱤᱥᱚᱨ ᱵᱟᱵᱟ ᱫᱚ ᱟᱡ ᱨᱮᱱ ᱜᱤᱫᱽᱨᱟᱹ ᱠᱚ ᱥᱮ ᱦᱚᱲ ᱠᱚᱫᱚᱭ ᱠᱷᱚᱡᱚᱜ ᱠᱟᱱᱟ ᱡᱮ ᱩᱱᱠᱩ ᱫᱚ ᱤᱥᱚᱨ ᱵᱟᱵᱟ ᱚᱠᱟᱴᱟᱜ ᱦᱟᱦᱟᱲᱟ ᱠᱟᱹᱢᱤ ᱟᱠᱟᱫ ᱮ ᱥᱮ ᱚᱠᱟᱴᱟᱜ ᱫᱟᱭᱟ ᱫᱩᱞᱟᱹᱲ ᱛᱟᱭ, ᱚᱱᱟ ᱠᱚ ᱡᱮᱢᱚᱱ ᱵᱚᱱ ᱫᱤᱥᱟᱹᱭ᱾ ᱥᱮ ᱱᱟᱵᱤ ᱠᱚᱦᱚᱸ ᱵᱚᱱ ᱧᱮᱞ ᱫᱟᱲᱮᱭᱟᱠᱚᱣᱟ, ᱩᱱᱠᱩ ᱠᱚ ᱞᱟᱹᱭᱮᱫ ᱠᱟᱱ ᱛᱟᱦᱮᱱᱟ ᱡᱮ ᱤᱥᱚᱨ ᱵᱟᱵᱟᱣᱟᱜ ᱚᱠᱟ ᱠᱚ ᱦᱟᱦᱟᱲᱟ ᱠᱟᱹᱢᱤ ᱥᱮ ᱩᱱᱤᱭᱟᱜ ᱫᱟᱭᱟ ᱫᱩᱞᱟᱹᱲ, ᱚᱱᱟ ᱪᱤᱠᱟᱹᱭᱵᱚᱱ ᱡᱮᱢᱚᱱ ᱵᱚᱱ ᱫᱤᱥᱟᱹᱭ᱾ ᱟᱨ ᱵᱟᱹᱠᱤᱭᱟᱜ ᱥᱚᱢᱚᱭ ᱟᱵᱚᱨᱮᱱ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱱᱟᱦᱟᱜ ᱵᱟᱹᱲᱛᱤ ᱠᱟᱭ ᱛᱮᱠᱚ ᱞᱟᱹᱭ ᱯᱩᱥᱴᱟᱹᱣ ᱵᱚᱱᱟ ᱥᱮ ᱢᱟᱨᱥᱟᱞ ᱠᱚ ᱮᱢᱟᱣ ᱵᱚᱱᱟ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ, ᱨᱚᱵᱤᱵᱟᱨ ᱦᱤᱞᱳᱜ ᱯᱟᱴ, ᱚᱸᱰᱮ ᱵᱚᱱ ᱧᱮᱞᱟ ᱪᱮᱫ ᱮ ᱢᱮᱱᱮᱫ ᱠᱟᱱᱟ᱾ ᱱᱚᱰᱮᱱᱟᱜ ᱵᱚᱦᱚᱜ ᱠᱟᱛᱷᱟ ᱫᱚ ᱠᱟᱱᱟ, ᱞᱤᱴᱟᱹ ᱟᱜ ᱫᱤᱥᱟᱹᱭ ᱯᱮ᱾ ᱟᱫᱚ ᱱᱚᱣᱟ ᱥᱚᱢᱚᱭ ᱢᱟᱱᱚᱛᱟᱱ ᱯᱟᱥᱴᱚᱨ ᱥᱩᱡᱚᱞᱤᱧ ᱮᱢᱟᱣᱟᱭ ᱠᱟᱱᱟ, ᱟᱫᱚ ᱩᱱᱤ ᱱᱚᱰᱮ ᱢᱟᱨᱥᱟᱞᱮ ᱮᱢᱟᱣᱟᱜᱼᱟ᱾ ᱚᱱᱮ ᱵᱚᱱ ᱟᱸᱡᱚᱢ ᱠᱮᱫ ᱵᱚᱦᱚᱜ ᱠᱟᱛᱷᱟ ᱱᱚᱣᱟ ᱦᱟᱯᱛᱟ ᱨᱮᱭᱟᱜ, ᱫᱤᱥᱟᱹᱭ ᱯᱮ, ᱟᱞᱚᱯᱮ ᱦᱤᱲᱤᱧᱟ᱾ ᱟᱨ ᱱᱚᱜᱼᱚ ᱱᱚᱣᱟ ᱠᱤᱱ ᱵᱟᱨᱭᱟ ᱠᱟᱛᱷᱟ ᱫᱚ ᱥᱟᱹᱨᱤᱜᱮ ᱟᱹᱰᱤ ᱵᱤᱥᱮᱥᱟᱜ ᱠᱟᱱ ᱜᱮᱭᱟ ᱟᱵᱚᱣᱟᱜ ᱡᱤᱭᱚᱱ ᱨᱮᱦᱚᱸ᱾ ᱡᱟᱦᱟᱱᱟᱜ ᱵᱚᱱ ᱫᱤᱥᱟᱹᱭ ᱠᱷᱟᱡ ᱚᱱᱟ ᱫᱚ ᱟᱞᱚᱵᱚᱱ ᱦᱤᱲᱤᱧ ᱢᱟ᱾ ᱤᱥᱚᱨ ᱫᱚ ᱚᱱᱟᱜᱮ ᱠᱷᱚᱡᱚᱜ ᱠᱟᱱ᱾ ᱱᱚᱰᱮ ᱵᱚᱱ ᱧᱮᱞ ᱞᱮᱠᱷᱟᱡ ᱥᱮᱨᱮᱧ ᱠᱚ 77 ᱨᱮᱭᱟᱜ 11 ᱨᱮ ᱢᱮᱱᱮᱫ ᱠᱟᱱᱟ, "ᱤᱧ ᱫᱚ ᱩᱱᱤᱭᱟᱜ ᱠᱟᱹᱢᱤ ᱠᱚᱧ ᱫᱤᱥᱟᱹᱭᱟ᱾" ᱢᱟᱱᱮ ᱯᱨᱚᱵᱷᱩ ᱤᱥᱚᱨᱟᱜ ᱠᱟᱹᱢᱤ ᱠᱚᱧ ᱪᱤᱠᱟᱹᱭᱟ? ᱫᱤᱥᱟᱹᱭᱟᱹᱧ᱾ ᱟᱨ ᱥᱟᱹᱨᱤᱜᱮ ᱚᱱᱮ ᱪᱟᱞᱟᱣᱮᱱ ᱚᱠᱛᱮ ᱨᱮ ᱟᱢ ᱫᱚ ᱚᱱᱮ ᱦᱟᱦᱟᱲᱟᱜ ᱠᱚᱢ ᱠᱟᱹᱢᱤ ᱟᱠᱟᱫ, ᱚᱱᱟ ᱫᱚ ᱵᱟᱹᱧ ᱦᱤᱲᱤᱧᱟ᱾ ᱫᱟᱣᱩᱫ ᱚᱠᱚᱭ ᱫᱚ ᱚᱞᱮᱫ ᱠᱟᱱ, ᱩᱱᱤᱭ ᱢᱮᱱᱮᱫ ᱠᱟᱱ, ᱟᱨ ᱥᱟᱹᱨᱤᱜᱮ ᱱᱤᱛ ᱦᱚᱸ ᱟᱵᱚ ᱞᱟᱹᱜᱤᱫ ᱚᱱᱟ ᱠᱚ ᱠᱟᱛᱷᱟ ᱦᱤᱡᱩᱜ ᱠᱟᱱ, ᱡᱟᱦᱟᱱᱟᱜ ᱵᱷᱟᱹᱞᱟᱹᱭ ᱥᱮ ᱵᱷᱟᱹᱜᱤᱭᱟᱜ ᱮ ᱠᱟᱹᱢᱤ ᱟᱠᱟᱫ ᱤᱥᱚᱨ, ᱚᱱᱟ ᱫᱚ ᱟᱞᱚᱵᱚᱱ ᱦᱤᱲᱤᱧ ᱛᱟᱭ, ᱵᱤᱪᱠᱚᱢ ᱵᱚᱱ ᱫᱤᱥᱟᱹᱭ ᱡᱟᱣᱜᱮ᱾ ᱨᱚᱵᱚ ᱦᱤᱞᱳᱜ ᱯᱟᱴ ᱨᱮ ᱢᱮᱱᱮᱫ ᱠᱟᱱ ᱞᱮᱠᱟ, ᱞᱤᱴᱟᱹ ᱟᱜ ᱫᱤᱥᱟᱹᱭ ᱯᱮ᱾ ᱱᱚᱰᱮ ᱟᱭᱢᱟ ᱫᱷᱟᱣ ᱧᱮᱞ ᱟᱠᱟᱱᱟ, ᱚᱱᱮ ᱫᱟᱜ ᱛᱟᱭᱚᱢ ᱵᱚᱱ ᱧᱮᱞ ᱞᱮᱠᱷᱟᱡ ᱥᱮᱨᱢᱟ ᱨᱮ ᱚᱱᱟ ᱟᱜ ᱧᱮᱞᱚᱜᱼᱟ, ᱦᱮᱸ ᱥᱮ ᱵᱟᱝ? ᱟᱨ ᱚᱱᱟ ᱟᱜ ᱧᱮᱞ ᱞᱮᱱᱠᱷᱟᱡ ᱵᱚᱱ ᱢᱮᱱᱟ, "ᱟᱨ ᱫᱚ ᱱᱤᱛᱚᱜ ᱵᱟᱭ ᱫᱟᱜᱟ᱾" ᱱᱚᱣᱟ ᱯᱟᱥᱮᱡ ᱮᱠᱮᱱ ᱟᱵᱚ ᱢᱟᱹᱥᱤᱦᱤ ᱵᱷᱤᱛᱨᱤ ᱨᱮᱭᱟᱜ ᱠᱟᱛᱷᱟ ᱫᱚ ᱵᱟᱝ ᱠᱟᱱᱟ᱾ ᱮᱴᱟᱜ ᱮᱴᱟᱜ ᱠᱚ ᱚᱠᱚᱭ ᱫᱚ ᱱᱚᱣᱟ ᱥᱚᱥᱛᱚᱨ ᱵᱟᱠᱚ ᱵᱟᱰᱟᱭ ᱠᱟᱜ, ᱩᱱᱠᱩ ᱦᱚᱸ ᱱᱚᱣᱟ ᱠᱚ ᱢᱮᱱᱟ, ᱚᱱᱟ ᱞᱤᱴᱟᱹ ᱧᱮᱞ ᱠᱟᱛᱮ ᱵᱚᱞᱮ ᱱᱤᱛᱚᱜ ᱱᱚᱣᱟ ᱟᱫᱚ ᱵᱟᱭ ᱫᱟᱜᱟ᱾ ᱢᱮᱱᱠᱷᱟᱱ ᱱᱚᱣᱟ ᱞᱤᱴᱟᱹ ᱟᱜ ᱮᱦᱚᱵ ᱫᱚ ᱚᱠᱟᱨᱮ ᱦᱩᱭᱩᱜ ᱠᱟᱱᱟ? ᱚᱱᱮ ᱰᱩᱵᱟᱹ ᱫᱟᱜ ᱦᱩᱭᱩᱜ ᱠᱟᱱ ᱤᱱᱟᱹ ᱛᱟᱭᱚᱢ ᱜᱮ᱾ ᱟᱨ ᱱᱚᱣᱟ ᱫᱚ ᱤᱥᱚᱨᱟᱜ ᱪᱮᱫ ᱠᱟᱱᱟ? ᱢᱤᱫᱴᱮᱱ ᱵᱚᱱ ᱢᱮᱱ ᱠᱮᱭᱟ ᱵᱚᱱᱫᱚᱵᱚᱥ ᱥᱮ ᱜᱚᱜ ᱟᱜ, ᱚᱱᱟ ᱚᱠᱟ ᱰᱩᱵᱟᱹ ᱫᱟᱜ ᱮ ᱠᱩᱞ ᱞᱮᱫ ᱱᱩᱦᱟᱜ ᱚᱠᱛᱮ ᱨᱮ, ᱚᱱᱟ ᱫᱚ ᱟᱨ ᱛᱤᱥ ᱦᱚᱸ ᱵᱟᱭ ᱟᱹᱜᱩ ᱨᱩᱣᱟᱹᱲᱟ᱾ ᱱᱚᱣᱟ ᱫᱷᱟᱹᱨᱛᱤ ᱫᱚ ᱛᱤᱥ ᱦᱚᱸ ᱰᱩᱵᱟᱹ ᱫᱟᱜ ᱛᱮᱫᱚ ᱵᱟᱭ ᱱᱚᱥᱴᱚᱭᱟ᱾ ᱚᱱᱟ ᱨᱮᱭᱟᱜ ᱜᱚᱜ ᱟᱜ ᱠᱟᱱᱟ᱾ ᱛᱤᱱᱨᱮ ᱟᱵᱚ ᱵᱚᱱ ᱧᱮᱞ ᱞᱮᱠᱷᱟᱡ ᱥᱮᱨᱢᱟ ᱨᱮ ᱚᱱᱟ ᱟᱜ, ᱛᱚᱵᱮ ᱱᱤᱭᱟᱹ ᱜᱮ ᱦᱩᱫᱤᱥ ᱨᱮ ᱦᱤᱡᱩᱜᱼᱟ, ᱵᱚᱞᱮ ᱤᱥᱚᱨ ᱫᱚ ᱟᱨ ᱵᱟᱭ ᱰᱩᱵᱟᱹᱭᱟ, ᱢᱮᱛᱟᱜ ᱢᱮ, ᱥᱮ ᱱᱤᱛᱚᱜ ᱫᱚ ᱟᱨ ᱵᱟᱭ ᱫᱟᱜᱟ, ᱦᱮᱸ ᱥᱮ ᱵᱟᱝ? ᱚᱱᱟ ᱠᱟᱛᱷᱟ ᱦᱩᱭᱩᱜ ᱠᱟᱱᱟ᱾ ᱱᱚᱰᱮ ᱯᱟᱲᱦᱟᱣ ᱤᱧ ᱢᱮᱱᱮᱫ ᱠᱟᱱ ᱡᱮᱱᱮᱥᱤᱥ 9 ᱨᱮᱭᱟᱜ 8 ᱠᱷᱚᱱ 17 ᱨᱮ᱾ ᱡᱮᱱᱮᱥᱤᱥ 9 ᱨᱮᱭᱟᱜ 8 ᱠᱷᱚᱱ 17 ᱱᱚᱰᱮ ᱯᱟᱲᱦᱟᱣ ᱟᱸᱡᱚᱢ ᱵᱚᱱ ᱠᱟᱱᱟ᱾ ᱱᱚᱰᱮ ᱪᱮᱫ ᱮ ᱢᱮᱱᱮᱫ ᱠᱟᱱᱟ? ᱢᱮᱱᱫᱟ ᱱᱚᱝᱠᱟ ᱞᱮᱠᱟ, "ᱟᱨ ᱤᱥᱚᱨ ᱫᱚ ᱱᱚᱣᱟᱭ ᱢᱮᱛᱟ ᱫᱮᱭᱟ, ᱟᱨ ᱩᱱᱤ ᱛᱩᱞᱩᱡ ᱩᱱᱤ ᱨᱮᱱ ᱦᱚᱯᱚᱱ ᱠᱚ, ᱵᱟᱝᱢᱟ ᱤᱧ ᱫᱚ ᱧᱮᱞ ᱯᱮ, ᱤᱧᱟᱹᱜ ᱵᱚᱱᱫᱚᱵᱚᱥᱤᱧ ᱵᱟᱸᱫᱷᱟᱣ ᱮᱫᱟ ᱟᱯᱮ ᱛᱩᱞᱩᱡ ᱟᱨ ᱟᱯᱮ ᱛᱟᱭᱚᱢ ᱨᱮᱱ ᱟᱯᱮ ᱨᱮᱱ ᱵᱚᱸᱥ ᱠᱚ ᱛᱩᱞᱩᱡ, ᱟᱨ ᱢᱤᱫ ᱠᱮ ᱢᱤᱫ ᱡᱤᱣᱤᱭᱟᱱ ᱠᱚ ᱚᱠᱚᱭ ᱟᱯᱮ ᱥᱟᱶᱛᱮ ᱠᱚ ᱛᱟᱦᱮᱱ, ᱩᱰᱟᱹᱜ ᱠᱚ, ᱢᱤᱦᱩ ᱢᱮᱨᱚᱢ ᱠᱚ ᱟᱨ ᱫᱷᱟᱹᱨᱛᱤ ᱨᱮᱱ ᱢᱤᱫ ᱠᱮ ᱢᱤᱫ ᱡᱟᱱᱣᱟᱨ ᱠᱚ ᱛᱩᱞᱩᱡ ᱜᱮ, ᱡᱚᱛᱚ ᱠᱚ ᱚᱱᱮ ᱡᱟᱦᱟᱡᱽ ᱠᱷᱚᱱ ᱠᱚ ᱩᱰᱩᱠᱮᱱ, ᱢᱮᱛᱟᱜ ᱢᱮ ᱫᱷᱟᱹᱨᱛᱤ ᱨᱮᱱ ᱢᱤᱫ ᱠᱮ ᱢᱤᱫ ᱡᱟᱱᱣᱟᱨ ᱠᱚ ᱛᱩᱞᱩᱡ ᱜᱮ᱾ ᱟᱯᱮ ᱛᱩᱞᱩᱡ ᱤᱧ ᱵᱟᱸᱫᱷᱟᱣᱮᱫ ᱤᱧᱟᱹᱜ ᱵᱚᱱᱫᱚᱵᱚᱥ ᱫᱚ ᱱᱚᱣᱟ ᱜᱮ, ᱡᱚᱛᱚ ᱡᱤᱣᱤᱭᱟᱱ ᱠᱚ ᱟᱨ ᱫᱚ ᱰᱩᱵᱟᱹ ᱫᱟᱜ ᱛᱮ ᱵᱟᱠᱚ ᱢᱟᱨᱟᱜᱼᱟ, ᱟᱨ ᱫᱷᱟᱹᱨᱛᱤ ᱡᱟᱞᱟᱣ ᱞᱟᱹᱜᱤᱫ ᱟᱨ ᱫᱚ ᱰᱩᱵᱟᱹ ᱵᱟᱝ ᱦᱩᱭᱩᱜᱼᱟ᱾ ᱟᱨ ᱤᱥᱥᱚᱨᱮ ᱢᱮᱱ ᱠᱮᱫᱟ, ᱱᱚᱣᱟ ᱜᱮ ᱚᱱᱟ ᱵᱚᱱᱫᱚᱵᱚᱥ ᱨᱮᱭᱟᱜ ᱪᱤᱱᱦᱟᱹ ᱫᱚ, ᱚᱠᱟᱴᱟᱜ ᱤᱧ ᱟᱨ ᱟᱯᱮ ᱴᱷᱮᱱ ᱠᱷᱚᱱ ᱛᱟᱦᱮᱱ ᱢᱤᱫ ᱠᱮ ᱢᱤᱫ ᱡᱤᱣᱤᱭᱟᱱ ᱠᱚ ᱛᱟᱞᱟᱨᱤᱧ ᱵᱟᱸᱫᱷᱟᱣᱮᱫ, ᱡᱩᱜᱽ ᱪᱮᱛᱟᱱ ᱡᱩᱜᱽ ᱯᱤᱲᱦᱤ ᱨᱮᱱ ᱠᱚ ᱞᱟᱹᱜᱤᱫ᱾ ᱤᱧᱟᱹᱜ ᱟᱜ ᱤᱧ ᱫᱚᱦᱚᱭᱮᱫᱟ ᱨᱤᱢᱤᱞ ᱨᱮ, ᱟᱨ ᱚᱱᱟ ᱫᱚ ᱵᱚᱱᱫᱚᱵᱚᱥ ᱨᱮᱭᱟᱜ ᱪᱤᱱᱦᱟᱹ ᱜᱮ ᱦᱩᱭᱩᱜᱼᱟ ᱤᱧ ᱟᱨ ᱫᱷᱟᱹᱨᱛᱤ ᱛᱟᱞᱟᱨᱮ᱾ ᱟᱨ ᱱᱚᱝᱠᱟ ᱦᱩᱭᱩᱜᱼᱟ, ᱚᱛ ᱪᱮᱛᱟᱱ ᱨᱮᱧ ᱨᱤᱢᱤᱞ ᱨᱮ ᱟᱜ ᱫᱚ ᱨᱤᱢᱤᱞ ᱨᱮ ᱧᱮᱞᱚᱜᱼᱟ, ᱩᱱᱨᱮ ᱤᱧᱟᱹᱜ ᱵᱚᱱᱫᱚᱵᱚᱥ ᱤᱧ ᱫᱤᱥᱟᱹᱭᱟ, ᱚᱠᱟᱴᱟᱜ ᱤᱧ ᱟᱨ ᱟᱯᱮ ᱟᱨ ᱥᱟᱱᱟᱢ ᱥᱤᱨᱡᱟᱹᱣ ᱠᱚᱨᱮᱱ ᱢᱤᱫ ᱠᱮ ᱢᱤᱫ ᱡᱤᱣᱤᱭᱟᱱ ᱠᱚ ᱛᱟᱞᱟᱨᱮ ᱢᱮᱱᱟᱜ, ᱟᱨ ᱫᱟᱜ ᱠᱚ ᱨᱮᱭᱟᱜ ᱰᱩᱵᱟᱹ ᱫᱚ ᱟᱨ ᱵᱟᱝ ᱦᱩᱭᱩᱜᱼᱟ ᱡᱚᱛᱚ ᱥᱤᱨᱡᱟᱹᱣ ᱠᱚ ᱡᱟᱞᱟᱣ ᱠᱚ ᱞᱟᱹᱜᱤᱫ᱾ ᱟᱜ ᱫᱚ ᱨᱤᱢᱤᱞ ᱨᱮ ᱛᱟᱦᱮᱱᱟ, ᱟᱨ ᱚᱱᱟᱧ ᱧᱮᱞᱟ, ᱟᱨ ᱤᱥᱥᱚᱨ ᱟᱨ ᱫᱷᱟᱹᱨᱛᱤ ᱨᱮᱠᱚ ᱛᱟᱦᱮᱱ ᱡᱚᱛᱚ ᱥᱤᱨᱡᱟᱹᱣ ᱠᱚᱨᱮᱱ ᱢᱤᱫ ᱠᱮ ᱢᱤᱫ ᱡᱤᱣᱤᱭᱟᱱ ᱠᱚ ᱛᱟᱞᱟ ᱨᱮᱭᱟᱜ ᱡᱟᱭᱡᱩᱜᱽ ᱵᱚᱱᱫᱚᱵᱚᱥᱤᱧ ᱫᱤᱥᱟᱹᱭᱟ᱾ ᱟᱨ ᱤᱥᱥᱚᱨ ᱫᱚ ᱱᱚᱣᱟᱭ ᱢᱮᱛᱟ ᱫᱮᱭᱟ, ᱱᱚᱣᱟ ᱜᱮ ᱚᱱᱟ ᱵᱚᱱᱫᱚᱵᱚᱥ ᱨᱮᱭᱟᱜ ᱪᱤᱱᱦᱟᱹ ᱫᱚ, ᱚᱠᱟᱴᱟᱜ ᱤᱧ ᱟᱨ ᱫᱷᱟᱹᱨᱛᱤ ᱨᱮ ᱠᱚ ᱛᱟᱦᱮᱱ ᱡᱚᱛᱚ ᱥᱤᱨᱡᱟᱹᱣ ᱠᱚ ᱛᱟᱞᱟᱨᱤᱧ ᱵᱟᱸᱫᱷᱟᱣ ᱟᱠᱟᱫ᱾ ᱱᱚᱰᱮ ᱵᱚᱱ ᱢᱮᱱ ᱠᱮᱭᱟ ᱢᱤᱫ ᱜᱷᱟᱹᱲᱤ ᱞᱟᱹᱜᱤᱫ, ᱚᱱᱮ ᱟᱜ ᱚᱠᱟᱴᱟᱜ ᱤᱥᱥᱚᱨ ᱫᱚ ᱢᱤᱫ ᱪᱤᱱᱦᱟᱹ ᱢᱮᱱᱛᱮ ᱮᱢᱚᱜ ᱠᱟᱱ ᱵᱚᱱᱫᱚᱵᱚᱥ ᱱᱚᱰᱮ, ᱚᱱᱟ ᱫᱚ ᱱᱚᱝᱠᱟ ᱫᱚ ᱵᱟᱝ ᱠᱟᱱᱟ ᱡᱮ ᱤᱥᱥᱚᱨ ᱫᱚ ᱟᱭᱟᱜ ᱵᱚᱱᱫᱚᱵᱚᱥ ᱮ ᱪᱤᱠᱟᱹ ᱦᱤᱲᱤᱧᱟᱭ, ᱚᱱᱟ ᱢᱮᱱᱛᱮ ᱫᱚ ᱵᱟᱝ᱾ ᱵᱤᱪᱠᱚᱢ ᱢᱤᱫᱴᱮᱱ ᱢᱟᱱᱣᱟ ᱵᱩᱡᱷᱟᱹᱣ ᱞᱟᱹᱜᱤᱫ ᱚᱠᱟ ᱞᱮᱠᱟ ᱢᱟᱱᱣᱟ ᱫᱚᱠᱚ ᱯᱩᱥᱴᱟᱹᱜᱼᱟ, ᱚᱱᱟ ᱢᱮᱱ ᱛᱮᱜᱮ ᱱᱚᱰᱮ ᱫᱚᱭ ᱨᱚᱲᱮᱫ ᱠᱟᱱᱟ᱾ ᱢᱮᱱᱠᱷᱟᱱ ᱛᱤᱥ ᱦᱚᱸ ᱤᱥᱥᱚᱨ ᱫᱚ ᱟᱭᱟᱜ ᱜᱚᱜ ᱟᱜ ᱥᱮ ᱟᱭᱟᱜ ᱵᱚᱱᱫᱚᱵᱚᱥ ᱫᱚ ᱵᱟᱭ ᱪᱤᱠᱟᱹᱭᱟ, ᱨᱟᱹᱯᱩᱫᱟ ᱩᱱᱤ ᱫᱚ᱾ ᱩᱱᱤ ᱫᱚ ᱛᱤᱥ ᱦᱚᱸ ᱵᱟᱭ ᱦᱤᱲᱤᱧᱟ᱾ ᱱᱚᱣᱟ ᱫᱚ ᱟᱵᱚ ᱢᱟᱱᱣᱟ ᱵᱩᱡᱷᱟᱹᱣ ᱦᱚᱪᱚ ᱵᱚᱱ ᱞᱟᱹᱜᱤᱫ ᱠᱟᱱᱟ ᱡᱮ ᱵᱚᱱ ᱧᱮᱞᱟ ᱛᱤᱱᱨᱮ ᱱᱚᱣᱟ ᱵᱚᱱ ᱢᱮᱱᱟ, ᱦᱮᱸ, ᱤᱥᱥᱚᱨ ᱫᱚ ᱟᱨ ᱱᱚᱣᱟ ᱫᱷᱟᱹᱨᱛᱤ ᱫᱚ ᱰᱩᱵᱟᱹ ᱫᱟᱜ ᱛᱮᱫᱚ ᱵᱟᱭ ᱡᱟᱞᱟᱣᱟ, ᱚᱱᱟ ᱢᱮᱱᱛᱮ᱾ ᱟᱨ ᱱᱚᱣᱟ ᱦᱚᱸ ᱢᱮᱱᱚᱜ ᱠᱟᱱᱟ ᱵᱟᱝᱢᱟ ᱟᱭᱢᱟ ᱦᱚᱲ ᱫᱚ ᱵᱟᱠᱚ ᱯᱟᱹᱛᱭᱟᱹᱜ ᱠᱟᱱᱟ ᱡᱮ ᱱᱚᱣᱟ ᱫᱷᱟᱹᱨᱛᱤ ᱫᱚ ᱪᱟᱞᱟᱣᱮᱱ ᱚᱠᱛᱮ ᱨᱮ ᱰᱩᱵᱟᱹ ᱫᱟᱜ ᱛᱮ ᱪᱤᱠᱟ ᱞᱮᱱᱟ, ᱱᱚᱥᱴᱚ ᱞᱮᱱᱟ ᱢᱮᱱᱛᱮ᱾ ᱵᱤᱜᱽᱜᱟᱱᱤ ᱠᱚ ᱢᱮᱱᱟᱜ ᱠᱚᱣᱟ, ᱟᱹᱠᱤᱞᱟᱱ ᱠᱚ ᱢᱮᱱᱟᱜ ᱠᱚᱣᱟ, ᱵᱟᱠᱚ ᱟᱸᱜᱚᱪᱮᱫ ᱠᱟᱱᱟ᱾ ᱟᱨ ᱦᱩᱭ ᱫᱟᱲᱮᱭᱟᱜᱼᱟ ᱱᱤᱛ ᱦᱚᱸ ᱚᱱᱠᱟᱱ ᱦᱚᱲ ᱫᱚ ᱚᱱᱮ ᱫᱟᱨᱟ ᱠᱟᱱ ᱫᱤᱱ ᱱᱚᱣᱟ ᱫᱷᱟᱹᱨᱛᱤ ᱦᱟᱸᱜ ᱥᱮᱸᱜᱮᱞ ᱛᱮ ᱱᱚᱥᱴᱚ, ᱚᱱᱟ ᱦᱚᱸ ᱵᱟᱠᱚ ᱟᱸᱜᱚᱪᱟ᱾ ᱢᱮᱱᱠᱷᱟᱱ ᱤᱥᱥᱚᱨᱟᱜ ᱠᱟᱛᱷᱟ ᱫᱚ ᱠᱷᱟᱹᱴᱤ ᱜᱮᱭᱟ, ᱥᱟᱹᱨᱤᱭᱟᱜ ᱠᱟᱱᱟ, ᱚᱱᱟ ᱫᱚ ᱦᱩᱭ ᱟᱠᱟᱱᱟ, ᱟᱨ ᱚᱠᱟ ᱨᱚᱲ ᱞᱟᱦᱟ ᱠᱚ ᱚᱱᱟ ᱦᱚᱸ ᱪᱤᱠᱟ ᱦᱩᱭᱩᱜᱼᱟ ᱱᱟᱦᱟᱜ᱾ ᱢᱮᱱᱮᱫ ᱠᱟᱱᱟᱭ ᱱᱚᱝᱠᱟ ᱞᱮᱠᱟ ᱯᱨᱟᱠᱨᱤᱛᱤ ᱨᱮ ᱚᱱᱠᱟᱱᱟᱜ ᱱᱤᱭᱚᱢ ᱠᱚᱦᱚᱸ ᱵᱟᱝ ᱧᱟᱢᱚᱜ ᱠᱟᱱᱟ᱾ ᱢᱮᱱᱠᱷᱟᱱ ᱯᱨᱟᱠᱨᱤᱛᱤ ᱨᱮᱭᱟᱜ ᱱᱤᱭᱚᱢ ᱵᱮᱱᱟᱣᱤᱡ ᱫᱚ ᱚᱠᱚᱭ ᱠᱟᱱᱟᱭ? ᱥᱮ ᱥᱤᱨᱡᱟᱹᱣᱤᱡ ᱜᱮ᱾ ᱩᱱᱤ ᱚᱫᱷᱤᱱ ᱨᱮᱜᱮ ᱢᱮᱱᱟᱜᱼᱟ ᱯᱩᱨᱟᱹ ᱥᱤᱨᱡᱚᱱ ᱜᱮ, ᱦᱮᱸ ᱥᱮ ᱵᱟᱝ? ᱢᱮᱱᱫᱟ ᱱᱚᱰᱮ ᱤᱥᱥᱚᱨᱟᱜ ᱜᱚᱜ ᱟᱜ ᱫᱚ ᱱᱚᱣᱟ ᱠᱟᱱᱟ ᱡᱮ ᱤᱥᱥᱚᱨ ᱫᱚ ᱢᱟᱱᱣᱟ ᱠᱚ ᱢᱤᱫᱴᱮᱱ ᱪᱮᱦᱟᱣᱱᱟ ᱦᱚᱸᱭ ᱮᱢᱟ ᱠᱚ ᱠᱟᱱᱟ᱾ ᱢᱟᱱᱣᱟ ᱠᱚ ᱞᱟᱹᱜᱤᱫ ᱪᱮᱫ ᱪᱮᱠᱟ ᱫᱟᱲᱮᱭᱟᱜᱼᱟ ᱤᱥᱥᱚᱨ ᱫᱚ? ᱛᱤᱱᱟᱹᱜ ᱢᱟᱱᱣᱟ ᱤᱥᱥᱚᱨ ᱵᱤᱨᱩᱫᱷᱮ ᱠᱟᱹᱢᱤᱭᱟ, ᱛᱚ ᱩᱱᱤᱭᱟᱜ ᱠᱩᱲᱟᱹᱭ ᱪᱮᱫ ᱦᱩᱭ ᱫᱟᱲᱮᱭᱟᱜᱼᱟ? ᱚᱱᱟ ᱦᱚᱸ ᱱᱚᱰᱮ ᱩᱫᱩᱜ ᱠᱟᱱᱟ᱾ ᱪᱮᱫ ᱞᱮᱠᱟ ᱱᱩᱦᱟ ᱚᱠᱛᱮ ᱨᱮ ᱩᱱᱟᱹᱜ ᱪᱮᱦᱟᱣᱱᱟ ᱦᱩᱭᱱᱟ, ᱩᱱᱟᱹᱜ ᱮ ᱯᱨᱚᱪᱟᱨ ᱠᱮᱫᱟ ᱱᱩᱦᱟ, ᱞᱟᱹᱭ ᱞᱟᱦᱟᱣᱟᱫ ᱠᱚᱣᱟᱭ ᱱᱚᱣᱟ ᱫᱚ ᱪᱤᱠᱟᱹᱜᱼᱟ, ᱱᱚᱥᱴᱚᱜᱼᱟ ᱱᱚᱣᱟ ᱫᱷᱟᱹᱨᱛᱤ ᱫᱚ ᱦᱟᱸᱜ, ᱢᱮᱱᱠᱷᱟᱱ ᱚᱠᱚᱭ ᱠᱚ ᱦᱟᱛᱟᱣ ᱮᱫᱟ? ᱵᱟᱠᱚ ᱟᱸᱡᱚᱢ ᱞᱮᱫᱟ᱾ ᱚᱱᱠᱟ ᱜᱮ ᱱᱤᱛ ᱦᱚᱸ ᱤᱥᱥᱚᱨ ᱫᱚ ᱪᱮᱦᱟᱣᱱᱟ ᱪᱤᱠᱟᱹᱜ ᱠᱟᱱᱟ, ᱮᱢᱚᱜ ᱠᱟᱱᱟᱭ᱾ ᱟᱫᱚ ᱥᱟᱹᱨᱤᱜᱮ ᱱᱚᱰᱮ ᱵᱚᱱ ᱧᱮᱞ ᱫᱟᱲᱮᱭᱟᱜ ᱠᱟᱱᱟ, ᱢᱟᱱᱣᱟ ᱵᱟᱧᱪᱟᱣ ᱠᱚ ᱥᱮ ᱵᱩᱡᱷᱟᱹᱣ ᱠᱚ ᱥᱮ ᱫᱤᱥᱟᱹ ᱦᱚᱪᱚ ᱠᱚ ᱞᱟᱹᱜᱤᱫ ᱤᱥᱥᱚᱨᱟᱜ ᱯᱚᱱᱛᱷᱟ ᱛᱤᱱᱟᱹᱜ ᱜᱮ ᱢᱟᱨᱟᱝᱟ᱾ ᱥᱮᱨᱢᱟ ᱨᱮ ᱚᱱᱟ ᱞᱤᱴᱟᱹ ᱫᱚᱦᱚᱭ ᱨᱮᱭᱟᱜ ᱢᱟᱱᱮ ᱪᱮᱫ ᱠᱟᱱᱟ? ᱫᱤᱱᱟᱹᱢ ᱫᱤᱱ ᱡᱟᱣᱜᱮ ᱫᱤᱥᱟᱹ ᱦᱚᱪᱚ ᱵᱚᱱ ᱨᱮᱭᱟᱜ ᱜᱮ ᱩᱫᱩᱜ ᱮᱫ ᱠᱟᱱᱟ ᱱᱚᱰᱮ ᱫᱚ᱾ ᱤᱥᱥᱚᱨ ᱫᱚ ᱵᱟᱭ ᱱᱚᱥᱴᱚᱭᱟ ᱱᱚᱣᱟ ᱫᱷᱟᱹᱨᱛᱤ ᱫᱚ ᱫᱟᱜ ᱛᱮᱫᱚ᱾ ᱚᱱᱟ ᱨᱮᱭᱟᱜ ᱢᱚᱛᱞᱚᱵ ᱱᱚᱣᱟ ᱜᱮ ᱦᱩᱭᱩᱜ ᱠᱟᱱᱟ ᱡᱮ ᱤᱥᱥᱚᱨᱟᱜ ᱦᱩᱠᱩᱢ ᱠᱚ, ᱠᱟᱛᱷᱟ ᱠᱚ ᱵᱟᱵᱚᱱ ᱟᱸᱡᱚᱢ ᱠᱷᱟᱡ, ᱚᱱᱟ ᱠᱩᱲᱟᱹᱭ ᱫᱚ ᱢᱮᱱᱟᱜᱼᱟ᱾ ᱡᱮᱞᱮᱠᱟ ᱱᱩ ᱚᱠᱛᱮ ᱨᱮ ᱛᱟᱦᱮᱸ ᱠᱟᱱ, ᱩᱱᱟᱹᱜ ᱯᱨᱚᱪᱟᱨ ᱦᱩᱭᱱᱟ, ᱵᱟᱠᱚ ᱟᱸᱡᱚᱢ ᱞᱮᱫᱟ ᱟᱨ ᱠᱚ ᱱᱚᱥᱴᱚᱭᱮᱱᱟ᱾ ᱟᱨ ᱱᱤᱛ ᱦᱚᱸᱵᱚᱱ ᱵᱟᱰᱟᱭ ᱠᱟᱜ ᱢᱟ, ᱚᱱᱟ ᱫᱤᱱ ᱠᱚ ᱫᱟᱨᱟ ᱠᱟᱱᱟ, ᱚᱱᱮ ᱱᱚᱣᱟ ᱫᱷᱟᱹᱨᱛᱤ ᱦᱟᱸᱜ ᱪᱤᱠᱟᱹᱜ, ᱵᱮᱫᱷᱚᱨᱚᱢ ᱠᱚᱫᱚ ᱫᱷᱟᱹᱨᱛᱤ ᱨᱮᱠᱚ ᱪᱤᱠᱟᱹᱜ, ᱱᱚᱥᱴᱚᱜ ᱠᱚ ᱢᱮᱱᱛᱮ᱾ ᱟᱫᱚ ᱱᱚᱰᱮ ᱵᱚᱱ ᱧᱮᱞ ᱤᱫᱤᱭᱮᱫ ᱠᱟᱱᱟ, ᱮᱞ ᱡᱤ ᱦᱳᱣᱟᱭᱤᱴ ᱱᱚᱰᱮ ᱢᱮᱱᱮᱫ ᱠᱟᱱ ᱞᱮᱠᱟ, ᱢᱮᱱᱫᱟᱭ ᱱᱚᱰᱮ ᱟᱹᱰᱤ ᱟᱭᱢᱟ ᱦᱚᱲ ᱰᱩᱵᱟᱹ ᱫᱟᱜ ᱞᱟᱦᱟ ᱫᱚ ᱵᱟᱠᱚ ᱯᱟᱹᱛᱭᱟᱹᱣ ᱞᱮᱱᱟ ᱡᱮ ᱢᱤᱫ ᱫᱤᱱ ᱦᱟᱸᱜ ᱪᱮᱫ ᱦᱩᱭᱩᱜᱼᱟ, ᱫᱟᱜ ᱦᱤᱡᱩᱜᱼᱟ ᱢᱮᱱᱛᱮ᱾ ᱟᱨ ᱱᱤᱛ ᱦᱚᱸ ᱚᱱᱠᱟ ᱜᱮ ᱡᱮ ᱥᱮᱸᱜᱮᱞ ᱨᱮᱭᱟᱜ ᱫᱟᱜ ᱧᱩᱨᱩᱜᱼᱟ, ᱫᱷᱟᱹᱨᱛᱤ ᱱᱚᱥᱴᱚᱜᱼᱟ, ᱚᱱᱟ ᱫᱚ ᱵᱟᱠᱚ ᱯᱟᱹᱛᱭᱟᱹᱜ ᱠᱟᱱᱟ᱾ ᱢᱮᱱᱮᱫ ᱠᱟᱱᱟ ᱱᱚᱣᱟ ᱫᱚ ᱯᱨᱚᱠᱨᱤᱛᱤ ᱨᱮᱭᱟᱜ ᱵᱤᱨᱩᱫᱷ ᱜᱮᱭᱟ ᱢᱮᱱᱛᱮ᱾ ᱢᱮᱱᱠᱷᱟᱱ ᱚᱱᱮᱧ ᱢᱮᱱ ᱠᱮᱫ ᱞᱮᱠᱟ, ᱯᱨᱚᱠᱨᱤᱛᱤ ᱨᱮᱭᱟᱜ ᱱᱤᱭᱚᱢ ᱠᱚᱫᱚ ᱚᱠᱚᱭᱮ ᱵᱟᱸᱫᱷᱟᱣᱮᱫ ᱠᱟᱱᱟ? ᱤᱥᱥᱚᱨ ᱛᱮᱫ ᱜᱮ᱾ ᱟᱫᱚ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱜᱮ ᱥᱚᱨᱚᱥᱟ ᱤᱥᱥᱚᱨᱟᱜ ᱵᱚᱱᱫᱚᱵᱚᱥ ᱢᱟᱱᱣᱟ ᱵᱟᱧᱪᱟᱣ ᱞᱟᱹᱜᱤᱫ᱾ ᱚᱱᱟ ᱤᱭᱟᱹᱛᱮ ᱢᱤᱫᱴᱮᱡ ᱟᱸᱥ ᱮ ᱮᱢᱟᱵᱚᱱ ᱠᱟᱱᱟ᱾ ᱚᱱᱟ ᱟᱜ ᱵᱚᱱ ᱧᱮᱞ ᱠᱷᱟᱱ ᱢᱤᱫᱴᱮᱡ ᱟᱸᱥ᱾ ᱟᱨ ᱱᱚᱣᱟ ᱦᱚᱸᱵᱚᱱ ᱢᱮᱱ ᱠᱮᱭᱟ ᱢᱤᱫ ᱜᱷᱟᱹᱲᱤ ᱞᱟᱹᱜᱤᱫ, ᱚᱱᱟ ᱞᱤᱴᱟᱹ ᱟᱜ ᱚᱠᱟᱴᱟᱜ ᱧᱮᱞᱚᱜ ᱠᱟᱱ ᱟᱹᱰᱤ ᱢᱚᱡᱽ ᱜᱮ, ᱟᱭᱢᱟ ᱨᱚᱝ ᱛᱮ, ᱚᱱᱟ ᱚᱠᱚᱭ ᱵᱮᱱᱟᱣ ᱠᱟᱜᱼᱟ? ᱩᱱᱤ ᱥᱤᱥᱤᱨᱡᱟᱹᱣᱤᱡ ᱜᱮ᱾ ᱟᱫᱚ ᱚᱱᱟᱨᱮ ᱢᱤᱫᱴᱮᱡ ᱦᱩᱫᱤᱥ ᱨᱮᱭᱟᱜ ᱠᱟᱛᱷᱟ ᱠᱟᱱᱟ ᱚᱱᱟ ᱦᱚᱸ᱾ ᱡᱮᱢᱚᱱ ᱵᱮᱸᱜᱮᱫ ᱟᱠᱟᱫ ᱥᱮᱨᱢᱟ ᱨᱮ, ᱨᱤᱢᱤᱞ ᱛᱟᱞᱟᱨᱮ, ᱚᱱᱟ ᱟᱭᱢᱟ ᱨᱚᱝ, ᱚᱱᱟ ᱞᱤᱴᱟᱹ ᱟᱜ ᱨᱟᱠᱟᱵᱚᱜ ᱠᱟᱱ, ᱚᱱᱟ ᱦᱚᱸ ᱢᱤᱫᱴᱮᱡ ᱦᱩᱫᱤᱥ ᱨᱮᱭᱟᱜ ᱠᱟᱱᱟ᱾ ᱤᱥᱥᱚᱨ ᱫᱚ ᱚᱱᱟ ᱛᱤᱱᱨᱮ ᱵᱚᱱ ᱧᱮᱞᱮᱫ ᱠᱟᱱ, ᱟᱵᱚ ᱫᱤᱥᱟᱹ ᱦᱚᱪᱚᱭᱮᱫ ᱵᱚᱱᱟ, ᱩᱱᱤᱭᱟᱜ ᱵᱚᱱᱫᱚᱵᱚᱥ, ᱩᱱᱤᱭᱟᱜ ᱜᱚᱜ ᱟᱜ ᱮ ᱫᱤᱥᱟᱹ ᱦᱚᱪᱚᱭᱮᱫ ᱵᱚᱱ ᱠᱟᱱᱟ᱾ ᱱᱚᱣᱟ ᱫᱚ ᱵᱟᱝ ᱠᱟᱱᱟ ᱡᱮ ᱤᱥᱥᱚᱨ ᱟᱭᱟᱜ ᱜᱚᱜ ᱟᱜ ᱮ ᱦᱤᱲᱤᱧᱮᱫ ᱠᱟᱱᱟ, ᱵᱤᱪᱠᱚᱢ ᱟᱵᱚᱭ ᱫᱤᱥᱟᱹ ᱦᱚᱪᱚᱭᱮᱫ ᱵᱚᱱ ᱠᱟᱱᱟ᱾ ᱟᱨ ᱚᱱᱟᱛᱮ ᱥᱟᱹᱨᱤᱜᱮ ᱱᱚᱣᱟ ᱜᱮ ᱢᱮᱱᱫᱟ ᱥᱚᱥᱛᱚᱨ ᱨᱮ, ᱤᱥᱥᱚᱨᱟᱜ ᱠᱟᱛᱷᱟ ᱫᱚ ᱪᱤᱠᱟ ᱜᱮᱭᱟ? ᱠᱷᱟᱹᱴᱤ ᱜᱮᱭᱟ᱾ ᱩᱱᱤᱭᱟᱜ ᱜᱚᱜ ᱟᱜ ᱫᱚ ᱪᱤᱠᱟ ᱜᱮᱭᱟ? ᱠᱷᱟᱹᱴᱤ ᱜᱮᱭᱟ᱾ ᱟᱵᱚ ᱫᱚ ᱩᱱᱤᱭᱟᱜ ᱜᱚᱜ ᱟᱜ ᱨᱮ ᱵᱷᱚᱨᱥᱟᱜ ᱡᱟᱹᱨᱩᱲ ᱠᱟᱱ ᱛᱟᱵᱚᱱᱟ ᱟᱨ ᱯᱟᱹᱛᱭᱟᱹᱜ ᱡᱟᱹᱨᱩᱲ ᱠᱟᱱ ᱛᱟᱵᱚᱱᱟ᱾ ᱱᱚᱜᱼᱚ ᱱᱚᱣᱟ ᱜᱮᱵᱚᱱ ᱪᱮᱫ ᱮᱫ ᱠᱟᱱ ᱨᱳᱵᱵᱟᱨ ᱦᱤᱞᱳᱜ ᱯᱟᱴ ᱨᱮ ᱢᱮᱱᱮᱫ ᱠᱟᱱᱟ, ᱞᱤᱴᱟᱹ ᱟᱜ ᱫᱤᱥᱟᱹᱭ ᱯᱮ᱾ ᱟᱫᱚ ᱫᱮᱵᱚᱱ ᱫᱤᱥᱟᱹ ᱠᱟᱜ ᱚᱱᱟ ᱤᱥᱚᱨᱟᱜ ᱵᱚᱱᱫᱚᱵᱚᱥ ᱢᱟᱱᱣᱟ ᱠᱚ ᱞᱟᱹᱜᱤᱫ, ᱚᱱᱮ ᱢᱟᱱᱣᱟ ᱠᱚ ᱥᱟᱶᱛᱮ ᱵᱮᱱᱟᱣ ᱠᱮᱫ, ᱡᱮ ᱱᱚᱣᱟ ᱫᱷᱟᱹᱨᱛᱤ ᱫᱚ ᱰᱩᱵᱟᱹ ᱛᱮ ᱵᱟᱭ ᱱᱚᱥᱴᱚᱭᱟ᱾ ᱵᱤᱪᱠᱚᱢ ᱟᱵᱚ ᱫᱚ ᱦᱩᱠᱩᱢ ᱵᱟᱛᱟᱣ ᱡᱟᱹᱨᱩᱲ ᱠᱟᱱ ᱛᱟᱵᱚᱱᱟ ᱩᱱᱤᱭᱟᱜ, ᱟᱨ ᱡᱮᱢᱚᱱ ᱟᱵᱚ ᱩᱱᱤᱭᱟᱜ ᱦᱚᱨ ᱨᱮᱵᱚᱱ ᱛᱟᱦᱮᱸ ᱠᱟᱱ ᱵᱚᱱ ᱛᱟᱦᱮᱱ᱾ ᱟᱹᱰᱤ ᱢᱚᱡᱽ ᱮ ᱯᱩᱥᱴᱟᱹᱣᱟᱜ ᱵᱚᱱᱟ ᱱᱚᱰᱮ᱾ ᱥᱟᱹᱨᱤᱜᱮ ᱤᱥᱚᱨ ᱵᱟ ᱫᱚ ᱚᱠᱟᱴᱟᱜ ᱮ ᱚᱞ ᱠᱟᱫᱟ, ᱚᱱᱟ ᱫᱚᱭ ᱯᱩᱨᱟᱹᱣ ᱜᱮᱭᱟ, ᱵᱟᱭ ᱦᱤᱲᱤᱧᱟ᱾ ᱟᱫᱚ ᱫᱮᱞᱟ ᱱᱤᱛᱚᱜ ᱥᱚᱢ ᱦᱤᱞᱳᱜ ᱟᱜ ᱯᱟᱴ ᱨᱮᱵᱚᱱ ᱧᱮᱞᱟ, ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱯᱟᱨᱚᱢᱮᱱ ᱫᱤᱱ ᱠᱚ ᱵᱟᱵᱚᱛ ᱨᱮ᱾ ᱟᱫᱚ ᱱᱚᱣᱟ ᱵᱤᱥᱚᱭ ᱫᱚ ᱢᱟᱦᱟᱥᱚᱭ ᱥᱚᱧᱡᱤᱵ ᱮ ᱞᱟᱹᱭ ᱵᱩᱡᱷᱟᱹᱣ ᱵᱚᱱᱟ, ᱟᱫᱚ ᱩᱱᱤ ᱱᱚᱣᱟ ᱥᱚᱢᱚᱭᱤᱧ ᱮᱢᱟᱣᱟᱭ ᱠᱟᱱ᱾ ᱟᱭᱢᱟ ᱥᱟᱨᱦᱟᱣ᱾ ᱛᱮᱦᱮᱧ ᱥᱚᱢ ᱦᱤᱞᱳᱜ ᱨᱮᱭᱟᱜ ᱯᱟᱴ ᱨᱮᱵᱚᱱ ᱧᱮᱞ ᱠᱮᱜᱼᱟ ᱯᱟᱨᱚᱢᱮᱱ ᱫᱤᱱ ᱠᱚ ᱵᱟᱵᱚᱛ ᱨᱮ᱾ ᱛᱮᱦᱮᱧ ᱱᱚᱣᱟ ᱯᱟᱴ ᱨᱮᱵᱚᱱ ᱧᱮᱞ ᱠᱮᱜᱼᱟ ᱰᱤᱴᱳᱱᱚᱢᱤ 4 ᱨᱮᱱᱟᱜ 32 ᱠᱷᱚᱱ 40, 39 ᱦᱟᱹᱵᱤᱡ ᱵᱚᱱ ᱧᱮᱞᱟ᱾ ᱚᱸᱰᱮ ᱟᱹᱰᱤ ᱢᱚᱡᱽ ᱛᱮ ᱞᱟᱹᱭ ᱠᱟᱜ ᱵᱚᱱᱟᱭ ᱟᱨ ᱟᱭᱢᱟ ᱞᱮᱠᱟᱱ ᱫᱤᱥᱟ ᱩᱱᱠᱩ ᱯᱟᱨᱚᱢ ᱪᱟᱞᱟᱣ ᱚᱱᱟ ᱫᱤᱱ ᱠᱚᱨᱮ ᱪᱮᱫ ᱞᱮᱠᱟ ᱤᱥᱚᱨ ᱵᱟᱵᱟ ᱜᱚᱲᱚᱣᱟᱜ ᱠᱚᱣᱟᱭ ᱟᱨ ᱪᱮᱫ ᱞᱮᱠᱟ ᱩᱱᱠᱩ ᱥᱟᱶᱛᱮ ᱤᱥᱚᱨ ᱵᱟᱵᱟᱭ ᱛᱟᱦᱮᱸ ᱠᱟᱱ ᱛᱟᱦᱮᱱᱟᱭ᱾ ᱟᱨ ᱩᱱᱠᱩ ᱥᱟᱞᱟᱜ ᱜᱟᱯᱟᱞ ᱢᱟᱨᱟᱣ ᱮᱱᱟᱭ ᱟᱨ ᱧᱮᱞᱟᱵᱚᱱ ᱥᱮᱸᱜᱮᱞ ᱛᱟᱞᱟ ᱠᱷᱚᱱ ᱦᱚᱸᱭ ᱜᱟᱞᱢᱟᱨᱟᱣᱟᱫ ᱠᱚᱣᱟᱭ ᱢᱮᱱᱛᱮ ᱢᱮᱱ ᱠᱮᱫᱟᱭ᱾ ᱟᱨ ᱚᱱᱠᱟᱱ ᱜᱟᱞᱢᱟᱨᱟᱣ ᱛᱟᱭᱱᱚᱢ ᱛᱮᱦᱚᱸ ᱟᱭᱢᱟ ᱦᱚᱲ ᱠᱚ ᱡᱤᱣᱮᱫ ᱠᱚ ᱛᱟᱦᱮᱱᱟ᱾ ᱚᱱᱟ ᱟᱹᱰᱤ ᱢᱟᱨᱟᱝ ᱦᱟᱦᱟᱲᱟ ᱚᱱᱠᱟᱱ ᱠᱟᱹᱢᱤ ᱠᱟᱹᱢᱤ ᱠᱟᱫᱟᱭ᱾ ᱟᱨ ᱚᱱᱠᱟᱱ ᱠᱟᱹᱢᱤ ᱨᱮ ᱪᱟᱞᱟᱣ ᱯᱟᱨᱚᱢ ᱫᱤᱱ ᱨᱮ ᱤᱥᱚᱨ ᱵᱟᱵᱟ ᱪᱮᱫ ᱞᱮᱠᱟᱭ ᱜᱚᱲᱚᱣᱟᱜ ᱠᱚᱣᱟᱭ, ᱚᱱᱟ ᱯᱟᱴ ᱱᱚᱣᱟ ᱨᱮᱵᱚᱱ ᱧᱮᱞ ᱧᱟᱢ ᱠᱮᱭᱟ᱾ ᱥᱟᱹᱨᱤᱜᱮ ᱤᱥᱚᱨ ᱵᱟᱵᱟ ᱥᱟᱶᱛᱮ ᱛᱟᱦᱮᱸ ᱟᱨ ᱤᱥᱚᱨ ᱵᱟᱵᱟ ᱥᱚᱸᱜᱮ ᱛᱮ ᱥᱚᱢᱵᱚᱱᱫᱷ ᱵᱮᱱᱟᱣ ᱫᱚ ᱟᱹᱰᱤ ᱡᱟᱹᱨᱩᱲ ᱠᱟᱱ ᱛᱟᱵᱚᱱᱟ᱾ ᱱᱚᱣᱟ ᱯᱟᱴ ᱨᱮ ᱱᱚᱣᱟ ᱜᱮ ᱢᱮᱛᱟ ᱵᱚᱱ ᱠᱟᱱᱟᱭ, ᱥᱮᱫᱟᱭ ᱨᱮ ᱚᱠᱟᱴᱟᱜ ᱯᱟᱨᱚᱢᱮᱱ ᱛᱟᱵᱚᱱᱟ, ᱚᱱᱟ ᱡᱤᱵᱚᱱ ᱨᱮ ᱪᱮᱫ ᱞᱮᱠᱟᱭ ᱜᱚᱲᱚᱣᱟᱜ ᱵᱚᱱᱟ ᱤᱥᱚᱨ ᱵᱟᱵᱟ᱾ ᱛᱮᱦᱮᱧ ᱟᱵᱚᱣᱟᱜ ᱡᱤᱵᱚᱱ ᱨᱮᱦᱚᱸ ᱚᱱᱠᱟ ᱜᱮ ᱤᱥᱚᱨ ᱵᱟᱵᱟ ᱪᱟᱞᱟᱣ ᱯᱟᱨᱚᱢ ᱚᱱᱟ ᱫᱤᱱ ᱠᱚᱨᱮ ᱪᱮᱫ ᱞᱮᱠᱟ ᱜᱚᱲᱚᱣᱟᱜ ᱵᱚᱱᱟᱭ, ᱪᱮᱫ ᱞᱮᱠᱟ ᱵᱟᱧᱪᱟᱣ ᱫᱚᱦᱚ ᱠᱟᱜ ᱵᱚᱱᱟᱭ, ᱪᱮᱫ ᱪᱮᱫ ᱮᱢ ᱠᱟᱜ ᱵᱚᱱᱟᱭ, ᱡᱚᱛᱚ ᱟᱵᱚᱱ ᱵᱚᱱ ᱫᱤᱥᱟᱹ ᱡᱚᱝᱚᱜ ᱟᱵᱚᱣᱟᱜ ᱡᱤᱵᱚᱱ ᱨᱮ᱾ ᱥᱟᱹᱨᱤᱜᱮ ᱤᱥᱚᱨ ᱵᱟᱵᱟ ᱵᱚᱱ ᱥᱟᱨᱦᱟᱣ ᱫᱟᱲᱮᱭᱟᱜᱼᱟ ᱚᱱᱠᱟᱛᱮ᱾ ᱡᱮᱢᱚᱱ ᱤᱥᱨᱟᱭᱮᱞᱤ ᱠᱚ ᱢᱤᱥᱚᱨ ᱠᱷᱚᱱ ᱠᱚ ᱩᱰᱩᱠ ᱦᱮᱡ ᱮᱱᱟ, ᱚᱸᱰᱮ ᱠᱷᱚᱱ ᱟᱨᱚ ᱫᱟᱜ ᱡᱚᱠᱷᱚᱡ ᱫᱟᱜ ᱮᱢᱟᱜ ᱠᱚᱣᱟᱭ, ᱡᱚᱢ ᱡᱚᱠᱷᱚᱡ ᱡᱚᱢ ᱮᱢᱟᱜ ᱠᱚᱣᱟᱭ, ᱟᱭᱟᱜ ᱯᱷᱟᱹᱠᱲᱟᱹᱜ ᱞᱟᱛᱟᱨ ᱨᱮ ᱩᱢᱩᱞ ᱠᱮᱫ ᱠᱚᱣᱟᱭ ᱟᱨ ᱟᱹᱰᱤ ᱢᱚᱡᱽ ᱛᱮ ᱩᱱᱤ ᱟᱹᱭᱩᱨ ᱠᱮᱫ ᱠᱚᱣᱟᱭ ᱟᱨ ᱩᱱᱤ ᱚᱠᱟᱴᱟᱜ ᱫᱤᱥᱚᱢᱮ ᱮᱢᱟ ᱠᱚᱣᱟ ᱢᱮᱱᱛᱮ ᱢᱮᱛᱟᱜ ᱠᱚ ᱛᱟᱦᱮᱱᱟ, ᱚᱱᱟ ᱦᱚᱸᱭ ᱫᱤᱥᱚᱢ ᱮᱢᱚᱜ ᱞᱟᱹᱜᱤᱫ ᱩᱱᱠᱩᱭ ᱚᱱᱟ ᱦᱟᱦᱟᱝᱠᱟᱨ ᱨᱮ ᱡᱚᱛᱚᱱ ᱠᱮᱫ ᱠᱚᱣᱟᱭ ᱤᱱᱟᱹᱜ ᱫᱤᱱ ᱦᱩᱭ᱾ ᱛᱚ ᱚᱱᱟᱛᱮ ᱪᱟᱞᱟᱣ ᱯᱟᱨᱚᱢ ᱫᱤᱱ ᱠᱚᱨᱮ ᱩᱱᱠᱩ ᱠᱚ ᱚᱠᱟᱴᱟᱜ ᱠᱚ ᱧᱮᱞ ᱠᱮᱫᱟ, ᱩᱱᱠᱩᱣᱟᱜ ᱜᱩᱞᱟᱢᱤ ᱡᱤᱵᱚᱱ, ᱚᱸᱰᱮ ᱠᱷᱚᱱ ᱠᱚ ᱩᱰᱩᱠᱮᱫ ᱠᱟᱱ ᱱᱩᱠᱩ ᱤᱥᱨᱟᱭᱮᱞᱤ, ᱚᱸᱰᱮ ᱠᱚ ᱫᱤᱥᱟ ᱦᱩᱫᱤᱥ ᱫᱟᱲᱮᱭᱟᱜ ᱜᱮᱭᱟ᱾ ᱚᱱᱠᱟ ᱛᱮᱵᱚ ᱟᱵᱚᱣᱟᱜ ᱦᱚᱸ ᱞᱟᱭᱤᱯᱷ ᱨᱮᱦᱚᱸ, ᱟᱵᱚᱣᱟᱜ ᱡᱤᱵᱚᱱ ᱦᱚᱸᱵᱚᱱ ᱧᱮᱞ ᱠᱮᱭᱟ ᱵᱚᱞᱮ ᱤᱥᱚᱨ ᱵᱟᱵᱟ ᱚᱱᱠᱟᱱ ᱠᱟᱹᱢᱤ ᱠᱚ᱾ ᱫᱚ ᱛᱮᱦᱮᱧ ᱟᱵᱚᱣᱟᱜ ᱡᱤᱭᱚᱱ ᱨᱮᱦᱚᱸ ᱛᱚ ᱚᱱᱠᱟ ᱧᱮᱞ ᱠᱟᱛᱮ ᱟᱵᱚ ᱤᱥᱚᱨ ᱵᱟᱵᱟ ᱵᱚᱱ ᱥᱟᱨᱦᱟᱣ ᱫᱟᱲᱮᱭᱟᱜᱼᱟ᱾ ᱢᱚᱡᱽ ᱜᱮᱵᱚᱱ ᱪᱮᱫ ᱠᱮᱫᱟ᱾ ᱟᱨ ᱱᱤᱛᱚᱜ ᱫᱚ ᱢᱚᱝᱜᱚᱞ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ, "ᱦᱮᱛᱟᱣᱟᱫ ᱯᱮ, ᱵᱟᱝᱠᱷᱟᱱ ᱯᱮ ᱦᱤᱲᱤᱧᱟ᱾" ᱟᱫᱚ ᱱᱚᱣᱟ ᱥᱚᱢᱚᱭ ᱢᱟᱦᱟᱥᱚᱭ ᱚᱵᱷᱤᱡᱤᱛ ᱤᱧ ᱮᱢᱟᱣᱟᱭ ᱠᱟᱱᱟ, ᱩᱱᱤ ᱱᱚᱰᱮᱭ ᱵᱩᱡᱷᱟᱹᱣ ᱵᱚᱱᱟ᱾ ᱱᱚᱰᱮ ᱨᱮᱭᱟᱜ ᱯᱟᱴ ᱵᱚᱱ ᱟᱸᱡᱚᱢ ᱠᱮᱫᱟ, "ᱦᱮᱛᱟᱣᱟᱜ ᱯᱮ, ᱟᱞᱚᱯᱮ ᱦᱤᱲᱤᱧᱟ᱾" ᱱᱚᱣᱟ ᱵᱤᱥᱚᱭ ᱨᱮ ᱟᱵᱚ ᱱᱚᱰᱮ ᱵᱚᱱ ᱧᱮᱞᱟ ᱡᱮ ᱚᱠᱟᱴᱟᱜ ᱫᱚ ᱤᱥᱚᱨ ᱵᱟᱵᱟ ᱟᱵᱚ ᱱᱚᱣᱟᱭ ᱢᱮᱛᱟ ᱵᱚᱱ ᱠᱟᱱᱟ, ᱡᱮᱢᱚᱱ ᱵᱟᱵᱚᱱ ᱦᱤᱲᱤᱧ ᱨᱮᱭᱟᱜ, ᱚᱱᱟ ᱨᱮ ᱱᱚᱰᱮ ᱞᱟᱹᱭ ᱵᱚᱱ ᱠᱟᱱᱟ᱾ ᱟᱨ ᱱᱚᱰᱮ ᱵᱚᱱ ᱧᱮᱞ ᱮᱫᱟ ᱡᱮ ᱦᱮᱛᱟᱣᱟᱜ ᱯᱮ, ᱵᱟᱝᱠᱷᱟᱱ ᱯᱮ ᱦᱤᱲᱤᱧᱟ᱾ ᱚᱱᱟᱛᱮ ᱟᱵᱚ ᱫᱚ ᱤᱥᱚᱨᱟᱜ ᱚᱠᱟ ᱠᱚ ᱠᱟᱛᱷᱟ ᱠᱚ ᱢᱮᱱᱟᱜ, ᱚᱱᱟ ᱠᱚᱫᱚ ᱟᱵᱚᱣᱟᱜ ᱦᱮᱛᱟᱣᱟᱜ ᱡᱟᱹᱨᱩᱲᱟ, ᱟᱨ ᱚᱱᱟ ᱢᱟᱱᱟᱣ ᱡᱟᱹᱨᱩᱲᱟ, ᱫᱤᱥᱟᱹᱭ ᱡᱟᱹᱨᱩᱲᱟ᱾ ᱚᱠᱟᱴᱟᱜ ᱫᱚ ᱤᱥᱚᱨ ᱵᱟ ᱟᱵᱚ ᱱᱚᱰᱮ ᱵᱚᱱ ᱧᱮᱞ ᱫᱟᱲᱮᱭᱟᱜᱼᱟ, ᱟᱵᱚᱨᱮᱱ ᱟᱹᱜᱤᱞ ᱦᱟᱯᱲᱟᱢ ᱠᱚ ᱚᱠᱚᱭ ᱠᱚᱫᱚ ᱤᱥᱨᱟᱭᱮᱞ ᱡᱟᱹᱛ ᱠᱚ, ᱩᱱᱠᱩ ᱞᱟᱦᱟᱭ ᱢᱮᱛᱟᱜ ᱠᱚ ᱛᱟᱦᱮᱱ, ᱚᱱᱟ ᱠᱚᱜᱮ ᱢᱮᱛᱟᱣ ᱠᱚ ᱠᱟᱱᱟ, ᱦᱮᱛᱟᱣᱟᱜ ᱯᱮ, ᱵᱟᱝᱠᱷᱟᱱ ᱯᱮ ᱦᱤᱲᱤᱧᱟ᱾ ᱚᱱᱟᱛᱮ ᱛᱤᱦᱤᱧ ᱦᱚᱸ ᱤᱥᱚᱨ ᱵᱟ ᱟᱵᱚ ᱱᱚᱣᱟᱭ ᱞᱟᱹᱭ ᱟᱵᱚᱱ ᱠᱟᱱᱟ᱾ ᱟᱫᱚ ᱫᱮᱞᱟ ᱵᱟᱭᱵᱮᱞ ᱠᱚᱵᱚᱱ ᱯᱟᱲᱦᱟᱣᱟ, ᱚᱠᱟ ᱫᱚ ᱰᱤᱭᱩᱴᱮᱨᱳᱱᱚᱢᱤᱭᱟᱢ 4 ᱨᱮᱭᱟᱜ 9 ᱟᱨ 23 ᱠᱟᱹᱞᱤ ᱨᱮ ᱱᱚᱰᱮᱧ ᱯᱟᱲᱦᱟᱣ ᱟᱸᱡᱚᱢ ᱵᱚᱱᱟ᱾ ᱱᱚᱰᱮ ᱢᱮᱱᱫᱟ, "ᱮᱠᱮᱱ ᱦᱩᱥᱤᱭᱟᱹᱨᱚᱜ ᱯᱮ ᱟᱨ ᱟᱹᱰᱤ ᱛᱮᱫ ᱜᱮ ᱥᱚᱱᱛᱚᱨᱚᱜ ᱯᱮ, ᱡᱮᱢᱚᱱ ᱚᱠᱟ ᱠᱚ ᱟᱯᱮᱭᱟᱜ ᱢᱮᱫ ᱛᱮᱯᱮ ᱧᱮᱞ ᱟᱠᱟᱫ, ᱚᱱᱟ ᱠᱚ ᱟᱞᱚᱯᱮ ᱦᱤᱲᱤᱧ, ᱟᱨ ᱡᱮᱢᱚᱱ ᱚᱱᱟ ᱠᱚ ᱟᱯᱮᱭᱟᱜ ᱢᱚᱱ ᱠᱷᱚᱱ ᱟᱞᱚ ᱥᱟᱦᱟᱲᱚᱜ ᱡᱤᱣᱮᱫ ᱡᱚᱱᱚᱢ, ᱢᱮᱱᱠᱷᱟᱱ ᱟᱯᱮᱨᱮᱱ ᱦᱚᱯᱚᱱ ᱠᱚ ᱟᱨ ᱟᱯᱮᱨᱮᱱ ᱦᱚᱯᱚᱱ ᱠᱚᱨᱮᱱ ᱦᱚᱯᱚᱱ ᱠᱚ ᱚᱱᱟ ᱠᱚᱯᱮ ᱪᱮᱫ ᱚᱪᱚ ᱠᱚᱣᱟ᱾" 23 ᱠᱚᱨᱮ ᱱᱚᱝᱠᱟᱭ ᱢᱮᱱᱫᱟ, "ᱥᱚᱱᱛᱚᱨ ᱡᱚᱝ ᱯᱮ, ᱡᱮᱢᱚᱱ ᱯᱨᱚᱵᱷᱩ ᱟᱯᱮᱨᱮᱱ ᱤᱥᱥᱚᱨ ᱟᱯᱮ ᱛᱩᱞᱩᱡ ᱵᱟᱸᱫᱷᱟᱣ ᱠᱮᱫ ᱵᱚᱱᱫᱚᱵᱚᱥ ᱫᱚ ᱟᱞᱚᱯᱮ ᱦᱤᱲᱤᱧ, ᱟᱨ ᱯᱨᱚᱵᱷᱩ ᱟᱯᱮᱨᱮᱱ ᱤᱥᱥᱚᱨ ᱢᱟᱱᱟᱣ ᱟᱠᱟᱫ ᱯᱮ ᱡᱟᱦᱟᱱᱟᱜ ᱠᱚ ᱨᱮᱭᱟᱜ ᱢᱩᱴᱷᱟᱹᱱ ᱫᱚ ᱟᱞᱚᱯᱮ ᱵᱮᱱᱟᱣ ᱡᱚᱝ᱾" ᱛᱤᱦᱤᱧ ᱱᱚᱰᱮ ᱤᱥᱥᱚᱨ ᱵᱟᱵᱟ ᱱᱩᱠᱩ ᱤᱥᱨᱟᱭᱮᱞ ᱡᱟᱹᱛ ᱠᱚ ᱱᱚᱣᱟᱭ ᱫᱤᱥᱟᱹ ᱦᱚᱪᱚᱭᱮᱫ ᱠᱚᱣᱟ, ᱱᱚᱣᱟ ᱫᱚ ᱢᱚᱥᱮ ᱚᱠᱚᱭ ᱱᱚᱣᱟᱭ ᱞᱟᱹᱭ ᱟᱠᱚ ᱠᱟᱱᱟ ᱡᱮ ᱱᱚᱣᱟ ᱫᱤᱥᱟᱹᱭ ᱯᱮ, ᱤᱥᱥᱚᱨ ᱵᱟᱵᱟ ᱫᱚ ᱪᱮᱫᱠᱟ ᱟᱯᱮ ᱥᱟᱶᱨᱮ ᱛᱟᱦᱮᱸ ᱠᱟᱱᱟ ᱟᱨ ᱟᱯᱮ ᱢᱮᱫ ᱛᱮᱯᱮ ᱧᱮᱞ ᱠᱟᱜᱼᱟ᱾ ᱡᱟᱦᱟᱱᱟᱜ ᱜᱮ ᱟᱵᱚ ᱵᱚᱱ ᱧᱮᱞᱟ ᱡᱮ ᱚᱠᱟᱴᱟᱜ ᱢᱮᱫ ᱛᱮ ᱜᱷᱚᱴᱚᱱᱟ ᱦᱩᱭᱩᱜ ᱥᱮ ᱡᱟᱦᱟᱱᱟᱜ ᱜᱮ ᱦᱟᱦᱟᱲᱟ ᱠᱟᱹᱢᱤ ᱠᱚ ᱦᱩᱭᱩᱜ, ᱚᱱᱟ ᱫᱚ ᱟᱵᱚ ᱵᱚᱱ ᱧᱮᱞᱟ ᱟᱨ ᱚᱱᱟ ᱫᱚ ᱪᱤᱠᱟ ᱫᱤᱥᱟᱹᱭ ᱞᱟᱹᱜᱤᱫ ᱚᱱᱟᱭ ᱢᱮᱱᱫᱟ᱾ ᱟᱵᱚ ᱫᱷᱟᱹᱨᱛᱤ ᱢᱟᱱᱣᱟ ᱠᱟᱱᱟ ᱵᱚᱱ, ᱥᱚᱢᱚᱭ ᱨᱮᱵᱚᱱ ᱦᱤᱲᱤᱧ ᱜᱮᱭᱟ, ᱢᱮᱱᱠᱷᱟᱱ ᱛᱤᱨᱮᱵᱚᱱ ᱫᱤᱥᱟᱹᱭᱮᱫᱟ, ᱦᱩᱫᱤᱥᱟᱵᱚᱱ, ᱛᱚᱵᱮ ᱚᱱᱟ ᱵᱚᱱ ᱫᱤᱥᱟᱹᱭᱟ᱾ ᱛᱚᱵᱮ ᱤᱥᱥᱚᱨ ᱵᱟᱵᱟ ᱱᱚᱰᱮ ᱱᱚᱝᱠᱟ ᱫᱤᱥᱟᱹᱭ ᱞᱟᱹᱜᱤᱫ ᱮ ᱢᱮᱱᱫᱟ, ᱟᱨ ᱱᱚᱰᱮ ᱟᱹᱰᱤ ᱢᱚᱡᱽ ᱩᱱᱠᱩ ᱫᱚ ᱚᱠᱟ ᱱᱚᱰᱮ ᱞᱟᱹᱭ ᱟᱠᱚ ᱠᱟᱱ ᱡᱮ ᱩᱱᱠᱩ ᱨᱮᱱ ᱜᱤᱫᱽᱨᱟᱹ ᱠᱚ, ᱩᱱᱠᱩ ᱨᱮᱱ ᱦᱚᱯᱚᱱ ᱠᱚᱨᱮᱱ ᱦᱚᱯᱚᱱ ᱠᱚ ᱡᱮᱢᱚᱱ ᱱᱚᱣᱟ ᱠᱚ ᱪᱮᱫ ᱟᱠᱚ᱾ ᱟᱵᱚ ᱵᱚᱱ ᱧᱮᱞ ᱫᱟᱲᱮᱭᱟᱜ ᱠᱟᱱᱟ ᱡᱮ ᱚᱠᱟᱴᱟᱜ ᱫᱚ ᱜᱷᱚᱴᱚᱱᱟ ᱠᱚ ᱯᱟᱨᱚᱢᱮᱱ, ᱤᱥᱚᱨ ᱵᱟᱵᱟ ᱪᱮᱫᱠᱟᱭ ᱵᱟᱧᱪᱟᱣ ᱠᱮᱫ ᱠᱚᱣᱟ ᱤᱥᱨᱟᱭᱮᱞ ᱠᱚ, ᱚᱱᱟ ᱠᱚ ᱟᱵᱚᱨᱮᱱ ᱜᱤᱫᱽᱨᱟᱹ ᱠᱚᱵᱚᱱ ᱞᱟᱹᱭ ᱟᱠᱚ ᱠᱟᱱᱟ ᱡᱟᱹᱲ ᱞᱮᱠᱟᱛᱮ, ᱠᱟᱹᱦᱱᱤ ᱞᱮᱠᱟᱛᱮ᱾ ᱟᱨ ᱚᱱᱟ ᱤᱭᱟᱹᱛᱮ ᱱᱚᱣᱟ ᱫᱤᱥᱟᱹᱭ ᱢᱮᱛᱟ ᱵᱚᱱ ᱠᱟᱱᱟ᱾ ᱟᱵᱚ ᱦᱚᱸ ᱛᱮᱦᱮᱧ ᱤᱥᱨᱟᱭᱮᱞ ᱠᱟᱱ ᱜᱮᱭᱟᱵᱚᱱ, ᱟᱨ ᱚᱱᱟᱛᱮ ᱤᱥᱚᱨ ᱵᱟᱵᱟ ᱟᱵᱚ ᱦᱚᱸ ᱛᱮᱦᱮᱧ ᱱᱚᱣᱟᱭ ᱫᱤᱥᱟᱹ ᱦᱚᱪᱚᱭᱮᱫ ᱵᱚᱱᱟ ᱡᱮᱢᱚᱱ ᱟᱵᱚ ᱵᱚᱱ ᱫᱤᱥᱟᱹᱭ᱾ ᱟᱨᱦᱚᱸ ᱞᱟᱦᱟ ᱥᱮᱫ ᱵᱚᱱ ᱯᱟᱲᱦᱟᱣᱟ, ᱰᱤᱴᱳᱱᱳᱢᱤᱭᱟᱢ 6 ᱨᱮᱭᱟᱜ 7 ᱠᱟᱹᱞᱤ ᱨᱮ᱾ ᱟᱨ ᱱᱚᱰᱮ ᱱᱚᱝᱠᱟ ᱞᱮᱠᱟᱭ ᱢᱮᱱᱫᱟ, ᱟᱨ ᱚᱱᱟ ᱠᱚᱫᱚ ᱟᱢᱨᱮᱱ ᱦᱚᱯᱚᱱ ᱠᱚ ᱵᱷᱟᱹᱜᱤ ᱥᱟᱹᱦᱤᱡ ᱛᱮᱢ ᱥᱤᱠᱷᱟᱹᱣ ᱯᱟᱲᱦᱟᱣ ᱠᱚᱣᱟ, ᱟᱨ ᱚᱱᱟ ᱠᱚ ᱨᱮᱭᱟᱝ ᱮᱢ ᱜᱟᱞᱢᱟᱨᱟᱣ ᱠᱚᱣᱟ᱾ ᱟᱢᱟᱜ ᱚᱲᱟᱜ ᱨᱮᱢ ᱫᱩᱲᱩᱵ ᱨᱮ, ᱟᱨ ᱦᱚᱨᱛᱮᱢ ᱪᱟᱞᱟᱜ ᱨᱮ, ᱟᱨᱮᱢ ᱜᱤᱛᱤᱡ ᱨᱮ, ᱟᱨᱮᱢ ᱵᱮᱨᱮᱫ ᱨᱮᱜᱮ᱾ ᱛᱤᱱᱟᱹᱜ ᱢᱚᱡᱽ ᱱᱚᱰᱮ ᱠᱟᱛᱷᱟᱭ ᱞᱟᱹᱭᱫᱟ ᱡᱮ ᱚᱱᱟ ᱫᱚ ᱪᱤᱠᱟ ᱟᱵᱚᱨᱮᱱ ᱦᱚᱯᱚᱱ ᱠᱚ ᱵᱷᱟᱹᱜᱤ ᱥᱟᱹᱦᱤᱡ ᱛᱮᱵᱚᱱ ᱥᱤᱠᱷᱟᱹᱣ ᱯᱟᱲᱦᱟᱣ ᱠᱚᱣᱟ᱾ ᱡᱟᱦᱟᱱ ᱚᱠᱛᱮ ᱨᱮᱜᱮ, ᱫᱩᱲᱩᱵ ᱨᱮ, ᱜᱤᱛᱤᱡ ᱨᱮ, ᱪᱟᱞᱟᱜ ᱨᱮ, ᱦᱚᱨᱛᱮ ᱪᱟᱞᱟᱜ ᱨᱮ, ᱦᱤᱡᱩᱜ ᱨᱮ, ᱡᱚᱛᱚ ᱥᱚᱢᱚᱭ ᱨᱮᱜᱮ ᱱᱚᱰᱮ ᱢᱮᱱᱫᱟ, ᱡᱟᱦᱟᱱᱟᱜ ᱜᱮ ᱪᱤᱠᱟ ᱤᱥᱚᱨ ᱵᱟᱵᱟ ᱚᱠᱟᱴᱟᱜ ᱫᱚ ᱠᱟᱹᱦᱱᱤ ᱠᱚ ᱞᱟᱹᱭ ᱠᱚ ᱡᱚᱲᱟ, ᱩᱱᱠᱩ ᱢᱚᱡᱽ ᱜᱩᱱ ᱪᱚᱞᱚᱱ ᱚᱠᱟᱴᱟᱜ ᱫᱚ ᱤᱥᱚᱨᱟᱜ ᱫᱮᱣᱟ ᱥᱮᱣᱟ ᱥᱮ ᱩᱱᱠᱩᱣᱟᱜ ᱵᱚᱨ ᱵᱚᱛᱚᱨ ᱚᱠᱟᱴᱟᱜ ᱫᱚ ᱡᱮᱢᱚᱱ ᱪᱮᱫ ᱠᱚ ᱡᱮ ᱤᱥᱚᱨ ᱵᱚᱨ ᱵᱚᱛᱚᱨ᱾ ᱟᱨ ᱛᱮᱦᱮᱧ ᱟᱵᱚ ᱵᱚᱱ ᱧᱮᱞ ᱫᱟᱲᱮᱭᱟᱜ ᱠᱟᱱᱟ ᱡᱮ ᱜᱚᱜᱚ ᱵᱟᱵᱟ ᱠᱚ ᱫᱚ ᱛᱮᱦᱮᱧ ᱤᱥᱚᱨ ᱵᱟᱵᱟ ᱟᱹᱰᱤ ᱢᱟᱨᱟᱝ ᱫᱟᱭᱤᱛᱛᱚ ᱮᱢ ᱠᱟᱜ ᱠᱚᱣᱟ ᱜᱤᱫᱽᱨᱟᱹ ᱠᱚ ᱪᱮᱫ ᱠᱚ ᱞᱟᱹᱜᱤᱫ᱾ ᱟᱨ ᱚᱱᱟᱛᱮ ᱜᱚᱜᱚ ᱵᱟᱵᱟ ᱠᱚᱦᱚᱸ ᱢᱚᱡᱽ ᱛᱮ ᱛᱟᱦᱮᱱ ᱡᱟᱹᱨᱩᱲᱚᱜᱼᱟ᱾ ᱟᱨ ᱟᱭᱢᱟ ᱞᱮᱠᱟᱱ ᱚᱠᱛᱮ ᱨᱮᱵᱚᱱ ᱧᱮᱞ ᱫᱟᱲᱮᱭᱟᱜ ᱠᱟᱱᱟ ᱡᱮ ᱜᱤᱫᱽᱨᱟᱹ ᱪᱮᱫ ᱞᱮᱠᱟᱭ ᱛᱟᱦᱮᱱᱟ, ᱛᱚᱵᱮ ᱠᱚ ᱢᱮᱱᱟ ᱩᱱᱤ ᱨᱮᱱ ᱜᱚᱜᱚ ᱵᱟᱵᱟ ᱫᱚ ᱱᱚᱝᱠᱟᱱ ᱜᱮᱭᱟ ᱢᱮᱱᱛᱮ᱾ ᱡᱩᱫᱤ ᱢᱚᱡᱽ ᱠᱷᱚᱡ ᱢᱤᱫᱴᱮᱡ ᱫᱟᱨᱮ ᱡᱩᱫᱤᱢ ᱵᱮᱱᱟᱣ ᱠᱷᱟᱡ ᱥᱮ ᱚᱠᱟᱴᱟᱜ ᱫᱚ ᱢᱚᱡᱽ ᱛᱮᱢ ᱡᱚᱛᱚᱱ ᱠᱷᱟᱡ, ᱚᱱᱟ ᱫᱚ ᱢᱚᱡᱽ ᱜᱮ ᱦᱟᱨᱟᱜᱼᱟ, ᱟᱨ ᱵᱟᱢ ᱡᱚᱛᱚᱱ ᱠᱷᱟᱡ ᱢᱚᱡᱽ ᱛᱮ, ᱚᱱᱟ ᱫᱚ ᱚᱠᱟ ᱠᱚᱸᱰᱮᱭᱟ ᱜᱮ ᱦᱩᱭᱩᱜᱼᱟ᱾ ᱚᱱᱟᱛᱮ ᱥᱤᱫᱷᱟᱹ ᱜᱮ ᱱᱚᱣᱟ ᱫᱟᱨᱮ ᱡᱮᱢᱚᱱ ᱦᱩᱭᱩᱜ ᱨᱮᱭᱟᱜ ᱚᱱᱟ ᱵᱚᱱ ᱠᱩᱨᱩᱢᱩᱴᱩ᱾ ᱡᱮᱞᱮᱠᱟ ᱜᱤᱫᱽᱨᱟᱹ ᱠᱚᱨᱮ ᱛᱤᱦᱤᱧ ᱟᱢ ᱢᱚᱡᱽ ᱵᱚᱱ ᱪᱮᱫ ᱠᱚᱣᱟ, ᱩᱱᱠᱩᱣᱟᱜ ᱡᱚᱢ ᱧᱩ ᱢᱚᱡᱽ᱾ ᱛᱤᱦᱤᱧ ᱵᱚᱱ ᱧᱮᱞ ᱫᱟᱲᱮᱭᱟᱜ ᱠᱟᱱᱟ ᱟᱭᱢᱟ ᱦᱚᱲ ᱫᱚ ᱟᱹᱰᱤ ᱡᱩᱫᱟᱹ ᱠᱚ ᱪᱮᱫ ᱠᱚ ᱠᱟᱱᱟ, ᱫᱩ ᱵᱟᱹᱵᱩ ᱪᱩᱴᱤ ᱡᱮᱨᱮᱫ ᱟᱹᱜᱩᱭ ᱢᱮ, ᱫᱩ ᱱᱚᱣᱟ ᱦᱟᱱᱮ ᱦᱟᱺᱰᱤ ᱟᱹᱜᱩᱭ ᱢᱮ, ᱚᱱᱠᱟ᱾ ᱟᱫᱚ ᱚᱱᱠᱟᱛᱮ ᱟᱭᱢᱟ ᱵᱚᱱ ᱧᱮᱞ ᱫᱟᱲᱮᱭᱟᱜ ᱠᱟᱱᱟ ᱟᱵᱚ ᱦᱚᱲ ᱠᱚ ᱡᱮ ᱚᱱᱠᱟᱛᱮ ᱩᱱᱠᱩᱣᱟᱜ ᱚᱠᱟᱴᱟᱜ ᱜᱩᱱ ᱫᱚ ᱵᱟᱹᱲᱤᱡᱚᱜ ᱠᱟᱱᱟ ᱟᱨ ᱩᱱᱠᱩᱣᱟᱜ ᱡᱤᱵᱚᱱ ᱫᱚᱵᱚᱱ ᱪᱤᱠᱟᱹ ᱱᱚᱥᱴᱚᱭ ᱫᱟᱵᱚᱱ᱾ ᱚᱱᱟᱛᱮ ᱤᱥᱚᱨ ᱢᱤᱫ ᱫᱤᱱ ᱵᱤᱪᱟᱹᱨ ᱵᱚᱱᱟ ᱡᱮ ᱚᱠᱚᱭ ᱢᱮᱱᱟ ᱡᱮ ᱤᱧ ᱟᱢ ᱜᱤᱫᱽᱨᱟᱹᱧ ᱮᱢᱟᱫ ᱢᱮ ᱛᱟᱦᱮᱱᱟ ᱟᱨ ᱩᱱᱤ ᱫᱚ ᱪᱤᱞᱤᱢ ᱵᱮᱱᱟᱣ ᱠᱮᱫᱮᱭᱟ ᱚᱱᱟ ᱨᱮᱭᱟᱜ᱾ ᱟᱫᱚ ᱚᱱᱟ ᱨᱮᱭᱟᱜ ᱟᱵᱚ ᱛᱟᱭᱚᱢ ᱛᱮ ᱡᱚᱛᱚ ᱞᱮᱠᱷᱟ ᱡᱚᱠᱷᱟ ᱮᱢᱚᱜ ᱡᱟᱹᱨᱩᱲ ᱛᱟᱵᱚᱱᱟ᱾ ᱚᱱᱟᱛᱮ ᱫᱮᱞᱟ ᱟᱵᱚ ᱞᱟᱦᱟ ᱥᱮᱫ ᱚᱱᱠᱟ ᱵᱚᱱ ᱪᱮᱫ ᱤᱫᱤ ᱠᱚ ᱜᱤᱫᱽᱨᱟᱹ ᱠᱚ ᱢᱚᱡᱽ ᱠᱚ, ᱟᱨ ᱡᱮᱢᱚᱱ ᱤᱥᱚᱨᱟᱜ ᱵᱚᱨ ᱵᱚᱛᱚᱨ ᱨᱮᱠᱚ ᱦᱟᱨᱟ ᱤᱫᱤᱜ᱾ ᱟᱨ ᱥᱠᱩᱞ ᱡᱤᱭᱚᱱ ᱨᱮ ᱵᱚᱱ ᱧᱮᱞ ᱫᱟᱲᱮᱭᱟᱜ ᱠᱟᱱᱟ ᱡᱮ ᱜᱤᱫᱽᱨᱟᱹ ᱠᱚᱫᱚ ᱥᱠᱩᱞ, ᱯᱟᱹᱦᱤᱞ ᱥᱠᱩᱞ ᱫᱚ ᱠᱟᱱᱟ ᱜᱷᱟᱨᱚᱸᱡᱽ ᱨᱮ ᱥᱠᱩᱞ᱾ ᱜᱤᱫᱽᱨᱟᱹ ᱠᱚ ᱞᱟᱹᱜᱤᱫ ᱫᱚ ᱜᱚᱜᱚ ᱵᱟᱵᱟ ᱢᱚᱡᱽ ᱛᱮ ᱥᱤᱠᱷᱟᱹᱣ ᱯᱟᱲᱦᱟᱣ ᱠᱚ ᱡᱟᱹᱨᱩᱲᱟ᱾ ᱟᱨ ᱚᱱᱠᱟᱛᱮ ᱛᱟᱭᱚᱢᱛᱮ ᱥᱠᱩᱞ ᱠᱚ ᱪᱟᱞᱟᱜ, ᱡᱮᱢᱚᱱ ᱱᱚᱝᱠᱟ ᱠᱚ ᱪᱮᱫ, ᱡᱮᱢᱚᱱ ᱚᱱᱠᱟ ᱵᱟᱹᱲᱤᱡ ᱜᱟᱛᱮ ᱥᱚᱸᱜᱮ ᱡᱮᱢᱚᱱ ᱟᱞᱚ ᱠᱚ ᱢᱤᱫᱚᱜ ᱥᱮ ᱟᱞᱚ ᱠᱚ ᱟᱺᱰᱤᱡ ᱛᱟᱱᱮᱡᱚᱜ᱾ ᱚᱱᱟᱛᱮ ᱤᱥᱚᱨ ᱵᱟᱵᱟ ᱟᱵᱚ ᱛᱮᱦᱮᱧ ᱮ ᱢᱮᱛᱟᱢ ᱠᱟᱱᱟ ᱡᱮ ᱢᱚᱡᱽ ᱛᱮ ᱪᱮᱫ ᱨᱮᱭᱟᱜ᱾ ᱟᱨ ᱵᱚᱱ ᱯᱟᱲᱦᱟᱣᱟ ᱰᱤᱴᱳᱨᱳᱱᱚᱢᱤᱭᱟᱢ 11 ᱨᱮᱭᱟᱜ ᱱᱚᱰᱮ 19 ᱠᱟᱹᱞᱤ ᱨᱮ, ᱟᱨ ᱟᱯᱮ ᱨᱮᱱ ᱦᱚᱯᱚᱱ ᱠᱚ ᱚᱱᱟ ᱠᱚᱫᱚ ᱯᱮ ᱪᱮᱫ ᱟᱠᱚᱣᱟ ᱟᱨ ᱚᱱᱟ ᱠᱚ ᱨᱮᱭᱟᱝ ᱯᱮ ᱜᱟᱞᱢᱟᱨᱟᱣ ᱠᱚᱣᱟ, ᱚᱲᱟᱜ ᱨᱮ ᱫᱩᱲᱩᱵ ᱨᱮ, ᱦᱚᱨ ᱛᱮᱯᱮ ᱥᱮᱱᱚᱜ ᱨᱮ ᱟᱨ ᱜᱤᱛᱤᱡ ᱨᱮ, ᱵᱮᱨᱮᱫ ᱨᱮ᱾ ᱱᱚᱰᱮ ᱵᱚᱱ ᱧᱟᱢ ᱫᱟᱲᱮᱭᱟᱜ ᱠᱟᱱᱟ ᱡᱮ ᱤᱱᱟᱹᱜᱮ ᱚᱠᱟᱴᱟᱜ ᱫᱚ ᱟᱵᱚᱭ ᱞᱟᱹᱭ ᱵᱚᱱ ᱠᱟᱱᱟ ᱡᱮ ᱩᱱᱠᱩ ᱥᱤᱠᱷᱟᱹᱣ ᱯᱟᱲᱦᱟᱣ ᱠᱚ ᱥᱮ ᱵᱩᱡᱷᱟᱹᱣ ᱠᱚ ᱞᱟᱹᱜᱤᱫ ᱥᱚᱵ ᱥᱚᱢᱚᱭ᱾ ᱚᱱᱟᱛᱮ ᱤᱥᱚᱨ ᱵᱟᱵᱟ ᱫᱤᱥᱟᱹ ᱦᱚᱪᱚᱭᱮᱫ ᱵᱚᱱᱟ, ᱚᱱᱟᱛᱮ ᱡᱟᱦᱟᱱᱟᱜ ᱵᱚᱱ ᱦᱤᱲᱤᱧ ᱠᱷᱟᱡ ᱡᱮᱢᱚᱱ ᱚᱱᱟ ᱵᱚᱱ ᱫᱤᱥᱟᱹ ᱨᱩᱣᱟᱹᱲ᱾ ᱚᱱᱟᱛᱮ ᱤᱥᱚᱨ ᱵᱟᱵᱟ ᱟᱵᱚ ᱞᱟᱹᱜᱤᱫ ᱱᱚᱣᱟ ᱟᱹᱰᱤ ᱢᱟᱨᱟᱝ ᱪᱮᱦᱟᱣᱱᱟᱭ ᱮᱢᱟ ᱵᱚᱱ ᱠᱟᱱᱟ᱾ ᱟᱨ ᱟᱵᱚ ᱦᱚᱸ ᱡᱮᱢᱚᱱ ᱫᱷᱟᱹᱨᱛᱤ ᱥᱮᱫ ᱛᱮ ᱡᱮᱢᱚᱱ ᱢᱚᱡᱽ ᱜᱮ ᱤᱥᱚᱨ ᱥᱟᱢᱟᱝ ᱨᱮ ᱢᱚᱡᱟᱜ ᱵᱚᱱ ᱪᱤᱠᱟᱭ, ᱟᱨ ᱤᱥᱚᱨ ᱚᱠᱟ ᱠᱚ ᱠᱟᱹᱢᱤ ᱟᱠᱟᱫ ᱟᱵᱚ ᱞᱟᱹᱜᱤᱫ ᱟᱨ ᱠᱟᱹᱢᱤᱭᱮᱫ ᱠᱟᱱ, ᱚᱱᱟ ᱡᱮᱢᱚᱱ ᱟᱞᱚ ᱵᱚᱱ ᱦᱤᱲᱤᱧ ᱛᱟᱭ᱾ ᱟᱵᱚ ᱞᱟᱦᱟ ᱚᱠᱛᱮ ᱨᱮ ᱟᱹᱰᱤ ᱢᱩᱥᱠᱤᱞ ᱨᱮᱵᱚᱱ ᱛᱟᱦᱮᱸ ᱠᱟᱱᱟ, ᱡᱚᱢ ᱧᱩ ᱵᱟᱝ ᱛᱟᱦᱮᱱ ᱨᱮ ᱤᱥᱚᱨ ᱵᱟᱵᱟᱭ ᱠᱩᱞᱟᱹᱣ ᱟᱱᱴᱟᱣ ᱟᱠᱟᱫ ᱵᱚᱱᱟ᱾ ᱟᱵᱚ ᱨᱮᱸᱜᱮᱡ ᱱᱟᱪᱟᱨ, ᱚᱱᱟ ᱠᱚ ᱡᱮᱢᱚᱱ ᱟᱞᱚ ᱵᱚᱱ ᱦᱤᱲᱤᱧ ᱟᱨ ᱤᱥᱚᱨ ᱵᱚᱱ ᱫᱤᱥᱟᱹᱭᱟ ᱡᱮᱢᱚᱱ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱ᱾ ᱟᱫᱚ ᱱᱤᱛᱚᱜ ᱵᱩᱫ ᱦᱤᱞᱳᱜ ᱟᱜ ᱯᱟᱴ ᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱡᱚᱢ ᱟᱨ ᱯᱩᱨᱩᱱ ᱠᱚᱜ᱾ ᱱᱚᱣᱟᱭ ᱪᱮᱫ ᱟᱵᱚᱱᱟ ᱢᱟᱦᱟᱥᱚᱭ ᱥᱚᱧᱡᱤᱵ᱾ ᱟᱹᱰᱤ ᱥᱟᱨᱦᱟᱣ᱾ ᱵᱩᱫ ᱦᱤᱞᱳᱜ ᱨᱮ ᱯᱟᱴ ᱵᱚᱱ ᱧᱮᱞ ᱠᱮᱜᱼᱟ, ᱡᱚᱢ ᱟᱨ ᱯᱩᱨᱩᱱᱚᱜ ᱠᱚ᱾ ᱟᱨ ᱱᱚᱣᱟ ᱯᱟᱴ ᱨᱮᱵᱚᱱ ᱧᱮᱞ ᱠᱮᱜᱼᱟ, ᱢᱤᱫᱴᱟᱝ ᱮᱦᱚᱵ ᱨᱮᱜᱮ ᱮᱞᱰᱟᱨ ᱦᱚᱲ ᱛᱟᱦᱮᱱᱟ ᱞᱟᱹᱴᱩ, ᱟᱨ ᱩᱱᱠᱤᱱ ᱠᱤᱱ ᱪᱟᱞᱟᱣᱱᱟ ᱫᱤᱥᱚᱢ, ᱚᱱᱠᱟᱜᱮ ᱯᱷᱞᱟᱭᱤᱴ ᱛᱮᱠᱤᱱ ᱯᱷᱮᱰ ᱮᱱᱟ᱾ ᱟᱨ ᱚᱱᱠᱟ ᱚᱱᱟ ᱡᱟᱭᱜᱟ ᱨᱮᱠᱤᱱ ᱧᱮᱞ ᱮᱫᱟ ᱵᱚᱞᱮ ᱩᱱᱠᱤᱱᱟᱜ ᱥᱟᱢᱟᱱ ᱚᱠᱟᱴᱟᱜ ᱩᱱᱠᱤᱱ ᱥᱟᱶᱛᱮ ᱛᱟᱦᱮᱱᱟ, ᱚᱱᱟ ᱫᱚ ᱵᱟᱹᱱᱩᱜ ᱛᱟᱹᱠᱤᱱᱟ᱾ ᱛᱚ ᱚᱱᱟ ᱛᱟᱭᱱᱚᱢ ᱛᱮ ᱟᱭᱢᱟ ᱵᱚᱪᱷᱚᱨ ᱛᱟᱭᱱᱚᱢ ᱛᱮ ᱟᱨ ᱚᱱᱟ ᱡᱟᱭᱜᱟ ᱠᱤᱱ ᱪᱟᱞᱟᱣ ᱠᱟᱱᱟ, ᱟᱨ ᱚᱸᱰᱮ ᱠᱤᱱ ᱧᱮᱞ ᱮᱫᱟ ᱩᱱ ᱡᱚᱠᱷᱚᱱ ᱦᱚᱸ ᱚᱱᱠᱟ ᱜᱮ ᱩᱱᱠᱤᱱᱟᱜ ᱥᱟᱢᱟᱱ ᱫᱚ ᱵᱟᱹᱱᱩᱜᱼᱟ᱾ ᱫᱚ ᱟᱡ ᱨᱮᱱ ᱢᱤᱥᱮᱥ ᱢᱮᱛᱟᱭ ᱠᱟᱱᱟᱭ, "ᱱᱚᱣᱟ ᱫᱚ ᱪᱮᱫ ᱪᱤᱠᱟᱹᱭᱮᱱ ᱛᱟᱞᱟᱝᱟ ᱛᱚᱵᱮ?" ᱛᱚ ᱩᱱᱤ ᱟᱡ ᱢᱤᱥᱮᱥ ᱮ ᱢᱮᱛᱟᱭ ᱠᱟᱱᱟ ᱵᱚᱞᱮ, "ᱚᱱᱟ ᱫᱚ ᱱᱟᱦᱟᱜ ᱤᱱᱥᱩᱨᱮᱱᱥ ᱜᱮ ᱯᱟᱲᱟᱣ ᱛᱟᱞᱟᱝᱟᱭ" ᱢᱮᱱᱛᱮ᱾ ᱱᱚᱝᱠᱟ ᱜᱮ ᱱᱚᱣᱟ ᱯᱟᱴ ᱞᱮᱠᱟᱛᱮ ᱵᱚᱱ ᱧᱮᱞ ᱠᱮᱭᱟ ᱵᱚᱞᱮ ᱰᱤᱴᱳᱱᱚᱢᱤ 8 ᱨᱮᱱᱟᱜ 7 ᱠᱷᱚᱱᱟᱜ 18 ᱦᱟᱹᱵᱤᱡ ᱵᱚᱱ ᱧᱮᱞ ᱠᱮᱭᱟ᱾ ᱚᱸᱰᱮ ᱟᱹᱰᱤ ᱢᱚᱡᱽ ᱯᱟᱴ ᱮᱢ ᱠᱟᱜ ᱵᱚᱱᱟᱭ, ᱟᱨ ᱱᱚᱣᱟ ᱯᱟᱴ ᱫᱚ ᱟᱹᱰᱤ ᱢᱚᱡᱽ ᱪᱮᱦᱟᱣᱱᱟ ᱦᱚᱸ ᱢᱮᱱᱟᱜ, ᱡᱮ ᱵᱚᱞᱮ ᱤᱥᱚᱨ ᱵᱟᱵᱟᱭ ᱢᱮᱛᱟᱜ ᱠᱚ ᱛᱟᱦᱮᱱᱟᱭ ᱢᱤᱥᱨ ᱠᱷᱚᱱ ᱩᱰᱩᱠ ᱛᱟᱭᱱᱚᱢ ᱩᱱᱠᱩ ᱢᱮᱛᱟᱜ ᱠᱚ ᱛᱟᱦᱮᱱᱟᱭ ᱡᱮ, "ᱮᱢᱟ ᱯᱮᱭᱟᱹᱧ ᱦᱟᱱᱟᱴᱟᱜ ᱫᱤᱥᱚᱢ, ᱚᱠᱟᱴᱟᱜ ᱫᱤᱥᱚᱢ ᱨᱮ ᱵᱚᱞᱮ ᱟᱹᱰᱤ ᱢᱚᱡᱽ ᱚᱸᱰᱮ ᱠᱷᱮᱛᱤ ᱦᱩᱭᱩᱜ ᱠᱟᱱᱟ, ᱟᱹᱰᱤ ᱢᱚᱡᱽ ᱚᱸᱰᱮ ᱥᱚᱱᱟ ᱞᱮᱠᱟᱱ ᱫᱷᱟᱹᱨᱛᱤ ᱠᱟᱱᱟ ᱚᱱᱟ᱾" ᱦᱟᱥᱟ ᱨᱮ ᱟᱭᱢᱟ ᱞᱮᱠᱟᱱ ᱠᱷᱮᱛᱤ ᱦᱩᱭᱩᱜᱼᱟ, ᱟᱨ ᱚᱱᱟ ᱚᱸᱰᱮ ᱯᱮ ᱛᱟᱦᱮᱸ ᱠᱟᱛᱮ ᱟᱭᱢᱟ ᱯᱮ ᱠᱤᱥᱟᱹᱬᱚᱜᱼᱟ, ᱟᱨ ᱛᱤᱥ ᱦᱤᱞᱳᱜ ᱦᱚᱸ ᱨᱮᱸᱜᱮᱡ ᱵᱟᱯᱮ ᱛᱟᱦᱮᱱᱚᱜᱼᱟ, ᱠᱟᱨᱚᱱ ᱚᱱᱟ ᱟᱥᱤᱨᱵᱟᱫᱟᱜ ᱫᱤᱥᱚᱢ ᱠᱟᱱᱟ ᱢᱮᱱᱛᱮ᱾ ᱟᱨ ᱚᱱᱠᱟᱛᱮ ᱢᱮᱛᱟᱜ ᱠᱚ ᱛᱟᱦᱮᱱᱟᱭ, ᱟᱨ ᱥᱟᱹᱨᱤᱜᱮ ᱚᱱᱠᱟ ᱧᱟᱢ ᱠᱮᱫᱟ ᱠᱚ᱾ ᱟᱨ ᱚᱱᱟ ᱧᱟᱢ ᱛᱟᱭᱱᱚᱢ ᱛᱮ ᱪᱮᱦᱟᱣᱱᱟᱭ ᱢᱮᱛᱟ ᱠᱚ ᱠᱟᱱᱟ, ᱩᱱᱠᱩ ᱫᱚ ᱥᱚᱢᱯᱚᱛᱤ ᱵᱮᱱᱟᱣ ᱠᱟᱛᱮ, ᱚᱱᱠᱟ ᱟᱭᱢᱟ ᱥᱚᱢᱯᱚᱛᱤ ᱡᱟᱢᱟᱣ ᱠᱟᱛᱮ ᱩᱱᱠᱩ ᱟᱞᱚ ᱠᱚ ᱦᱤᱲᱤᱧ ᱢᱟ᱾ ᱟᱨ ᱩᱱᱠᱩ ᱟᱞᱚ ᱠᱚ ᱢᱮᱱ ᱢᱟ ᱡᱮ ᱱᱚᱣᱟ ᱫᱚ ᱟᱞᱮ ᱜᱮᱞᱮ ᱩᱯᱟᱨᱡᱚᱱ ᱠᱟᱫᱟ, ᱟᱞᱮ ᱜᱮᱞᱮ ᱡᱟᱢᱟᱣ ᱠᱟᱫᱟ᱾ ᱤᱥᱚᱨ ᱵᱟᱵᱟ ᱫᱚ ᱦᱤᱲᱤᱧ ᱵᱟᱝ ᱢᱮᱛᱟ ᱠᱚ ᱠᱟᱱᱟᱭ᱾ ᱡᱚᱠᱷᱚᱱ ᱵᱚᱱ ᱧᱟᱢ ᱠᱮᱫᱟ, ᱚᱱᱟ ᱛᱟᱭᱱᱚᱢ ᱛᱮᱵᱚᱱ ᱦᱩᱫᱤᱥᱚᱜ ᱜᱮᱭᱟ, ᱱᱚᱣᱟ ᱫᱚ ᱤᱧᱟᱹᱜ ᱫᱟᱲᱮ ᱛᱮᱜᱮᱧ ᱦᱩᱭ ᱦᱚᱪᱚ ᱠᱟᱫᱟ ᱟᱨ ᱱᱚᱣᱟ ᱫᱚ ᱤᱧᱟᱹᱜ ᱠᱟᱱ ᱛᱤᱧᱟᱹ᱾ ᱚᱱᱠᱟ ᱛᱮᱵᱚᱱ ᱟᱵᱚᱱ ᱤᱥᱚᱨ ᱵᱚᱱ ᱫᱮᱭᱟᱭᱮ ᱠᱟᱱᱟ᱾ ᱟᱨ ᱚᱱᱠᱟᱛᱮ ᱱᱚᱣᱟ ᱪᱮᱦᱟᱣᱱᱟ ᱟᱵᱚ ᱞᱟᱹᱜᱤᱫ ᱦᱚᱸ ᱛᱮᱦᱮᱧ ᱚᱱᱟ ᱤᱱᱟᱹᱜ ᱜᱮ ᱢᱮᱱᱟᱜᱼᱟ, ᱡᱮ ᱵᱚᱞᱮ ᱤᱥᱚᱨ ᱵᱟᱵᱟ ᱦᱚᱞᱟᱱᱚᱜ ᱜᱚᱲᱚ ᱟᱹᱫᱤᱧᱟᱭ, ᱟᱨ ᱚᱱᱟ ᱜᱚᱲᱚ ᱛᱮᱜᱮ ᱛᱮᱦᱮᱧ ᱤᱧ ᱠᱤᱥᱟᱹᱬ ᱠᱟᱱ ᱠᱷᱟᱱ, ᱟᱵᱨᱟᱦᱟᱢ ᱞᱮᱠᱟ ᱠᱤᱥᱟᱹᱬ ᱠᱟᱱ ᱠᱷᱟᱱ, ᱜᱟᱯᱟ ᱟᱞᱚᱧ ᱨᱚᱲ ᱢᱟ, ᱵᱟᱵᱟ ᱤᱥᱚᱨ ᱤᱧ ᱨᱮᱱ ᱛᱟᱞᱟᱨᱮ ᱵᱟᱹᱱᱩᱭᱟ ᱢᱮᱱᱛᱮ, ᱵᱟᱭ ᱜᱚᱲᱚᱣᱟᱹᱧ ᱠᱟᱱᱟ, ᱚᱱᱠᱟ ᱵᱟᱵᱚᱱ ᱢᱮᱱ ᱫᱟᱲᱮᱭᱟᱜᱼᱟ᱾ ᱚᱱᱟᱛᱮ ᱱᱚᱣᱟ ᱯᱟᱴ ᱨᱮ ᱚᱱᱟ ᱪᱮᱦᱟᱣᱱᱟ ᱦᱚᱸ ᱢᱮᱱᱟᱜᱼᱟ, ᱵᱚᱞᱮ ᱟᱵᱚ ᱞᱟᱜᱟᱜ ᱦᱚᱸ ᱛᱮᱦᱮᱧ ᱴᱟᱠᱟ ᱯᱚᱭᱥᱟ ᱟᱭᱢᱟ ᱞᱮᱠᱟᱱ ᱦᱩᱭ ᱞᱮᱱᱠᱷᱟᱱ, ᱥᱚᱢᱯᱚᱛᱤ ᱵᱚᱱ ᱡᱟᱣᱨᱟ ᱠᱟᱛᱮ, ᱚᱱᱟ ᱛᱟᱭᱱᱚᱢ ᱛᱮᱵᱚᱱ ᱟᱵᱚᱣᱟᱜ ᱢᱚᱱ ᱨᱮ ᱦᱤᱡᱩᱜᱼᱟ, ᱡᱚᱛᱚᱣᱟᱜ ᱫᱚ ᱤᱧᱟᱹᱜ ᱠᱟᱹᱢᱤ ᱫᱷᱟᱨᱟ ᱛᱮᱜᱮᱧ ᱡᱟᱣᱨᱟ ᱠᱟᱣᱱᱟ, ᱚᱱᱠᱟ ᱫᱚ ᱵᱟᱝ ᱠᱟᱱᱟ᱾ ᱢᱮᱱᱫᱚ ᱤᱥᱚᱨ ᱵᱟᱵᱟ ᱚᱱᱟᱜᱮ ᱪᱮᱦᱟᱣᱱᱟ ᱢᱮᱛᱟ ᱠᱚ ᱠᱟᱱᱟᱭ, ᱵᱚᱞᱮ ᱟᱯᱮ ᱫᱚ ᱤᱥᱚᱨ ᱵᱟᱵᱟ ᱜᱮ ᱥᱟᱨᱦᱟᱣᱮ ᱯᱮ, ᱡᱮᱢᱚᱱ ᱩᱱᱤ ᱵᱮᱜᱚᱨ ᱫᱚ ᱟᱵᱚ ᱪᱮᱫ ᱦᱚᱸ ᱵᱟᱵᱚᱱ ᱪᱤᱠᱟᱹ ᱫᱟᱲᱮ ᱠᱚᱜᱼᱟ᱾ ᱟᱨ ᱱᱚᱣᱟ ᱫᱷᱟᱹᱨᱛᱤ, ᱱᱚᱣᱟ ᱚᱠᱟᱨᱮ ᱵᱚᱱ ᱛᱟᱦᱮᱸ ᱧᱟᱢ ᱠᱟᱫᱟ, ᱛᱮᱦᱮᱧ ᱟᱡᱟᱫᱤ ᱢᱮᱱᱟᱜ ᱵᱚᱱᱟ, ᱚᱱᱟ ᱡᱚᱛᱚ ᱤᱥᱚᱨ ᱵᱟᱵᱟ ᱮᱢ ᱠᱟᱱᱟ᱾ ᱟᱨ ᱚᱱᱟᱛᱮ ᱡᱟᱦᱟᱸ ᱛᱤᱱᱟᱹᱜ ᱜᱮ ᱱᱚᱣᱟ ᱥᱚᱢᱯᱚᱛᱤ, ᱡᱟᱦᱟᱸ ᱛᱤᱱᱟᱹᱜ ᱜᱮᱵᱚᱱ ᱡᱟᱣᱨᱟ ᱞᱮᱫ ᱞᱮᱠᱷᱟᱱ ᱦᱚᱸ, ᱱᱚᱣᱟ ᱡᱚᱛᱚ ᱢᱤᱫ ᱦᱤᱞᱳᱜ ᱪᱟᱵᱟᱜ ᱛᱟᱵᱚᱱᱟ ᱱᱚᱣᱟ ᱫᱷᱟᱹᱨᱛᱤ ᱨᱮᱜᱮ᱾ ᱱᱚᱣᱟ ᱥᱮᱨᱢᱟ ᱫᱚ ᱵᱟᱵᱚᱱ ᱤᱫᱤ ᱫᱟᱲᱮᱭᱟᱜᱼᱟ᱾ ᱢᱮᱱᱫᱚ ᱚᱠᱟᱴᱟᱜ ᱤᱥᱚᱨ ᱵᱟᱵᱟᱭ ᱮᱢ ᱠᱟᱜ ᱵᱚᱱᱟᱭ, ᱚᱠᱟᱴᱟᱜ ᱩᱱᱤᱭᱟᱜ ᱥᱚᱸᱜᱮ ᱛᱮ ᱟᱵᱚᱣᱟᱜ ᱥᱚᱢᱵᱚᱱᱫᱷ ᱢᱮᱱᱟᱜᱼᱟ, ᱚᱠᱟᱴᱟᱜ ᱫᱩᱞᱟᱹᱲ ᱢᱮᱱᱟᱜᱼᱟ, ᱚᱱᱟ ᱫᱚ ᱛᱤᱥ ᱨᱮᱦᱚᱸ ᱵᱟᱝ ᱪᱟᱵᱟᱜᱼᱟ᱾ ᱟᱫᱚ ᱱᱚᱣᱟ ᱯᱟᱴ ᱟᱹᱰᱤ ᱢᱚᱡᱽ ᱛᱮ ᱵᱩᱡᱷᱟᱹᱣ ᱟᱵᱚᱱ ᱠᱟᱱᱟᱭ ᱥᱟᱹᱨᱤᱜᱮ, ᱡᱚᱢ ᱟᱨ ᱯᱩᱨᱚᱱ ᱠᱚ᱾ ᱛᱮᱦᱮᱧ ᱡᱚᱢ ᱠᱟᱛᱮ ᱛᱟᱭᱱᱚᱢ ᱛᱮᱵᱚᱱ ᱟᱞᱚᱵᱚᱱ ᱦᱤᱲᱤᱧ ᱢᱟ ᱡᱮ ᱱᱚᱣᱟ ᱫᱚ ᱚᱠᱚᱭ, ᱚᱠᱟ ᱠᱷᱚᱱ ᱦᱮᱡ ᱮᱱᱟ, ᱚᱠᱟ ᱠᱷᱚᱱ ᱵᱚᱱ ᱧᱟᱢ ᱮᱫᱟ ᱢᱮᱱᱛᱮ᱾ ᱛᱚ ᱡᱚᱛᱚᱣᱟᱜ ᱤᱥᱚᱨᱟᱜ ᱜᱮ ᱥᱟᱵ ᱫᱟᱵ ᱟᱨ ᱩᱱᱤᱭᱟᱜ ᱜᱮ ᱜᱚᱲᱚ ᱠᱟᱱᱟ᱾ ᱟᱨ ᱩᱱᱤᱭᱟᱜ ᱜᱚᱲᱚ ᱵᱮᱜᱚᱨ ᱫᱚ ᱟᱵᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱢᱮᱱᱫᱚ ᱤᱥᱨᱟᱭᱮᱞᱤ ᱚᱱᱟ ᱛᱟᱭᱱᱚᱢ ᱛᱮᱠᱚ ᱟᱭᱢᱟ ᱠᱚ ᱵᱷᱟᱴᱠᱟᱣᱱᱟ, ᱟᱭᱢᱟ ᱠᱚ ᱥᱟᱹᱦᱤ ᱰᱟᱦᱟᱨ ᱨᱮᱠᱚ ᱦᱮᱡ ᱮᱱᱟ, ᱟᱨ ᱚᱱᱠᱟ ᱛᱮᱜᱮ ᱧᱮᱞᱟᱵᱚᱱ ᱤᱥᱨᱟᱭᱮᱞᱤ ᱫᱚ ᱟᱫ ᱪᱟᱵᱟᱭᱮᱱᱟ ᱠᱚ᱾ ᱢᱮᱱᱠᱷᱟᱱ ᱛᱮᱦᱮᱧ ᱟᱵᱚ ᱫᱷᱟᱹᱨᱛᱤ ᱨᱮ ᱢᱮᱱᱟᱜ ᱵᱚᱱᱟ ᱛᱤᱱᱟᱹᱜ ᱜᱮ, ᱟᱛᱢᱤᱠ ᱞᱮᱠᱟᱛᱮ ᱤᱥᱨᱟᱭᱮᱞᱤ ᱢᱮᱱᱛᱮ ᱛᱮᱦᱮᱧ ᱟᱵᱚᱣᱟᱜ ᱞᱟᱹᱜᱤᱫ ᱱᱚᱣᱟ ᱢᱚᱡᱽ, ᱱᱚᱣᱟ ᱯᱟᱴ ᱪᱮᱦᱟᱣᱱᱟ ᱮᱢᱟᱵᱚᱱ ᱠᱟᱱᱟᱭ᱾ ᱥᱟᱹᱨᱤᱜᱮ ᱟᱵᱚ ᱦᱚᱸ ᱚᱱᱠᱟ ᱟᱞᱚᱵᱚᱱ ᱦᱤᱲᱤᱧᱟ ᱤᱥᱚᱨ, ᱟᱨ ᱤᱥᱚᱨ ᱛᱟᱭᱱᱚᱢ ᱛᱮᱵᱚᱱ ᱛᱟᱲᱟᱢ ᱤᱫᱤᱭᱟ, ᱟᱨ ᱤᱥᱚᱨ ᱚᱠᱟᱴᱟᱜ ᱢᱮᱛᱟᱵᱚᱱ ᱠᱟᱱᱟ ᱚᱱᱟ ᱜᱮᱵᱚᱱ ᱪᱤᱠᱟᱹᱭᱟ᱾ ᱟᱹᱰᱤ ᱢᱚᱡᱽ ᱵᱚᱱ ᱪᱮᱫ ᱟᱹᱜᱩ ᱠᱮᱫᱟ᱾ ᱱᱤᱛᱚᱜ ᱫᱚ ᱢᱩᱪᱟᱹᱫ ᱥᱮᱫ ᱵᱚᱱ ᱥᱮᱴᱮᱨ ᱠᱟᱱᱟ᱾ ᱟᱨ ᱞᱩᱠᱷᱤᱵᱟᱨ ᱦᱤᱞᱳᱜ ᱯᱟᱴ ᱨᱮᱵᱚᱱ ᱧᱮᱞᱟ, ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ, ᱫᱤᱥᱟᱹᱭ ᱯᱮ ᱚᱱᱮ ᱟᱯᱮ ᱜᱩᱞᱟᱢ ᱯᱮ ᱛᱟᱦᱮᱸ ᱠᱟᱱ᱾ ᱟᱫᱚ ᱱᱚᱣᱟ ᱥᱚᱢᱚᱭ ᱢᱟᱦᱟᱥᱚᱭ ᱚᱵᱷᱤᱡᱤᱛ ᱤᱧ ᱮᱢᱟᱣᱟᱭ ᱠᱟᱱᱟ, ᱩᱱᱤ ᱱᱚᱰᱮᱭ ᱞᱟᱹᱭ ᱯᱩᱥᱴᱟᱹᱣ ᱵᱚᱱᱟ᱾ ᱱᱚᱰᱮ ᱵᱚᱱ ᱯᱟᱴ ᱵᱚᱱ ᱧᱟᱢ ᱮᱫᱟ, ᱱᱚᱰᱮ ᱫᱤᱥᱟᱹᱭ ᱯᱮ ᱚᱱᱮ ᱟᱯᱮ ᱜᱩᱞᱟᱢ ᱯᱮ ᱛᱟᱦᱮᱸ ᱠᱟᱱ᱾ ᱱᱚᱰᱮ ᱟᱨᱦᱚᱸ ᱤᱥᱚᱨ ᱵᱟ ᱱᱚᱰᱮ ᱫᱤᱥᱟᱹ ᱦᱚᱪᱚᱭᱮᱫ ᱠᱚᱣᱟ, ᱩᱱᱠᱩ ᱠᱚ ᱜᱩᱞᱟᱢ ᱠᱚ ᱛᱟᱦᱮᱸ ᱠᱟᱱ ᱨᱮ᱾ ᱟᱵᱚ ᱵᱚᱱ ᱵᱟᱲᱟᱭᱟ ᱡᱮ ᱜᱩᱞᱟᱢ ᱛᱟᱦᱮᱱ ᱫᱚ ᱛᱤᱱᱟᱹᱜ ᱜᱮ ᱢᱩᱥᱠᱤᱞᱟ᱾ ᱮᱠᱮᱱ ᱢᱤᱫ ᱦᱚᱲᱟᱜ ᱟᱱᱰᱟᱨ ᱨᱮᱢ ᱛᱟᱦᱮᱱᱟ, ᱩᱱᱤ ᱪᱮᱫ ᱮ ᱢᱮᱛᱟᱢᱟ ᱚᱱᱟ ᱜᱮ ᱟᱸᱡᱚᱢ ᱡᱟᱹᱨᱩᱲᱟ᱾ ᱟᱨ ᱩᱱᱠᱩ ᱫᱚ ᱠᱟᱹᱭ ᱤᱭᱟᱹᱛᱮ ᱪᱤᱠᱟ ᱠᱚ ᱜᱩᱞᱟᱢ ᱠᱚ ᱪᱟᱞᱟᱣ ᱞᱮᱱᱟ, ᱟᱨ ᱤᱥᱚᱨ ᱠᱚ ᱵᱮᱵᱟᱛᱟᱣ ᱤᱭᱟᱹᱛᱮ ᱚᱱᱟᱛᱮ ᱜᱩᱞᱟᱢ ᱨᱮᱠᱚ ᱛᱟᱦᱮᱸ ᱠᱟᱱᱟ᱾ ᱟᱨ ᱤᱥᱚᱨ ᱵᱟ ᱩᱱᱠᱩ ᱚᱱᱟ ᱜᱩᱞᱟᱢ ᱠᱷᱚᱡ ᱦᱚᱸ ᱛᱮᱦᱮᱧ ᱮ ᱪᱷᱟᱲᱟᱣ ᱟᱹᱜᱩ ᱟᱠᱟᱫ ᱠᱚᱣᱟ᱾ ᱟᱨ ᱚᱱᱠᱟᱛᱮ ᱚᱱᱟ ᱤᱭᱟᱹᱛᱮ ᱢᱮᱛᱟ ᱠᱚ ᱠᱟᱱᱟ, ᱫᱤᱥᱟᱹᱭ ᱯᱮ ᱚᱱᱮ ᱟᱯᱮ ᱜᱩᱞᱟᱢ ᱯᱮ ᱛᱟᱦᱮᱸ ᱠᱟᱱ᱾ ᱤᱥᱚᱨ ᱵᱟᱵᱟ ᱫᱚ ᱛᱤᱱᱟᱹᱜ ᱞᱮᱠᱟᱛᱮ ᱩᱱᱠᱩ ᱵᱟᱧᱪᱟᱣ ᱠᱮᱫ ᱠᱚᱣᱟ ᱚᱱᱟ ᱜᱩᱞᱟᱢ ᱠᱷᱚᱡ᱾ ᱱᱚᱝᱠᱟ ᱢᱤᱫᱴᱮᱡ ᱡᱮᱞ ᱞᱮᱠᱟ ᱠᱚ ᱛᱟᱦᱮᱸ ᱠᱟᱱᱟ, ᱡᱮ ᱚᱸᱰᱮ ᱫᱚ ᱠᱚ ᱟᱹᱰᱤ ᱠᱚ ᱠᱚᱪᱞᱚᱱᱮᱫ ᱠᱚ ᱛᱟᱦᱮᱱᱟᱠᱚ, ᱥᱟᱱᱛᱟᱣᱮᱫ ᱠᱚ ᱛᱟᱦᱮᱱᱟᱠᱚ᱾ ᱟᱨ ᱟᱭᱢᱟ ᱞᱮᱠᱟᱱᱟᱜ ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱮᱱᱦᱚᱸ ᱤᱥᱚᱨ ᱵᱟ ᱩᱱᱠᱩ ᱫᱚ ᱪᱤᱠᱟ ᱚᱸᱰᱮ ᱠᱷᱚᱡ ᱵᱟᱧᱪᱟᱣᱮᱫ ᱠᱚᱣᱟ, ᱚᱱᱟᱛᱮ ᱫᱤᱥᱟᱹᱭ ᱞᱟᱹᱜᱤᱫ ᱱᱚᱸᱰᱮ ᱢᱮᱛᱟ ᱠᱚ ᱠᱟᱱᱟ ᱩᱱᱠᱩ ᱞᱟᱹᱜᱤᱫ᱾ ᱟᱫᱚ ᱱᱚᱸᱰᱮ ᱵᱚᱱ ᱯᱟᱲᱦᱟᱣᱟ, ᱚᱠᱟ ᱫᱚ ᱰᱤᱴᱳᱱᱚᱢᱤᱭᱟᱢ ᱨᱮᱭᱟᱜ ᱯᱩᱛᱷᱤ ᱵᱚᱱ ᱧᱟᱢᱟ 5 ᱨᱮᱭᱟᱜ 15 ᱨᱮ᱾ ᱱᱚᱸᱰᱮ ᱱᱚᱝᱠᱟᱭ ᱢᱮᱱᱫᱟ, ᱫᱤᱥᱟᱹᱭ ᱢᱮ ᱢᱤᱥᱚᱨ ᱫᱤᱥᱚᱢ ᱨᱮ ᱜᱩᱞᱟᱢᱮᱢ ᱛᱟᱦᱮᱸ ᱠᱟᱱ, ᱟᱨ ᱯᱨᱚᱵᱷᱩ ᱟᱢᱨᱮᱱ ᱤᱥᱚᱨ ᱫᱚ ᱠᱮᱴᱮᱡ ᱛᱤ ᱟᱨ ᱩᱰᱩᱠ ᱟᱹᱜᱩ ᱠᱮᱫ ᱢᱮᱭᱟ᱾ ᱚᱱᱟ ᱤᱭᱟᱹᱛᱮ ᱯᱨᱚᱵᱷᱩ ᱟᱢᱨᱮᱱ ᱤᱥᱚᱨ ᱫᱚ ᱡᱤᱨᱟᱹᱜ ᱢᱟᱦᱟ ᱫᱚᱦᱚᱭ ᱦᱩᱠᱩᱢ ᱟᱠᱟᱫ ᱢᱮᱭᱟ᱾ ᱥᱤᱫᱷᱟᱹ ᱱᱚᱣᱟ ᱫᱚ ᱢᱤᱫ ᱟᱹᱰᱤ ᱢᱟᱨᱟᱝ ᱚᱨᱰᱟᱨ ᱠᱟᱱᱟ, ᱡᱤᱥᱩ ᱢᱟᱹᱥᱤᱭᱟᱜ ᱚᱨᱰᱟᱨ, ᱚᱠᱚᱭ ᱫᱚ ᱟᱵᱚᱨᱮᱱ ᱵᱚᱱ ᱧᱮᱞ ᱨᱟᱡᱟᱣᱟᱜ ᱚᱨᱰᱟᱨ ᱠᱟᱱᱟ ᱱᱚᱣᱟ ᱫᱚ, ᱡᱤᱨᱟᱹᱜ ᱢᱟᱦᱟ ᱡᱮᱢᱚᱱ ᱫᱚᱦᱚᱭ ᱞᱟᱹᱜᱤᱫ ᱚᱱᱟ ᱪᱮᱫ ᱢᱮᱱᱫᱟ, ᱦᱩᱠᱩᱢ ᱟᱠᱟᱫ ᱠᱟᱱ, ᱚᱱᱟ ᱤᱥᱚᱨ ᱵᱟᱵᱩᱭ ᱢᱮᱱᱫᱟ, ᱦᱩᱠᱩᱢ ᱟᱠᱟᱫ ᱢᱮᱭᱟ, ᱚᱱᱟᱭ ᱢᱮᱱᱫᱟ᱾ ᱟᱫᱚ ᱚᱱᱟ ᱤᱭᱟᱹᱛᱮ ᱩᱱᱠᱩ ᱪᱮᱫᱠᱟᱭ ᱚᱸᱰᱮ ᱵᱟᱧᱪᱟᱣ ᱠᱮᱫ ᱠᱚ ᱟᱭᱢᱟ ᱚᱠᱛᱮ ᱨᱮ, ᱡᱟᱦᱟᱸ ᱛᱤᱱᱟᱹᱜ ᱩᱱᱠᱩ ᱠᱚ ᱦᱟᱨᱚᱱ ᱠᱚᱥᱴᱚ ᱠᱚ ᱛᱟᱦᱮᱱ ᱠᱟᱱᱟ, ᱮᱱᱦᱚᱸ ᱩᱱᱠᱩᱭ ᱵᱟᱧᱪᱟᱣ ᱠᱮᱫ ᱠᱚᱣᱟ ᱚᱸᱰᱮ ᱠᱷᱚᱡ, ᱟᱨᱮ ᱟᱹᱜᱩ ᱠᱮᱫ ᱠᱚᱣᱟ ᱚᱸᱰᱮ ᱠᱷᱚᱡ, ᱟᱨᱮ ᱢᱮᱛᱟ ᱠᱚ ᱠᱟᱱᱟ ᱡᱤᱨᱟᱹᱜ ᱢᱟᱦᱟ ᱫᱤᱥᱟᱹᱭ ᱞᱟᱹᱜᱤᱫ, ᱟᱨ ᱚᱱᱟ ᱪᱤᱠᱟᱹᱭ ᱦᱩᱠᱩᱢ ᱟᱠᱟᱫ ᱠᱚᱣᱟ ᱡᱮᱢᱚᱱ ᱡᱤᱨᱟᱹᱜ ᱢᱟᱦᱟ ᱠᱚ ᱢᱟᱱᱟᱣ᱾ ᱱᱚᱣᱟ ᱦᱩᱠᱩᱢ ᱫᱚ ᱟᱹᱰᱤ ᱢᱟᱨᱟᱝ ᱤᱭᱟᱹ ᱠᱟᱱᱟ, ᱡᱟᱦᱟᱸᱭ ᱦᱩᱠᱩᱢᱟᱢ ᱠᱷᱟᱡ ᱟᱨ ᱚᱱᱟ ᱟᱸᱡᱚᱢ ᱠᱷᱟᱡ ᱫᱚ ᱩᱱᱤ ᱦᱚᱸ ᱪᱤᱠᱟᱹᱭ ᱠᱩᱥᱤ ᱟᱹᱭᱠᱟᱹᱣᱟ ᱡᱮ ᱱᱩᱭ ᱫᱚ ᱤᱧᱟᱹᱜ ᱦᱩᱠᱩᱢᱮ ᱟᱸᱡᱚᱢ ᱫᱟ᱾ ᱟᱫᱚ ᱤᱥᱚᱨ ᱵᱟ ᱛᱮᱦᱮᱧ ᱟᱵᱚᱭ ᱦᱩᱠᱩᱢ ᱟᱠᱟᱫ ᱵᱚᱱᱟ, ᱢᱮᱱᱠᱷᱟᱱ ᱟᱵᱚ ᱟᱭᱢᱟ ᱢᱟᱱᱣᱟ ᱠᱚᱫᱚ ᱪᱤᱠᱟ ᱡᱤᱨᱟᱹᱜ ᱢᱟᱦᱟ ᱦᱚᱸ ᱵᱚᱱ ᱞᱮᱵᱮᱫ ᱞᱟᱹᱰᱩᱣᱟᱹᱭᱮᱫᱟ, ᱥᱮ ᱡᱤᱨᱟᱹᱜ ᱢᱟᱦᱟ ᱩᱱᱟᱹᱜ ᱢᱟᱱᱚᱛ ᱫᱚ ᱵᱟᱵᱚᱱ ᱫᱚᱦᱚᱭᱮᱫᱟ᱾ ᱟᱨ ᱟᱵᱚ ᱵᱚᱱ ᱧᱮᱞ ᱫᱟᱲᱮᱭᱟᱜ ᱠᱟᱱᱟ ᱡᱮ ᱚᱠᱟ ᱨᱮᱫᱚ ᱟᱭᱢᱟ ᱦᱚᱲ ᱛᱮᱦᱮᱧ ᱢᱮᱱᱫᱟ, "ᱤᱧ ᱫᱚ ᱡᱤᱨᱟᱹᱜ ᱢᱟᱦᱟ ᱵᱟᱹᱧ ᱢᱟᱱᱟᱣᱟ", ᱢᱮᱱᱠᱷᱟᱱ ᱵᱚᱭᱦᱟ ᱢᱤᱥᱨᱟ, ᱱᱤᱭᱟᱹ ᱦᱩᱫᱤᱥ ᱠᱟᱜ ᱢᱮ, ᱟᱢ ᱱᱚᱰᱮ ᱡᱤᱨᱟᱹᱜ ᱢᱟᱦᱟ ᱵᱟᱢ ᱢᱟᱱᱟᱣᱟ, ᱢᱮᱱᱠᱷᱟᱱ ᱥᱮᱨᱢᱟ ᱨᱮᱫᱚ ᱪᱤᱠᱟ ᱡᱤᱨᱟᱹᱜ ᱢᱟᱦᱟ ᱫᱚ ᱦᱩᱭᱩᱜ ᱜᱮᱭᱟ᱾ ᱚᱱᱟᱛᱮ ᱫᱷᱟᱹᱨᱛᱤ ᱨᱮᱜᱮ ᱚᱱᱟ ᱡᱤᱨᱟᱹᱜ ᱢᱟᱦᱟ ᱡᱩᱫᱤ ᱟᱢ ᱢᱟᱱᱟᱣ ᱦᱮᱣᱟ ᱞᱮᱱᱠᱷᱟᱡ, ᱛᱚᱵᱮ ᱥᱮᱨᱢᱟ ᱨᱮᱦᱚᱸ ᱟᱢ ᱦᱚᱸ ᱚᱱᱟ ᱫᱚᱢ ᱢᱟᱱᱟᱣᱟ᱾ ᱚᱱᱟᱛᱮ ᱤᱥᱚᱨ ᱵᱟᱵᱟ ᱟᱵᱚ ᱛᱮᱦᱮᱧ ᱟᱹᱰᱤ ᱢᱚᱡᱮ ᱢᱮᱛᱟ ᱵᱚᱱ ᱠᱟᱱᱟ᱾ ᱟᱨ ᱵᱚᱱ ᱯᱟᱲᱦᱟᱣᱟ ᱱᱚᱰᱮ ᱰᱤᱴᱳᱱᱚᱢᱤ 15 ᱨᱮᱭᱟᱜ 18 ᱨᱮ ᱱᱚᱰᱮ ᱢᱮᱱᱫᱟ, "ᱠᱤᱨᱤᱧ ᱪᱷᱟᱰᱟᱣ ᱟᱠᱟᱫ ᱯᱮᱭᱟᱹᱧ᱾" ᱟᱵᱚ ᱪᱮᱠᱟ ᱚᱠᱟᱴᱟᱜ ᱜᱳᱞᱟᱢ ᱵᱚᱱ ᱛᱟᱦᱮᱸ ᱠᱟᱱ, ᱚᱸᱰᱮ ᱵᱚᱱ ᱧᱮᱞᱮᱫ ᱠᱚᱣᱟ, ᱩᱱᱠᱩ ᱜᱳᱞᱟᱢ ᱠᱷᱚᱱ ᱪᱮᱠᱟ ᱩᱱᱠᱩ ᱠᱤᱨᱤᱧ ᱪᱷᱟᱰᱟᱣ ᱟᱠᱟᱫ ᱠᱚᱣᱟ ᱚᱸᱰᱮ᱾ ᱟᱨ ᱛᱤᱦᱤᱧ ᱤᱥᱚᱨ ᱵᱟᱵᱟ ᱚᱱᱟᱛᱮ ᱚᱱᱟ ᱢᱮᱱᱫᱟ ᱠᱤᱨᱤᱧ ᱪᱷᱟᱰᱟᱣ ᱠᱟᱜ, ᱡᱟᱦᱟᱸᱭ ᱡᱩᱫᱤ ᱚᱱᱠᱟ ᱟᱹᱠᱷᱨᱤᱧ ᱞᱮᱠᱷᱟᱱ ᱟᱨ ᱩᱱᱤᱢ ᱠᱤᱨᱤᱧ ᱪᱷᱟᱰᱟᱣ ᱞᱮᱠᱷᱟᱱ ᱫᱚ ᱩᱱᱤ ᱛᱤᱱᱟᱹᱜ ᱢᱚᱡᱽ ᱠᱩᱥᱤ ᱟᱹᱭᱠᱟᱹᱣᱟ᱾ ᱟᱵᱚ ᱵᱚᱱ ᱧᱮᱞ ᱫᱟᱲᱮᱭᱟᱜᱼᱟ, ᱟᱭᱢᱟ ᱥᱚᱢᱚᱭ ᱨᱮᱠᱚ ᱡᱟᱹᱢᱟᱹᱱᱤᱜ ᱠᱟᱱᱟ ᱠᱚ, ᱟᱨ ᱡᱟᱹᱢᱟᱹᱱᱤ ᱠᱟᱛᱮ ᱠᱚ ᱪᱮᱠᱟ ᱪᱷᱟᱰᱟᱣᱮᱫ ᱠᱚᱣᱟ ᱠᱚ ᱡᱮᱞ ᱠᱚᱨᱮ ᱥᱮ ᱟᱭᱢᱟ ᱟᱫᱟᱞᱚᱛ ᱠᱚᱨᱮ ᱵᱚᱱ ᱧᱮᱞᱮᱫ ᱠᱚᱣᱟ᱾ ᱢᱮᱱᱠᱷᱟᱱ ᱤᱥᱚᱨ ᱵᱟᱵᱟ ᱚᱱᱟ ᱩᱱᱠᱩ ᱪᱷᱟᱰᱟᱣ ᱠᱚ ᱞᱟᱹᱜᱤᱫ ᱟᱡ ᱜᱮ ᱪᱤᱠᱟᱹᱭᱮᱱᱟ? ᱡᱟᱹᱢᱟᱹᱱᱤ ᱞᱮᱱᱟᱭ, ᱩᱱᱠᱩᱭ ᱪᱷᱟᱰᱟᱣ ᱠᱮᱫ ᱠᱚᱣᱟ, ᱠᱤᱨᱤᱧ ᱪᱷᱟᱰᱟᱣ ᱠᱮᱫ ᱠᱚᱣᱟ, ᱚᱠᱟ ᱫᱚ ᱩᱱᱠᱩ ᱜᱳᱞᱟᱢ ᱨᱮᱠᱚ ᱛᱟᱦᱮᱸ ᱠᱟᱱ ᱚᱸᱰᱮ ᱠᱷᱚᱡ᱾ ᱟᱨᱚ ᱞᱟᱦᱟ ᱥᱮᱫ ᱵᱚᱱ ᱧᱮᱞᱟ, ᱚᱠᱟ ᱫᱚ ᱰᱤᱴᱳᱱᱚᱢᱤᱭᱟᱢ 24 ᱨᱮᱭᱟᱜ 18 ᱟᱨ 22 ᱨᱮ ᱱᱚᱰᱮ ᱱᱚᱝᱠᱟ ᱞᱮᱠᱟᱭ ᱢᱮᱱᱫᱟ, "ᱫᱤᱥᱟᱹᱭ ᱯᱮ, ᱟᱯᱮ ᱫᱚ ᱢᱤᱥᱚᱨ ᱫᱤᱥᱚᱢ ᱨᱮ ᱜᱳᱞᱟᱢ ᱯᱮ ᱛᱟᱦᱮᱸ ᱠᱟᱱᱟ, ᱟᱨ ᱯᱨᱚᱵᱷᱩ ᱟᱯᱮ ᱨᱮᱱ ᱤᱥᱚᱨ ᱫᱚ ᱚᱸᱰᱮ ᱠᱷᱚᱱ ᱠᱤᱨᱤᱧ ᱪᱷᱟᱰᱟᱣ ᱠᱮᱫ ᱯᱮᱭᱟ᱾ ᱚᱱᱟ ᱤᱭᱟᱹᱛᱮ ᱤᱧ ᱫᱚ ᱚᱱᱟ ᱞᱮᱠᱟ ᱯᱮ ᱠᱟᱹᱢᱤᱭᱟ ᱢᱮᱱᱛᱮᱧ ᱦᱩᱠᱩᱢ ᱟᱯᱮ ᱠᱟᱱᱟ᱾" ᱟᱨ ᱱᱚᱰᱮ ᱤᱥᱚᱨ ᱵᱟᱵᱟ ᱟᱹᱰᱤ ᱢᱚᱡᱽ ᱮ ᱞᱟᱹᱭ ᱵᱩᱡᱷᱟᱹᱣ ᱵᱚᱱ ᱠᱟᱱᱟ᱾ ᱟᱨᱦᱚᱸ ᱱᱚᱰᱮ 22 ᱨᱮ ᱢᱮᱱᱫᱟ, "ᱫᱤᱥᱟᱹᱭ ᱢᱮ, ᱢᱤᱥᱚᱨ ᱫᱤᱥᱚᱢ ᱨᱮ ᱜᱳᱞᱟᱢ ᱯᱮ ᱛᱟᱦᱮᱸ ᱠᱟᱱᱟ ᱢᱮᱱᱛᱮ, ᱚᱱᱟ ᱤᱭᱟᱹᱛᱮ ᱤᱧ ᱫᱚ ᱱᱚᱣᱟ ᱞᱮᱠᱟ ᱯᱮ ᱠᱟᱹᱢᱤᱭᱟ ᱢᱮᱱᱛᱮᱧ ᱦᱩᱠᱩᱢ ᱟᱯᱮ ᱠᱟᱱᱟ᱾" ᱟᱫᱚ ᱤᱥᱚᱨ ᱵᱟᱵᱟ ᱚᱠᱟᱴᱟᱜ ᱦᱩᱠᱩᱢᱮ ᱮᱢ ᱠᱟᱜ, ᱚᱱᱟ ᱞᱮᱠᱟ ᱡᱮᱢᱚᱱ ᱩᱱᱠᱩ ᱫᱚ ᱪᱤᱠᱟ ᱠᱟᱹᱢᱤᱭᱟᱠᱚ ᱢᱮᱱᱛᱮ ᱩᱱᱤ ᱦᱩᱠᱩᱢᱮ ᱮᱢᱟᱜ ᱠᱚ ᱛᱟᱦᱮᱱᱟ᱾ ᱟᱨ ᱱᱚᱣᱟ ᱦᱩᱠᱩᱢ ᱫᱚ ᱛᱤᱦᱤᱧ ᱟᱵᱚ ᱞᱟᱹᱜᱤᱫ ᱫᱚ ᱠᱟᱱᱟ᱾ ᱟᱨ ᱱᱚᱣᱟ ᱦᱩᱠᱩᱢ ᱵᱟᱛᱟᱣ ᱫᱚ ᱤᱥᱚᱨ ᱱᱚᱡᱚᱨ ᱨᱮ ᱟᱹᱰᱤ ᱵᱷᱟᱹᱜᱤᱭᱟᱜ ᱠᱟᱱ ᱜᱮᱭᱟ᱾ ᱟᱨ ᱚᱱᱠᱟᱛᱮ ᱦᱩᱠᱩᱢ ᱵᱚᱱ ᱵᱟᱛᱟᱣ ᱞᱮᱠᱷᱟᱱ ᱤᱥᱚᱨ ᱴᱷᱮᱱ ᱪᱤᱠᱟ ᱵᱚᱱ ᱧᱟᱢᱟ? ᱫᱟᱭᱟ ᱫᱩᱞᱟᱹᱲ ᱟᱨ ᱵᱚᱨ ᱫᱟᱱ ᱵᱚᱱ ᱧᱟᱢᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱤᱥᱚᱨ ᱵᱟᱵᱟ ᱫᱚ ᱱᱩᱠᱩ ᱛᱤᱱᱟᱹᱜ ᱫᱟᱭᱟᱭ ᱮᱢᱟᱫ ᱠᱚᱣᱟ᱾ ᱪᱮᱫᱟᱜ ᱡᱮ ᱩᱱ ᱚᱠᱛᱮ ᱨᱮᱫᱚ ᱩᱱᱠᱩ ᱫᱚ ᱢᱤᱥᱚᱨ ᱫᱤᱥᱚᱢ ᱨᱮᱱ ᱛᱤᱱᱟᱹᱜ ᱠᱚ ᱢᱮᱱᱟᱜ ᱠᱚ, ᱩᱱᱠᱩ ᱯᱷᱟᱨᱟᱣ ᱨᱮᱱ ᱡᱚᱛᱚ ᱯᱟᱹᱦᱤᱞ ᱚᱴᱟ ᱜᱤᱫᱽᱨᱟᱹ ᱠᱷᱚᱱ ᱞᱟᱹᱭ ᱠᱟᱛᱮ ᱩᱱᱠᱩ ᱨᱮᱱ ᱡᱟᱱᱣᱟᱨ ᱠᱚ ᱟᱨ ᱩᱱᱠᱩ ᱨᱮᱱ ᱛᱤᱱᱟᱹᱜ ᱜᱩᱛᱤ ᱠᱟᱹᱲᱢᱤ ᱨᱮᱱ ᱡᱚᱛᱚ ᱪᱤᱠᱟ ᱩᱱᱠᱩ ᱫᱚ ᱤᱥᱚᱨ ᱵᱟᱵᱟ ᱪᱤᱠᱟ ᱚᱸᱰᱮᱭ ᱧᱮᱫ ᱠᱮᱫ ᱠᱚᱣᱟ᱾ ᱢᱮᱱᱠᱷᱟᱱ ᱩᱱᱠᱩ ᱫᱚ ᱚᱠᱚᱭ ᱤᱥᱨᱟᱭᱮᱞ ᱠᱚᱨᱮᱱ ᱚᱠᱚᱭ ᱫᱚ ᱩᱱᱠᱩ ᱠᱚ ᱛᱟᱦᱮᱸ ᱠᱟᱱ, ᱩᱱᱠᱩ ᱫᱚ ᱪᱤᱠᱟᱭ ᱩᱱᱠᱩ ᱵᱟᱧᱪᱟᱣ ᱠᱮᱫ ᱠᱚᱣᱟ᱾ ᱛᱚᱵᱮ ᱛᱤᱦᱤᱧ ᱵᱚᱱ ᱧᱮᱞ ᱫᱟᱲᱮᱭᱟᱜ ᱠᱟᱱᱟ, ᱤᱥᱚᱨ ᱵᱟᱵᱟ ᱩᱱᱠᱩᱭ ᱵᱟᱧᱪᱟᱣ ᱠᱮᱫ ᱠᱚᱣᱟ᱾ ᱟᱨ ᱚᱱᱟ ᱤᱭᱟᱹᱛᱮ ᱛᱤᱦᱤᱧ ᱩᱱᱠᱩ ᱚᱱᱟᱭ ᱢᱮᱛᱟ ᱠᱚ ᱠᱟᱱᱟ ᱡᱮᱢᱚᱱ ᱠᱚ ᱫᱤᱥᱟᱹᱭ, ᱟᱨ ᱩᱱᱤᱭᱟᱜ ᱚᱠᱟᱴᱟᱜ ᱫᱚ ᱩᱱᱤ ᱞᱮᱠ ᱥᱮᱣᱟ ᱨᱮᱭᱟᱜ ᱠᱚ ᱚᱱᱟ ᱡᱮᱢᱚᱱ ᱩᱱᱠᱩ ᱠᱚ ᱦᱤᱠᱮ ᱥᱮ ᱠᱚ ᱢᱟᱱᱟᱣ ᱚᱱᱠᱟ ᱤᱥᱚᱨᱟᱜ ᱱᱚᱡᱚᱨ ᱨᱮ᱾ ᱟᱨ ᱚᱱᱟ ᱤᱭᱟᱹᱛᱮ ᱩᱱᱠᱩᱭ ᱵᱟᱧᱪᱟᱣ ᱠᱮᱫ ᱠᱚᱛᱮ ᱛᱮᱦᱮᱧ ᱵᱚᱱ ᱧᱮᱞ ᱫᱟᱲᱮᱭᱟᱜ ᱠᱟᱱᱟ ᱡᱮ ᱤᱥᱚᱨ ᱵᱟᱵᱟ ᱛᱮᱦᱮᱧ ᱟᱵᱚ ᱚᱱᱠᱟᱭ ᱵᱟᱧᱪᱟᱣ ᱵᱚᱱᱟ᱾ ᱟᱭᱢᱟ ᱞᱮᱠᱟᱱᱟᱜ ᱟᱵᱚ ᱛᱟᱞᱟ ᱨᱮᱦᱚᱸ ᱢᱟᱦᱟᱢᱟᱨᱤ ᱥᱮ ᱡᱟᱦᱟᱱᱟᱜ ᱦᱤᱡᱩᱜ ᱨᱮᱦᱚᱸ ᱤᱥᱚᱨ ᱵᱟᱵᱟ ᱫᱚ ᱟᱡ ᱨᱮᱱ ᱦᱚᱲ ᱠᱚ ᱵᱟᱧᱪᱟᱣ ᱫᱚᱭ ᱵᱟᱰᱟᱭ ᱜᱮᱭᱟ, ᱡᱟᱦᱟᱸ ᱛᱤᱱᱟᱹᱜ ᱜᱮ ᱢᱩᱥᱠᱤᱞ ᱦᱩᱭᱩᱜ, ᱪᱮᱫᱟᱜ ᱡᱮ ᱟᱵᱚ ᱫᱚ ᱩᱱᱤᱭᱟᱜ ᱦᱩᱠᱩᱢ ᱵᱚᱱ ᱵᱟᱛᱟᱣ ᱞᱮᱠᱷᱟᱡ ᱟᱨ ᱚᱱᱟ ᱛᱮᱵᱚᱱ ᱵᱟᱧᱪᱟᱜᱼᱟ᱾ ᱦᱩᱠᱩᱢ ᱵᱟᱛᱟᱣ ᱨᱮᱜᱮ ᱟᱵᱚ ᱫᱚ ᱵᱟᱧᱪᱟᱣ ᱵᱚᱱ ᱧᱟᱢᱟ ᱤᱥᱚᱨ ᱴᱷᱮᱡ ᱠᱷᱚᱱ᱾ ᱟᱨ ᱢᱩᱪᱟᱹᱫ ᱨᱮᱵᱚᱱ ᱯᱟᱲᱦᱟᱣᱟ ᱚᱠᱟ ᱫᱚ ᱯᱟᱹᱦᱤᱞ ᱠᱚᱨᱚᱱᱛᱷᱤ ᱠᱚ 5 ᱨᱮᱭᱟᱜ 7 ᱨᱮ᱾ ᱱᱚᱰᱮ ᱱᱚᱝᱠᱟ ᱞᱮᱠᱟᱭ ᱢᱮᱱᱫᱟ, ᱢᱟᱨᱮ ᱛᱟᱹᱲᱤ ᱥᱟᱯᱷᱟ ᱩᱰᱩᱠ ᱯᱮ, ᱡᱮᱢᱚᱱ ᱱᱟᱣᱟ ᱥᱤᱯᱤᱭᱟᱜ ᱯᱮ ᱦᱩᱭᱩᱜ, ᱵᱤᱱ ᱛᱟᱹᱲᱤᱭᱟᱱᱟᱜ ᱞᱮᱠᱟ᱾ ᱮᱱᱛᱮ ᱟᱵᱚᱨᱮᱱ ᱥᱮᱱ ᱯᱟᱨᱚᱢᱮᱱ ᱫᱟᱲᱮ ᱫᱚᱭ ᱛᱮᱸᱜᱮᱱ ᱮᱱᱟ, ᱢᱮᱛᱟᱜ ᱢᱮ ᱢᱟᱹᱥᱤ ᱜᱤ᱾ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱢᱟᱹᱥᱤ ᱜᱮ ᱪᱤᱠᱟ ᱫᱚ ᱟᱵᱚ ᱞᱟᱹᱜᱤᱫ ᱫᱚᱭ ᱛᱮᱸᱜᱮᱱ ᱞᱮᱱᱟ᱾ ᱟᱨ ᱚᱱᱟ ᱤᱭᱟᱹᱛᱮ ᱛᱤᱦᱤᱧ ᱚᱠᱚᱭ ᱫᱚ ᱤᱥᱨᱟᱭᱮᱞ ᱠᱚ ᱩᱱᱠᱩᱭ ᱵᱟᱧᱪᱟᱣ ᱠᱮᱫ ᱠᱚᱛᱮ ᱛᱤᱦᱤᱧ ᱫᱚ ᱟᱡ ᱠᱷᱩᱫ ᱱᱚᱣᱟ ᱫᱷᱟᱹᱨᱛᱤ ᱯᱩᱨᱤ ᱨᱮ ᱚᱠᱚᱭ ᱫᱚ ᱡᱤᱥᱩ ᱢᱟᱹᱥᱤ ᱦᱮᱡ ᱮᱱᱟ ᱟᱨ ᱨᱟᱡᱟ ᱦᱩᱭ ᱠᱟᱛᱮ ᱩᱱᱤ ᱫᱚ ᱢᱟᱱᱣᱟ ᱨᱩᱯ ᱨᱮ ᱦᱮᱡ ᱮᱱᱟ, ᱢᱟᱱᱣᱟ ᱫᱩᱠ ᱥᱩᱠ ᱡᱚᱡᱚᱢ ᱞᱮᱠᱟᱱ ᱦᱚᱲ ᱜᱮ ᱱᱚᱰᱮ ᱦᱮᱡ ᱞᱮᱱᱟ᱾ ᱢᱮᱱᱠᱷᱟᱱ ᱩᱱᱤ ᱥᱚᱸᱜᱮ ᱚᱠᱟᱴᱟᱜ ᱫᱚ ᱡᱚᱱᱚᱲᱟᱣ ᱤᱥᱚᱨ ᱴᱷᱮᱡ ᱛᱟᱦᱮᱸ ᱠᱟᱱ ᱛᱟᱭᱟ, ᱚᱱᱟ ᱫᱚ ᱵᱟᱭ ᱦᱤᱲᱤᱧ ᱞᱮᱫᱟ ᱥᱮ ᱵᱟᱭ ᱛᱚᱯᱟᱜ ᱞᱮᱫᱟ, ᱚᱱᱠᱟ ᱛᱮᱜᱮ ᱩᱱᱤ ᱫᱚᱭ ᱫᱟᱲᱮ ᱤᱫᱤ ᱦᱚᱪᱚᱭᱮᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱚᱠᱚᱭ ᱩᱱᱤ ᱛᱮᱸᱜᱮᱱ ᱮᱱ ᱫᱚ ᱛᱤᱦᱤᱧ ᱟᱵᱚ ᱠᱚ ᱞᱟᱹᱜᱤᱫ ᱦᱚᱸ᱾ ᱟᱨ ᱱᱚᱣᱟ ᱫᱚ ᱯᱟᱹᱣᱩᱞ ᱟᱯᱚᱥᱛᱚᱞ ᱱᱚᱣᱟᱭ ᱵᱩᱡᱷᱟᱹᱣ ᱠᱚ ᱠᱟᱱᱟ ᱩᱱᱠᱩ ᱢᱟᱱᱰᱮ ᱨᱮᱱ ᱠᱚ, ᱡᱮ ᱟᱵᱚ ᱠᱷᱟᱹᱛᱤᱨ ᱛᱮ ᱩᱱᱤ ᱫᱚ ᱪᱤᱠᱟ ᱞᱮᱱᱟ, ᱫᱟᱲᱮ ᱦᱚᱪᱚ ᱞᱮᱱᱟ, ᱛᱮᱸᱜᱮᱱ ᱮᱱᱟᱭ᱾ ᱟᱨ ᱛᱤᱦᱤᱧ ᱚᱱᱟᱛᱮ ᱟᱵᱚ ᱢᱮᱛᱟ ᱵᱚᱱ ᱠᱟᱱᱟ ᱡᱮ ᱚᱠᱟ ᱩᱱᱤ ᱵᱚᱱ ᱧᱩᱢ ᱥᱟᱨᱦᱟᱣ ᱥᱮ ᱩᱱᱤᱭᱟᱜ ᱜᱮ ᱵᱚᱱ ᱢᱟᱨᱟᱝ ᱦᱚᱪᱚᱭ ᱛᱟᱭ, ᱩᱱᱤᱭᱟᱜ ᱧᱩᱛᱩᱢ ᱜᱮ, ᱟᱨ ᱩᱱᱤ ᱵᱚᱱ ᱫᱮᱵᱟ ᱥᱮᱵᱟᱣᱟᱭ, ᱮᱴᱟᱜ ᱤᱥᱚᱨ ᱵᱟᱝ ᱠᱟᱛᱮ ᱡᱮᱢᱚᱱ ᱩᱱᱤ ᱵᱚᱱ ᱥᱮᱵᱟᱣᱟᱭ, ᱪᱮᱫᱟᱜ ᱡᱮ ᱩᱱᱤ ᱜᱮ ᱟᱵᱚᱭ ᱵᱟᱧᱪᱟᱣ ᱟᱠᱟᱫ ᱵᱚᱱᱟ ᱟᱨ ᱩᱱᱤ ᱜᱮ ᱟᱵᱚᱭ ᱚᱠᱟᱴᱟᱜ ᱫᱚ ᱥᱟᱹᱫᱷᱤᱱ ᱠᱮᱫ ᱵᱚᱱ, ᱚᱠᱟᱴᱟᱜ ᱫᱚ ᱠᱟᱹᱭ ᱠᱷᱚᱡ ᱟᱵᱚ ᱜᱩᱞᱟᱢ ᱵᱚᱱ ᱛᱟᱦᱮᱸ ᱠᱟᱱ, ᱥᱚᱭᱛᱟᱱᱟᱜ ᱜᱩᱞᱟᱢ ᱠᱷᱚᱡ ᱟᱵᱚ ᱚᱠᱟᱴᱟᱜ ᱧᱩᱛ ᱨᱮᱵᱚᱱ ᱛᱟᱦᱮᱸ ᱠᱟᱱ, ᱞᱚᱥᱚᱫ ᱨᱮᱵᱚᱱ ᱛᱟᱦᱮᱸ ᱠᱟᱱ, ᱢᱮᱱᱠᱷᱟᱱ ᱤᱥᱚᱨ ᱵᱟᱵᱟ ᱚᱸᱰᱮ ᱠᱷᱚᱡ ᱪᱤᱠᱟ ᱠᱟᱱᱟ, ᱟᱵᱚᱭ ᱵᱟᱧᱪᱟᱣ ᱟᱠᱟᱫ ᱵᱚᱱᱟ᱾ ᱟᱨ ᱛᱤᱦᱤᱧ ᱟᱵᱚ ᱡᱤᱭᱚᱱ ᱢᱮᱱᱟᱜ ᱛᱟᱵᱚᱱ ᱩᱱᱤ ᱦᱚᱛᱮ ᱛᱮᱜᱮ᱾ ᱟᱨᱦᱚᱸ ᱩᱱᱤᱭᱟᱜ ᱚᱠᱟᱴᱟᱜ ᱫᱚ ᱫᱷᱚᱨᱚᱢ ᱡᱤᱭᱚᱱ ᱨᱮ ᱟᱨᱦᱚᱸ ᱵᱚᱱ ᱞᱟᱦᱟ ᱤᱫᱤ, ᱟᱨ ᱩᱱᱤ ᱚᱠᱟᱴᱟᱜ ᱛᱟᱲᱟᱢ ᱠᱟᱜ ᱚᱱᱟ ᱡᱤᱭᱚᱱ ᱨᱮ ᱟᱵᱚ ᱡᱮᱢᱚᱱ ᱵᱚᱱ ᱛᱟᱲᱟᱢ ᱤᱫᱤ, ᱟᱨ ᱚᱱᱠᱟᱛᱮ ᱟᱵᱚ ᱫᱚ ᱵᱟᱧᱪᱟᱣ ᱟᱠᱟᱱ ᱵᱚᱱ ᱦᱩᱭᱩᱜ, ᱟᱨ ᱥᱟᱨᱮᱡ ᱠᱚᱵᱚᱱ ᱵᱟᱧᱪᱟᱣ ᱠᱚ, ᱟᱨ ᱚᱱᱠᱟᱛᱮ ᱥᱮᱨᱢᱟ ᱨᱟᱡᱽ ᱨᱮ ᱦᱟᱯᱮᱱ ᱡᱚᱛᱚ ᱦᱚᱲ ᱵᱚᱱ ᱧᱟᱢᱚᱜᱚᱜ᱾ ᱱᱚᱣᱟ ᱦᱟᱯᱛᱟ ᱚᱱᱮ ᱵᱚᱱ ᱪᱮᱫ ᱟᱹᱜᱩ ᱠᱮᱫ, ᱱᱤᱛ ᱫᱷᱟᱹᱵᱤᱡ ᱵᱚᱦᱚᱜ ᱠᱟᱛᱷᱟ ᱚᱱᱮ ᱵᱚᱱ ᱟᱸᱡᱚᱢ ᱞᱮᱫ, ᱫᱤᱥᱟᱹᱭ ᱯᱮ, ᱟᱞᱚᱯᱮ ᱦᱤᱲᱤᱧᱟ᱾ ᱱᱚᱣᱟ ᱫᱚ ᱟᱹᱰᱤ ᱜᱮ ᱵᱤᱥᱮᱥᱟᱜ ᱵᱚᱦᱚᱜ ᱠᱟᱛᱷᱟ ᱠᱟᱱᱟ᱾ ᱥᱚᱢᱟᱡᱽ ᱨᱮᱵᱚᱱ ᱛᱟᱦᱮᱱ ᱥᱮ ᱢᱟᱱᱰᱮ ᱨᱮᱵᱚᱱ ᱛᱟᱦᱮᱱ, ᱮᱱ ᱨᱮᱦᱚᱸ ᱱᱚᱜᱼᱚ ᱱᱚᱣᱟ ᱠᱟᱛᱷᱟ ᱠᱚᱫᱚ ᱡᱟᱣᱜᱮ ᱨᱚᱲᱚᱜᱚᱜᱼᱟ, ᱫᱤᱥᱟᱹᱭ ᱯᱮ, ᱟᱞᱚ ᱯᱮ ᱦᱤᱲᱤᱧᱟ᱾ ᱦᱤᱲᱤᱧ ᱞᱮᱠᱷᱟᱡ ᱪᱮᱫ ᱦᱩᱭ ᱫᱟᱲᱮᱭᱟᱜᱼᱟ, ᱚᱱᱟ ᱨᱮᱭᱟᱜ ᱠᱩᱲᱟᱹᱭ ᱵᱚᱱ ᱵᱟᱰᱟᱭᱟ, ᱦᱮᱸ ᱥᱮ ᱵᱟᱝ? ᱱᱚᱣᱟ ᱫᱤᱥᱟᱹᱭ ᱯᱮ, ᱚᱱᱟ ᱨᱮᱭᱟᱜ ᱠᱩᱲᱟᱹᱭ ᱢᱮᱱᱟᱜᱼᱟ᱾ ᱟᱵᱚ ᱦᱤᱲᱤᱧ ᱞᱮᱠᱷᱟᱡ ᱚᱱᱟ ᱨᱮᱭᱟᱜ ᱦᱚᱸ ᱠᱩᱲᱟᱹᱭ ᱢᱮᱱᱟᱜᱼᱟ, ᱦᱮᱸ ᱥᱮ ᱵᱟᱝ? ᱟᱫᱚ ᱟᱹᱰᱤ ᱢᱚᱡᱽ ᱵᱚᱱ ᱪᱮᱫ ᱟᱹᱜᱩ ᱠᱟᱜᱼᱟ ᱱᱤᱛ ᱫᱷᱟᱹᱵᱤᱡ᱾ ᱚᱱᱮ ᱮᱦᱚᱵ ᱨᱮᱵᱚᱱ ᱟᱸᱡᱚᱢ ᱠᱮᱫ ᱞᱮᱠᱟ, ᱚᱱᱟ ᱞᱤᱴᱟᱹ ᱟᱜ ᱵᱟᱵᱚᱫ ᱨᱮ ᱤᱥᱥᱚᱨ ᱫᱚ ᱚᱱᱮ ᱵᱚᱱᱫᱚᱵᱚᱥ ᱥᱮ ᱵᱟᱸᱫᱷᱟᱣᱮᱫ ᱠᱟᱱ, ᱟᱨ ᱵᱚᱱ ᱧᱮᱞᱮᱫ ᱠᱟᱱ ᱩᱱᱤ ᱫᱚ ᱫᱚᱥᱟᱨ ᱠᱟᱨᱛᱮ ᱫᱟᱜ ᱛᱮᱫᱚ ᱵᱟᱭ ᱰᱟᱦᱟᱣᱟ ᱥᱮ ᱱᱚᱥᱴᱚᱭᱟ ᱱᱚᱣᱟ ᱫᱷᱟᱹᱨᱛᱤ ᱫᱚ᱾ ᱟᱨ ᱚᱱᱠᱟ ᱠᱟᱛᱷᱟ ᱦᱚᱸ ᱵᱟᱝ ᱠᱟᱱᱟ ᱡᱮ ᱤᱥᱥᱚᱨ ᱫᱚᱭ ᱦᱤᱲᱤᱧᱟ ᱢᱮᱱᱛᱮ, ᱢᱮᱱᱠᱷᱟᱱ ᱚᱱᱟ ᱢᱟᱱᱣᱟ ᱫᱤᱥᱟᱹ ᱦᱚᱪᱚ ᱞᱟᱹᱜᱤᱫ ᱱᱚᱣᱟ ᱫᱚ ᱫᱚᱦᱚ ᱠᱮᱫᱟ ᱥᱮ ᱵᱚᱱᱫᱚᱵᱚᱥ ᱮ ᱵᱟᱸᱫᱷᱟᱣ ᱠᱮᱫᱟ᱾ ᱱᱚᱣᱟ ᱥᱮᱨᱢᱟ ᱨᱮ ᱚᱱᱟ ᱨᱤᱢᱤᱞ ᱨᱮ ᱚᱱᱟ ᱞᱤᱴᱟᱹ ᱟᱜ ᱵᱚᱱ ᱧᱮᱞᱮᱫ ᱠᱷᱟᱱ, ᱟᱨ ᱱᱚᱣᱟ ᱦᱚᱸᱵᱚᱱ ᱪᱮᱫ ᱠᱮᱫᱟ ᱵᱟᱝᱢᱟ ᱱᱚᱝᱠᱟᱱ ᱦᱚᱲ ᱢᱮᱱᱟᱜ ᱠᱚᱣᱟ ᱥᱮ ᱟᱹᱠᱤᱞᱟᱱ ᱠᱚ, ᱚᱠᱚᱭ ᱫᱚ ᱵᱟᱠᱚ ᱟᱸᱜᱚᱪᱮᱫ ᱠᱟᱱ ᱡᱮ ᱫᱷᱟᱹᱨᱛᱤ ᱫᱚ ᱰᱩᱵᱟᱹ ᱫᱟᱜ ᱛᱮ ᱪᱤᱠᱟ ᱞᱮᱱᱟ, ᱱᱚᱥᱴᱚ ᱞᱮᱱᱟ᱾ ᱮᱱᱛᱮ ᱚᱱᱟ ᱚᱠᱛᱮ ᱛᱤᱥ ᱦᱚᱸ ᱥᱮᱨᱢᱟ ᱠᱷᱚᱱ ᱫᱟᱜ ᱫᱚ ᱵᱟᱝ ᱧᱩᱨᱩᱜ ᱠᱟᱱ ᱛᱟᱦᱮᱸ ᱠᱟᱱᱟ, ᱚᱱᱟᱛᱮ ᱵᱟᱠᱚ ᱯᱟᱹᱛᱭᱟᱹᱜ ᱠᱟᱱ ᱛᱟᱦᱮᱸ ᱠᱟᱱᱟ᱾ ᱟᱨ ᱱᱤᱛ ᱦᱚᱸ ᱚᱱᱠᱟ ᱜᱮ ᱦᱩᱫᱤᱥᱚᱜ ᱠᱟᱱᱟ, ᱪᱮᱫ ᱥᱟᱹᱨᱤᱜᱮ ᱱᱚᱣᱟ ᱫᱷᱟᱹᱨᱛᱤ ᱥᱮᱥᱚᱜ, ᱚᱱᱟ ᱥᱮᱸᱜᱮᱞ ᱛᱮ ᱦᱟᱸᱜ ᱱᱚᱥᱴᱚᱜᱼᱟ ᱱᱚᱣᱟ ᱫᱷᱟᱹᱨᱛᱤ ᱫᱚ? ᱱᱤᱛ ᱦᱚᱸ ᱵᱟᱠᱚ ᱯᱟᱹᱛᱭᱟᱹᱜ ᱠᱟᱱᱟ᱾ ᱮᱱᱛᱮ ᱚᱱᱠᱟᱱᱟᱜ ᱫᱚ ᱵᱟᱝ ᱧᱮᱞ ᱟᱠᱟᱱᱟ ᱜᱷᱚᱴᱚᱱᱟ ᱠᱚ, ᱚᱱᱟ ᱥᱮᱨᱢᱟ ᱠᱷᱚᱱ ᱥᱮᱸᱜᱮᱞ ᱧᱩᱨᱩᱜ ᱫᱚ᱾ ᱢᱮᱱᱠᱷᱟᱱ ᱱᱚᱣᱟ ᱫᱚ ᱤᱥᱥᱚᱨᱟᱜ ᱠᱟᱛᱷᱟ ᱠᱟᱱᱟ, ᱥᱚᱥᱛᱚᱨ ᱨᱮ ᱚᱞ ᱠᱟᱱᱟ, ᱟᱨ ᱱᱚᱣᱟ ᱫᱚ ᱪᱤᱠᱟ ᱜᱮᱭᱟ, ᱥᱟᱹᱨᱤᱭᱟᱜ ᱠᱟᱱᱟ, ᱠᱷᱟᱹᱴᱤ ᱜᱮᱭᱟ ᱱᱚᱣᱟ ᱫᱚ᱾ ᱚᱱᱟᱛᱮ ᱟᱵᱚ ᱫᱚ ᱦᱮᱛᱟᱣᱟᱜ ᱡᱟᱹᱨᱩᱲ ᱠᱟᱱ ᱛᱟᱵᱚᱱᱟ, ᱥᱚᱱᱛᱚᱨ ᱡᱟᱹᱨᱩᱲ ᱠᱟᱱ ᱛᱟᱵᱚᱱᱟ, ᱤᱥᱥᱚᱨᱟᱜ ᱠᱟᱛᱷᱟ ᱞᱮᱠᱟ ᱛᱟᱲᱟᱢ ᱡᱟᱹᱨᱩᱲ ᱠᱟᱱ ᱛᱟᱵᱚᱱᱟ, ᱦᱮᱸ ᱥᱮ ᱵᱟᱝ? ᱟᱫᱚ ᱡᱟᱹᱨᱩᱲ ᱠᱟᱱᱟ ᱱᱚᱣᱟ ᱠᱚᱫᱚ, ᱮᱱᱛᱮ ᱤᱥᱥᱚᱨᱮ ᱜᱚᱜ ᱠᱟᱜ ᱚᱱᱟ ᱫᱚ ᱛᱤᱥ ᱦᱚᱸ ᱟᱹᱣᱲᱤᱭᱟᱹ ᱫᱚ ᱵᱟᱝ ᱦᱩᱭ ᱫᱟᱲᱮᱭᱟᱜᱼᱟ᱾ ᱵᱮᱪᱠᱚᱢ ᱢᱤᱢᱤᱫ ᱠᱟᱛᱷᱟ ᱪᱤᱠᱟᱹᱜᱼᱟ, ᱚᱱᱟ ᱫᱚ ᱯᱩᱨᱟᱹᱜᱼᱟ᱾ ᱚᱱᱮ ᱵᱚᱱ ᱟᱸᱡᱚᱢ ᱠᱮᱫ ᱪᱟᱞᱟᱣᱮᱱ ᱫᱤᱱ ᱚᱠᱛᱮ ᱨᱮᱭᱟᱜ ᱦᱚᱸ, ᱥᱟᱹᱨᱤᱜᱮ ᱚᱠᱟᱴᱟᱜ ᱚᱞ ᱠᱟᱱ ᱥᱮ ᱨᱚᱲ ᱠᱟᱱ, ᱚᱱᱟ ᱫᱚ ᱪᱤᱠᱟᱹᱣ ᱠᱟᱱᱟ, ᱯᱩᱨᱟᱹᱣ ᱦᱮᱡ ᱠᱟᱱᱟ᱾ ᱟᱨ ᱵᱚᱱ ᱧᱮᱞ ᱠᱮᱫᱟ ᱤᱥᱨᱟᱭᱮᱞᱤ ᱠᱚᱣᱟᱜ ᱡᱤᱭᱚᱱ ᱨᱮᱵᱚᱱ ᱧᱮᱞ ᱟᱹᱜᱩ ᱠᱮᱫᱟ ᱟᱵᱚ, ᱡᱮᱞᱮᱠᱟ ᱢᱤᱥᱚᱨ ᱠᱷᱚᱱ ᱠᱚ ᱩᱰᱩᱠ ᱦᱚᱪᱚᱭᱮᱱᱟ ᱩᱱᱠᱩ, ᱟᱨ ᱩᱱᱠᱩ ᱫᱚ ᱫᱤᱥᱟᱹ ᱡᱟᱹᱨᱩᱲ ᱠᱟᱱ ᱛᱟᱦᱮᱱ ᱛᱟᱠᱚᱣᱟ ᱪᱮᱫ ᱞᱮᱠᱟ ᱦᱟᱦᱟᱲᱟ ᱠᱟᱹᱢᱤ ᱠᱟᱛᱮ ᱮ ᱟᱹᱭᱩᱨ ᱠᱮᱫ ᱠᱚᱣᱟ ᱤᱥᱥᱚᱨ ᱫᱚ᱾ ᱟᱨ ᱱᱤᱛ ᱦᱚᱸ ᱟᱵᱚᱣᱟᱜ ᱡᱤᱭᱚᱱ ᱵᱚᱱ ᱧᱮᱞ ᱞᱮᱠᱷᱟᱱ, ᱱᱤᱛ ᱦᱚᱸ ᱟᱵᱚᱣᱟᱜ ᱡᱚᱱᱚᱢ ᱠᱷᱚᱱ ᱱᱤᱛ ᱫᱷᱟᱹᱵᱤᱡ ᱱᱚᱜᱼᱚᱭ ᱡᱤᱣᱮᱫ ᱢᱮᱱᱟᱜ ᱵᱚᱱ, ᱡᱩᱫᱤᱢ ᱵᱮᱸᱜᱮᱫ ᱨᱩᱣᱟᱹᱲ ᱞᱮᱠᱷᱟᱱ ᱟᱵᱚᱣᱟᱜ ᱡᱤᱭᱚᱱ ᱨᱮᱦᱚᱸ ᱟᱹᱰᱤ ᱟᱭᱢᱟ ᱦᱟᱦᱟᱲᱟ ᱤᱥᱥᱚᱨ ᱫᱚᱭ ᱪᱤᱠᱟᱹᱣ ᱠᱟᱜᱼᱟᱭ, ᱠᱟᱹᱢᱤ ᱠᱟᱜᱼᱟᱭ, ᱦᱮᱸ ᱥᱮ ᱵᱟᱝ? ᱱᱤᱛ ᱦᱚᱸᱭ ᱠᱟᱹᱢᱤ ᱠᱟᱜᱼᱟ, ᱚᱱᱟ ᱛᱮᱜᱮ ᱡᱤᱣᱮᱫ ᱢᱮᱱᱟᱜ ᱵᱚᱱᱟ ᱱᱤᱛ ᱦᱚᱸ᱾ ᱢᱮᱱᱠᱷᱟᱱ ᱤᱥᱥᱚᱨ ᱫᱚᱭ ᱠᱷᱚᱡᱚᱜ ᱠᱟᱱᱟ ᱡᱮ ᱚᱱᱟ ᱦᱟᱦᱟᱲᱟ ᱠᱟᱹᱢᱤ, ᱚᱱᱮ ᱵᱷᱚᱨ ᱠᱚᱵᱚᱱ ᱧᱟᱢ ᱟᱠᱟᱫ, ᱚᱱᱟ ᱠᱚᱵᱚᱱ ᱪᱤᱠᱟᱹᱭᱟ, ᱵᱚᱱ ᱵᱮᱸᱜᱮᱫ ᱨᱩᱣᱟᱹᱲᱟ ᱵᱚᱱ ᱟᱨ ᱵᱚᱱ ᱫᱤᱥᱟᱹᱭ ᱢᱟ ᱤᱥᱥᱚᱨ ᱫᱚ ᱛᱤᱱᱟᱹᱜ ᱢᱟᱨᱟᱝ ᱟᱨ ᱛᱤᱱᱟᱹᱜ ᱵᱷᱟᱹᱞᱟᱹᱭᱟᱜ ᱮ ᱠᱟᱹᱢᱤᱭᱮᱫ ᱠᱟᱱᱟ᱾ ᱱᱚᱰᱮ ᱵᱚᱱ ᱪᱮᱫ ᱠᱮᱫᱟ, ᱥᱚᱱᱛᱚᱨᱚᱜ ᱡᱟᱹᱨᱩᱲ ᱠᱟᱱ ᱛᱟᱵᱚᱱᱟ ᱥᱮ ᱦᱮᱛᱟᱣ ᱡᱟᱹᱨᱩᱲ ᱠᱟᱱ ᱛᱟᱵᱚᱱᱟ, ᱵᱟᱠᱷᱟᱡ ᱵᱚᱱ ᱦᱤᱲᱤᱧ ᱫᱟᱲᱮᱭᱟᱜᱼᱟ, ᱥᱮ ᱵᱟᱝ? ᱚᱱᱟᱛᱮ ᱡᱟᱣᱜᱮ ᱤᱥᱥᱚᱨ ᱫᱚ ᱤᱥᱨᱟᱭᱮᱞᱤ ᱠᱚ ᱚᱱᱮ ᱢᱚᱥᱮ ᱦᱚᱛᱮᱛᱮ ᱜᱟᱞᱢᱟᱨᱟᱣᱮᱫ ᱠᱚ, ᱜᱤᱫᱽᱨᱟᱹ ᱠᱚ ᱪᱮᱫ ᱟᱠᱚ, ᱫᱩᱲᱩᱵ ᱨᱮ, ᱛᱤᱸᱜᱩᱜ ᱨᱮ, ᱜᱤᱛᱤᱡ ᱨᱮ, ᱥᱟᱱᱟᱢ ᱚᱠᱛᱮ ᱜᱮ ᱜᱤᱫᱽᱨᱟᱹ ᱠᱚ ᱪᱤᱠᱟᱹ ᱠᱚ, ᱥᱤᱠᱷᱟᱹᱣ ᱟᱠᱚ᱾ ᱜᱤᱫᱽᱨᱟᱹ, ᱤᱱᱟᱹ ᱠᱟᱛᱮ ᱩᱱᱠᱩ ᱨᱮᱱ ᱜᱤᱫᱽᱨᱟᱹ, ᱢᱮᱛᱟᱜ ᱯᱤᱲᱦᱤ ᱛᱟᱭᱚᱢ ᱯᱤᱲᱦᱤ ᱪᱮᱫ ᱤᱫᱤᱭᱟᱠᱚ ᱡᱮᱢᱚᱱ ᱤᱥᱥᱚᱨᱟᱜ ᱠᱟᱛᱷᱟ᱾ ᱟᱨ ᱚᱱᱠᱟ ᱞᱮᱠᱟᱛᱮ ᱡᱮᱢᱚᱱ ᱩᱱᱠᱩ ᱫᱚ ᱟᱞᱚ ᱠᱚ ᱜᱷᱟᱸᱡᱮᱲᱚᱜ ᱤᱥᱥᱚᱨᱟᱜ ᱦᱚᱨ ᱠᱷᱚᱱ᱾ ᱢᱮᱱᱠᱷᱟᱡ ᱵᱚᱱ ᱧᱮᱞᱮᱫ ᱠᱟᱱ ᱛᱟᱭᱚᱢ ᱛᱮ ᱪᱮᱫ ᱞᱮᱠᱟ ᱵᱚᱪᱷᱚᱨ ᱥᱮ ᱯᱤᱲᱦᱤ ᱯᱟᱨᱚᱢ ᱤᱫᱤᱭᱮᱱᱟ, ᱟᱭᱢᱟ ᱱᱚᱣᱟ ᱥᱤᱠᱷᱟᱹᱣᱱᱟ ᱫᱚ ᱪᱤᱠᱟᱹᱭᱮᱱᱟ, ᱟᱫ ᱤᱫᱤᱭᱮᱱᱟ᱾ ᱟᱨ ᱱᱩᱠᱩ ᱛᱟᱭᱚᱢ ᱯᱤᱲᱦᱤ ᱨᱮᱱ ᱫᱚ ᱫᱮᱵᱤ ᱫᱮᱣᱛᱟ ᱠᱚ ᱚᱛᱚᱝ ᱠᱮᱫ ᱠᱚᱣᱟ, ᱩᱱᱤ ᱡᱤᱣᱮᱫ ᱤᱥᱚᱨ ᱵᱟᱝ ᱠᱟᱛᱮ, ᱚᱱᱠᱟ ᱦᱚᱸ ᱦᱩᱭ ᱠᱟᱱᱟ᱾ ᱟᱨ ᱱᱤᱛᱚᱜ ᱟᱵᱚ ᱞᱟᱹᱜᱤᱫ ᱱᱚᱣᱟ ᱠᱟᱛᱷᱟ ᱠᱟᱱᱟ ᱡᱮ ᱟᱵᱚ ᱦᱚᱸᱵᱚᱱ ᱪᱮᱫ ᱟᱠᱚ ᱚᱱᱠᱟ ᱜᱮ, ᱟᱵᱚ ᱜᱤᱫᱽᱨᱟᱹ ᱠᱚ ᱡᱮᱢᱚᱱ ᱤᱥᱚᱨᱟᱜ ᱦᱚᱨ ᱨᱮᱠᱚ ᱛᱟᱦᱮᱱ ᱟᱨ ᱟᱞᱚ ᱠᱚ ᱜᱷᱟᱸᱡᱮᱲᱚᱜ, ᱱᱤᱪᱠᱚᱢ ᱤᱥᱚᱨᱟᱜ ᱰᱟᱦᱟᱨ ᱨᱮᱠᱚ ᱛᱟᱦᱮᱸ ᱠᱟᱱ ᱠᱚ ᱛᱟᱦᱮᱸ ᱫᱟᱲᱮᱭᱟᱜ, ᱚᱱᱟ ᱦᱚᱸᱵᱚᱱ ᱪᱮᱫ ᱠᱮᱫᱟ᱾ ᱟᱨ ᱤᱱᱟᱹ ᱠᱟᱛᱮ ᱱᱚᱣᱟ ᱵᱚᱱ ᱟᱸᱡᱚᱢ ᱠᱮᱫᱟ, ᱡᱚᱢ ᱟᱨ ᱯᱩᱨᱩᱱ ᱠᱚᱜ᱾ ᱥᱟᱹᱨᱤᱜᱮ ᱱᱚᱣᱟ ᱦᱚᱸ ᱵᱚᱱ ᱧᱮᱞᱮᱫ ᱠᱟᱱᱟ, ᱰᱤᱴᱳᱱᱚᱢᱤ 8 ᱨᱮᱭᱟᱜ 7 ᱠᱷᱚᱱ 18 ᱵᱚᱱ ᱯᱟᱲᱦᱟᱣ ᱞᱮᱠᱷᱟᱡ ᱟᱹᱰᱤ ᱢᱚᱡᱽ ᱛᱮ ᱱᱚᱰᱮ ᱫᱚ ᱯᱩᱥᱴᱟᱹᱣ ᱛᱮ ᱚᱞᱚᱜᱚᱜ ᱠᱟᱱᱟ᱾ ᱢᱮᱱᱮᱫ ᱠᱟᱱᱟᱭ, ᱤᱥᱥᱚᱨ ᱫᱚ ᱚᱱᱟ ᱫᱤᱥᱚᱢ ᱛᱮ ᱤᱫᱤ ᱠᱚᱣᱟ ᱟᱡ ᱨᱮᱱ ᱦᱚᱲ ᱠᱚ, ᱚᱱᱮ ᱥᱟᱱᱟᱢᱟᱜ ᱧᱟᱢᱚᱜ ᱠᱟᱱ, ᱥᱟᱱᱟᱢᱟᱜ ᱛᱮ ᱯᱮᱨᱮᱡ ᱜᱮ, ᱟᱱᱮᱡ ᱫᱷᱟᱱᱮᱡ ᱚᱸᱰᱮ ᱫᱚ ᱫᱷᱚᱱ ᱠᱚ ᱢᱮᱱᱟᱜ, ᱚᱱᱠᱟᱱᱟᱜ ᱫᱤᱥᱚᱢ, ᱚᱸᱰᱮ ᱫᱚ ᱴᱚᱱᱴᱟᱜ ᱨᱮᱭᱟᱜ ᱫᱚ ᱵᱟᱹᱱᱩᱜᱼᱟ᱾ ᱥᱟᱱᱟᱢ ᱞᱮᱠᱟᱱᱟᱜ ᱡᱚᱢᱟᱜ ᱠᱚ ᱧᱟᱢ, ᱚᱱᱮ ᱢᱮᱱᱮᱫ ᱠᱟᱱ ᱡᱚᱢᱟ ᱟᱨ ᱯᱮ ᱵᱤᱜᱼᱟ᱾ ᱱᱚᱰᱮ ᱵᱤᱥᱮᱥ ᱠᱟᱛᱷᱟ ᱫᱚ ᱱᱚᱣᱟ ᱜᱮ ᱧᱟᱢᱚᱜ ᱠᱟᱱᱟ, ᱛᱤᱱᱨᱮ ᱢᱟᱱᱣᱟᱭ ᱡᱚᱢ ᱟᱨ ᱵᱤᱜ, ᱮᱸᱰᱮᱠᱷᱟᱱ ᱩᱱᱤ ᱫᱚ ᱠᱷᱟᱹᱛᱤᱨᱚᱜ ᱠᱟᱱᱟᱭ᱾ ᱟᱨ ᱱᱚᱰᱮ ᱫᱚ ᱢᱤᱫᱴᱮᱱ ᱚᱱᱠᱟᱱᱟᱜ ᱟᱹᱛ ᱟᱨ ᱚᱯᱥᱚᱨ ᱦᱩᱭ ᱫᱟᱲᱮᱭᱟᱜᱼᱟ, ᱚᱱᱮ ᱡᱮ ᱤᱥᱚᱨᱮ ᱦᱤᱲᱤᱧ ᱫᱟᱲᱮᱭᱟᱜᱼᱟᱭ᱾ ᱟᱭᱢᱟ ᱡᱚᱠᱷᱮᱡ ᱦᱩᱭᱩᱜ ᱠᱟᱱᱟ ᱫᱷᱟᱹᱨᱛᱤ ᱴᱩᱰᱟᱹᱝ ᱨᱮ, ᱛᱤᱱᱨᱮ ᱨᱮᱸᱜᱮᱡ ᱮᱢ ᱛᱟᱦᱮᱱ, ᱩᱱ ᱡᱚᱠᱷᱮᱡ ᱫᱚᱢ ᱠᱷᱟᱣᱟ ᱠᱷᱩᱣᱤ ᱵᱟᱲᱟᱭᱟ, ᱥᱮᱸᱫᱽᱨᱟ ᱵᱟᱲᱟᱭᱟᱢ, ᱫᱷᱟᱣᱲᱟ ᱫᱷᱟᱹᱣᱲᱤ ᱡᱚᱢ ᱧᱟᱢ ᱞᱟᱹᱜᱤᱫ᱾ ᱛᱤᱱᱨᱮᱢ ᱵᱤᱜ ᱠᱷᱟᱡ ᱫᱚᱢ ᱪᱤᱠᱟᱹᱜᱼᱟ? ᱠᱷᱟᱹᱛᱤᱨᱚᱜ ᱟᱢ᱾ ᱚᱱᱮ ᱚᱱᱠᱟᱱ ᱡᱚᱠᱷᱮᱡ ᱜᱮ ᱤᱥᱚᱨ ᱫᱚᱢ ᱪᱤᱠᱟᱹᱭᱟᱢ? ᱦᱤᱲᱤᱧ ᱫᱟᱲᱮᱣᱟᱭᱟ᱾ ᱟᱫᱚ ᱚᱱᱟᱛᱮ ᱱᱚᱰᱮ ᱦᱚᱸ ᱪᱮᱦᱚᱱᱟ ᱜᱮ ᱢᱮᱱᱮᱫ ᱠᱟᱱᱟ, ᱧᱮᱞ ᱯᱮ, ᱤᱧ ᱫᱚ ᱥᱟᱱᱟᱢᱟᱜ ᱤᱧ ᱮᱢᱟ ᱯᱮ ᱠᱟᱱᱟ, ᱫᱷᱚᱱ ᱫᱩᱨᱤᱵᱽ ᱠᱚ, ᱠᱟᱹᱢᱤ ᱞᱟᱹᱜᱤᱫ ᱫᱟᱲᱮ ᱠᱚ ᱮᱢᱟ ᱯᱮ ᱠᱟᱱᱟ, ᱥᱟᱱᱟᱢᱟᱜ ᱡᱚᱢ ᱞᱟᱹᱜᱤᱫ ᱦᱚᱸᱧ ᱮᱢᱟ ᱯᱮ ᱠᱟᱱᱟ, ᱢᱮᱱᱠᱷᱟᱡ ᱛᱤᱱᱟᱹᱜ ᱯᱮ ᱡᱚᱢᱟ ᱟᱨ ᱯᱮ ᱵᱤᱜᱼᱟ, ᱟᱞᱚ ᱯᱮ ᱦᱤᱲᱤᱧᱟ ᱤᱥᱚᱨ ᱛᱤᱱᱟᱹᱜ ᱢᱟᱨᱟᱝ ᱮ ᱠᱟᱹᱢᱤᱭᱮᱫ ᱠᱟᱱᱟ ᱟᱯᱮᱭᱟᱜ ᱢᱮᱱᱛᱮ᱾ ᱟᱫᱚ ᱱᱚᱣᱟ ᱠᱚᱵᱚᱱ ᱫᱤᱥᱟᱹ ᱠᱟᱜ ᱢᱟ, ᱚᱱᱮ ᱵᱚᱱ ᱪᱮᱫ ᱠᱮᱫ᱾ ᱟᱨ ᱤᱱᱟᱹ ᱠᱟᱛᱮ ᱱᱚᱣᱟ ᱦᱚᱸᱵᱚᱱ ᱪᱮᱫ ᱠᱮᱫᱟ ᱡᱮ ᱤᱥᱨᱟᱭᱮᱞ ᱠᱚ ᱚᱱᱮ ᱜᱩᱞᱟᱢ ᱨᱮᱠᱚ ᱛᱟᱦᱮᱸ ᱠᱟᱱ᱾ ᱛᱮᱦᱮᱧ ᱵᱚᱱ ᱡᱩᱨᱤ ᱠᱷᱟᱱ ᱟᱵᱚᱣᱟᱜ ᱡᱤᱭᱚᱱ, ᱟᱵᱚ ᱦᱚᱸ ᱱᱚᱣᱟ ᱫᱷᱟᱹᱨᱛᱤ ᱨᱮ ᱢᱤᱫᱴᱮᱱ ᱵᱚᱱ ᱢᱮᱱ ᱠᱮᱭᱟ ᱥᱚᱭᱛᱟᱱᱟᱜ ᱜᱩᱞᱟᱢ ᱨᱮ ᱢᱮᱱᱟᱜ ᱵᱚᱱ ᱞᱮᱠᱟ᱾ ᱢᱮᱱᱠᱷᱟᱱ ᱤᱥᱚᱨ ᱫᱚ ᱚᱱᱟ ᱠᱷᱚᱱ ᱮ ᱪᱤᱠᱟᱹ ᱟᱠᱟᱫ ᱵᱚᱱᱟ? ᱩᱰᱩᱠ ᱪᱷᱟᱰᱟᱣ ᱟᱠᱟᱫ ᱵᱚᱱᱟ᱾ ᱚᱱᱮ ᱦᱚᱨ ᱠᱚ ᱩᱫᱩᱜ ᱟᱠᱟᱫ ᱵᱚᱱ ᱥᱚᱥᱛᱚᱨ ᱨᱮ, ᱪᱮᱫ ᱞᱮᱠᱟ ᱛᱟᱲᱟᱢ ᱦᱩᱭᱩᱜ ᱛᱟᱵᱚᱱᱟ, ᱚᱱᱮ ᱦᱩᱠᱩᱢ ᱠᱚ ᱮᱢ ᱟᱠᱟᱫ ᱵᱚᱱ, ᱚᱱᱟ ᱞᱮᱠᱟ ᱵᱚᱱ ᱛᱟᱲᱟᱢ ᱠᱷᱟᱡ ᱠᱷᱟᱹᱴᱤ ᱜᱮ ᱟᱵᱚ ᱫᱚ ᱥᱚᱭᱛᱟᱱᱟᱜ ᱚᱱᱟ ᱡᱷᱟᱹᱞᱤ ᱠᱷᱚᱡ ᱵᱚᱱ ᱪᱤᱠᱟᱹᱜ ᱟᱵᱚᱱ, ᱚᱱᱟ ᱠᱷᱚᱡ ᱩᱰᱩᱠ ᱫᱟᱲᱮᱭᱟᱜᱼᱟ ᱥᱮ ᱚᱱᱟ ᱨᱮ ᱵᱟᱵᱚᱱ ᱡᱷᱟᱹᱞᱤ ᱫᱟᱲᱮᱭᱟᱜᱼᱟ ᱟᱨ ᱵᱚᱱ ᱵᱟᱧᱪᱟᱜᱼᱟ᱾ ᱟᱫᱚ ᱱᱚᱣᱟ ᱵᱚᱱ ᱪᱮᱫ ᱠᱮᱫᱟ, ᱤᱥᱥᱚᱨ ᱫᱚ ᱪᱮᱫ ᱞᱮᱠᱟ ᱤᱥᱨᱟᱭᱮᱞ ᱠᱚᱭ ᱪᱷᱟᱰᱟᱣ ᱠᱮᱫ ᱠᱚᱣᱟ ᱥᱮ ᱵᱟᱧᱪᱟᱣ ᱠᱮᱫ ᱠᱚᱣᱟ᱾ ᱟᱨ ᱱᱤᱛᱚᱜ ᱫᱚᱵᱚᱱ ᱧᱮᱞᱮᱫ ᱠᱷᱟᱱ ᱱᱤᱛᱟᱜ ᱥᱚᱢᱚᱭ ᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟ, ᱩᱱᱤ ᱫᱚ ᱠᱟᱹᱭ ᱨᱮᱭᱟᱜ ᱠᱩᱲᱟᱹᱭ ᱚᱠᱟ ᱟᱢᱩ ᱧᱟᱢᱚᱜ ᱨᱮᱭᱟᱜ ᱛᱟᱦᱮᱸ ᱠᱟᱱᱟ, ᱚᱱᱟ ᱫᱚ ᱩᱱᱤ ᱜᱮ ᱪᱤᱠᱟ ᱠᱮᱫᱟᱭ? ᱮᱢ ᱠᱮᱫᱟᱭ᱾ ᱡᱮᱢᱚᱱ ᱟᱵᱚ ᱪᱤᱠᱟ ᱵᱚᱱ ᱵᱟᱧᱪᱟᱣ ᱵᱚᱱ, ᱩᱱᱤ ᱟᱡ ᱛᱮᱜᱮ ᱪᱤᱠᱟᱭᱮᱱᱟ? ᱫᱟᱲᱮᱭᱮᱱᱟᱭ, ᱚᱱᱟ ᱵᱚᱱ ᱧᱟᱢᱮᱫ ᱠᱟᱱᱟ᱾ ᱚᱱᱟᱛᱮ ᱢᱟᱱᱚᱛᱟᱱ ᱠᱚ, ᱥᱟᱹᱨᱤᱜᱮ ᱟᱹᱰᱤ ᱵᱤᱥᱮᱥᱟᱜ ᱯᱟᱴ ᱜᱮᱵᱚᱱ ᱪᱮᱫ ᱠᱮᱫ ᱱᱤᱭᱟᱹ ᱦᱟᱯᱛᱟ᱾ ᱱᱚᱰᱮ ᱵᱚᱱ ᱧᱮᱞ ᱠᱮᱜᱼᱟ ᱛᱷᱚᱲᱟ ᱜᱟᱱ, ᱢᱮᱱᱫᱟᱭ, ᱫᱤᱥᱟᱹᱭ ᱯᱮ ᱚᱱᱟ ᱥᱤᱨᱡᱚᱱ, ᱛᱮᱦᱮᱧ ᱵᱚᱱ ᱧᱮᱞ ᱞᱮᱠᱷᱟᱡ ᱟᱹᱰᱤ ᱟᱭᱢᱟ ᱦᱚᱲ ᱫᱚ ᱱᱚᱣᱟ ᱥᱤᱨᱡᱚᱱ ᱫᱚ ᱵᱟᱠᱚ ᱯᱟᱹᱛᱭᱟᱹᱣᱟᱜ ᱠᱟᱱᱟ᱾ ᱢᱮᱱᱠᱷᱟᱱ ᱟᱵᱚ ᱛᱤᱱᱟᱹᱜ ᱤᱥᱥᱚᱨᱟᱜ ᱠᱟᱛᱷᱟ ᱵᱚᱱ ᱯᱟᱲᱦᱟᱣᱮᱫ ᱠᱟᱱ, ᱤᱥᱥᱚᱨᱟᱜ ᱫᱟᱲᱮ ᱠᱚᱵᱚᱱ ᱧᱮᱞᱮᱫ ᱠᱟᱱ, ᱱᱚᱣᱟ ᱫᱚ ᱯᱟᱹᱛᱭᱟᱹᱣ ᱡᱟᱹᱨᱩᱲ ᱠᱟᱱ ᱫᱚ ᱤᱥᱥᱚᱨ ᱠᱟᱱ ᱜᱮᱭᱟ ᱥᱤᱥᱤᱨᱡᱟᱹᱣᱤᱡ᱾ ᱟᱨ ᱦᱮᱸ, ᱩᱱᱤ ᱠᱟᱱ ᱜᱮᱭᱟᱭ᱾ ᱥᱤᱨᱡᱚᱱ ᱵᱚᱱ ᱫᱤᱥᱟᱹᱭ, ᱤᱱᱟᱹ ᱠᱟᱛᱮ ᱱᱚᱣᱟ ᱦᱚᱸᱵᱚᱱ ᱫᱤᱥᱟᱹᱭ ᱢᱟ, ᱚᱱᱮ ᱰᱩᱵᱟᱹ ᱫᱟᱜ ᱛᱮ ᱤᱥᱥᱚᱨ ᱫᱚ ᱱᱚᱣᱟ ᱫᱷᱟᱹᱨᱛᱤ ᱪᱤᱠᱟ ᱞᱮᱫᱟᱭ? ᱱᱚᱥᱴᱚ ᱞᱮᱫᱟᱭ᱾ ᱪᱮᱫᱟᱜ ᱱᱚᱥᱴᱚ ᱞᱮᱫᱟ? ᱚᱱᱮ ᱤᱥᱥᱚᱨᱟᱜ ᱦᱩᱠᱩᱢ ᱠᱚ ᱵᱟᱠᱚ ᱵᱟᱛᱟᱣ ᱠᱟᱱ᱾ ᱢᱟᱱᱣᱟ ᱫᱚ ᱫᱩᱥᱴᱟᱹᱢᱤ ᱛᱮ ᱯᱮᱨᱮᱡ ᱮᱱᱟ, ᱥᱤᱧ ᱟᱨ ᱥᱟᱹᱴᱩᱵ ᱠᱷᱟᱹᱞᱤ ᱩᱱᱤᱭᱟᱜ ᱯᱚᱱᱛᱷᱟ ᱠᱚᱫᱚ ᱫᱩᱥᱴᱟᱹᱢᱤ ᱜᱮ᱾ ᱚᱱᱟᱛᱮ ᱤᱥᱥᱚᱨ ᱫᱚᱭ ᱠᱟᱥᱛᱟᱣ ᱮᱱᱟᱭ ᱟᱨ ᱱᱚᱣᱟ ᱫᱷᱟᱹᱨᱛᱤ ᱫᱚ ᱪᱤᱠᱟ ᱠᱮᱫᱟᱭ? ᱰᱩᱵᱟᱹ ᱫᱟᱜ ᱛᱮ ᱱᱚᱥᱴᱚ ᱠᱮᱫᱟ᱾ ᱱᱚᱣᱟ ᱵᱚᱱ ᱫᱤᱥᱟᱹᱭ ᱢᱟ᱾ ᱱᱤᱛ ᱦᱚᱸ ᱱᱚᱣᱟᱭ ᱢᱮᱱᱮᱫ ᱠᱟᱱᱟ, ᱡᱩᱫᱤ ᱤᱥᱥᱚᱨᱟᱜ ᱠᱟᱛᱷᱟ ᱞᱮᱠᱟ ᱵᱟᱵᱚᱱ ᱪᱟᱞᱟᱜ ᱠᱷᱟᱡ, ᱛᱚᱵᱮ ᱫᱚ ᱚᱱᱟ ᱱᱚᱥᱴᱚᱜ ᱫᱚ ᱫᱟᱨᱟ ᱠᱟᱱᱟ, ᱚᱱᱮ ᱥᱮᱸᱜᱮᱞ ᱛᱮ, ᱦᱮᱸ ᱥᱮ ᱵᱟᱝ? ᱟᱫᱚ ᱚᱱᱟ ᱵᱚᱱ ᱫᱤᱥᱟᱹ ᱠᱟᱜᱼᱟ᱾ ᱤᱱᱟᱹ ᱠᱟᱛᱮ ᱢᱮᱱᱮᱫ ᱠᱟᱱᱟ, ᱱᱚᱣᱟ ᱦᱚᱸᱵᱚᱱ ᱫᱤᱥᱟᱹᱭ ᱢᱟ, ᱪᱮᱫ ᱞᱮᱠᱟ ᱤᱥᱨᱟᱭᱮᱞᱤ ᱠᱚᱫᱚ ᱚᱱᱟ ᱢᱤᱥᱚᱨ ᱠᱷᱚᱱ ᱪᱤᱠᱟ ᱩᱰᱩᱠ ᱠᱮᱫ ᱠᱚᱣᱟᱭ᱾ ᱟᱹᱰᱤ ᱦᱟᱦᱟᱲᱟ ᱞᱮᱠᱟᱛᱮ, ᱚᱱᱮ ᱢᱮᱱᱮᱫ ᱠᱟᱱᱟ, ᱯᱟᱡᱷᱟᱲ ᱯᱷᱟᱹᱠᱲᱟᱹᱜ ᱨᱮ ᱟᱹᱜᱩ ᱠᱟᱛᱮ ᱪᱤᱠᱟ ᱛᱩᱞ ᱠᱟᱛᱮ ᱩᱰᱩᱠ ᱟᱹᱜᱩ ᱠᱮᱫ ᱠᱚᱣᱟ, ᱦᱮᱸ ᱥᱮ ᱵᱟᱝ? ᱟᱫᱚ ᱤᱱᱟᱹ ᱛᱟᱭᱚᱢ ᱱᱚᱣᱟ ᱵᱚᱱ ᱧᱮᱞᱮᱫ ᱠᱟᱱ, ᱚᱱᱟ ᱥᱚᱢᱵᱟᱫ, ᱱᱚᱣᱟ ᱵᱟᱧᱪᱟᱣ ᱨᱮᱭᱟᱜ ᱫᱚ ᱩᱱᱠᱩ ᱮᱴᱟᱜ ᱡᱟᱹᱛ ᱠᱚᱴᱷᱮᱱ ᱦᱚᱸ ᱪᱤᱠᱟᱭᱱᱟ? ᱪᱟᱞᱟᱣᱱᱟ, ᱥᱮᱴᱮᱨᱱᱟ ᱵᱷᱟᱹᱜᱤ ᱥᱚᱢᱵᱟᱫ ᱫᱚ᱾ ᱚᱱᱟᱛᱮ ᱢᱮᱱᱮᱫ ᱠᱟᱱ ᱱᱚᱰᱮ ᱯᱟᱹᱦᱤᱞᱟᱜ ᱯᱚᱭᱮᱱᱴ ᱚᱱᱮᱧ ᱨᱚᱲ ᱠᱮᱫ ᱞᱮᱠᱟ, ᱤᱥᱥᱚᱨᱟᱜ ᱥᱤᱨᱡᱚᱱ ᱨᱮᱭᱟᱜ ᱠᱟᱹᱢᱤ ᱵᱚᱱ ᱧᱮᱞᱮᱫ ᱠᱟᱱ ᱠᱷᱟᱡ, ᱪᱮᱫ ᱦᱚᱸ ᱵᱟᱝ ᱛᱟᱦᱮᱸ ᱠᱟᱱ, ᱚᱱᱟ ᱠᱷᱚᱡ ᱪᱤᱠᱟᱹᱣ ᱠᱟᱜᱼᱟᱭ? ᱥᱤᱨᱡᱟᱹᱣ ᱠᱟᱫᱟᱭ᱾ ᱟᱨ ᱱᱤᱛ ᱨᱮᱱ ᱵᱤᱜᱽᱜᱟᱱᱤ ᱠᱚ, ᱯᱚᱱᱰᱤᱛ ᱠᱚ, ᱜᱮᱭᱟᱱᱤ ᱠᱚᱫᱚ ᱚᱠᱟ ᱢᱮᱱᱟᱜ, ᱚᱱᱟ ᱠᱷᱚᱡ ᱠᱚ ᱪᱤᱠᱟᱹᱭ ᱫᱟᱠᱚ? ᱡᱟᱦᱟᱱᱟᱜ ᱠᱚ ᱵᱮᱱᱟᱣ ᱮᱫᱟ᱾ ᱧᱮᱞ ᱫᱟᱵᱚᱱ ᱵᱷᱮᱜᱟᱨ, ᱤᱥᱥᱚᱨ ᱫᱚ ᱪᱮᱫ ᱦᱚᱸ ᱵᱟᱝ ᱛᱟᱦᱮᱸ ᱠᱟᱱ, ᱚᱱᱟ ᱠᱷᱚᱡ ᱥᱤᱨᱡᱟᱹᱣ ᱠᱮᱫᱟ᱾ ᱱᱤᱛ ᱨᱮᱱ ᱢᱟᱱᱣᱟ ᱫᱚ ᱡᱟᱦᱟᱱᱟᱜ ᱚᱠᱟᱴᱟᱜ ᱢᱮᱱᱟᱜ ᱠᱷᱚᱡ ᱡᱟᱦᱟᱱᱟᱜ ᱠᱚ ᱵᱮᱱᱟᱣᱮᱫ ᱠᱟᱱᱟ᱾ ᱧᱮᱞ ᱫᱟᱵᱚᱱ ᱵᱷᱮᱜᱟᱨ ᱛᱮ, ᱚᱱᱮ ᱚᱱᱟ ᱵᱚᱱ ᱵᱟᱰᱟᱭ ᱠᱟᱜ ᱢᱟ᱾ ᱤᱱᱟᱹ ᱠᱟᱛᱮ ᱢᱮᱱᱫᱟ ᱫᱚᱥᱟᱨᱟᱜ ᱨᱮ, ᱚᱱᱮ ᱰᱩᱵᱟᱹ ᱠᱷᱚᱡ ᱤᱥᱥᱚᱨ ᱫᱚ ᱱᱩᱣᱟᱜ ᱜᱷᱟᱨᱚᱸᱡᱽ ᱮ ᱪᱤᱠᱟ ᱠᱮᱫᱟᱭ? ᱵᱟᱧᱪᱟᱣ ᱠᱮᱫᱟᱭ᱾ ᱚᱠᱚᱭ ᱤᱥᱥᱚᱨᱟᱜ ᱱᱚᱡᱚᱨ ᱨᱮ ᱫᱷᱚᱨᱚᱢ ᱠᱚ ᱛᱟᱦᱮᱸ ᱠᱟᱱ, ᱦᱩᱠᱩᱢ ᱠᱟᱛᱮ ᱩᱱᱠᱩ ᱪᱤᱠᱟᱹ ᱠᱚ ᱵᱟᱧᱪᱟᱣᱮᱫ ᱠᱚᱣᱟᱭ᱾ ᱟᱨ ᱱᱤᱛ ᱦᱚᱸ ᱟᱵᱚ ᱚᱱᱠᱟ ᱜᱮ ᱤᱥᱥᱚᱨᱟᱜ ᱦᱩᱠᱩᱢ ᱵᱚᱱ ᱵᱟᱛᱟᱣ ᱠᱷᱟᱡ, ᱟᱵᱚ ᱦᱚᱸ ᱪᱤᱠᱟ ᱵᱚᱱᱟᱭ? ᱵᱟᱧᱪᱟᱣ ᱵᱚᱱᱟᱭ᱾ ᱤᱱᱟᱹ ᱠᱟᱛᱮ ᱛᱮᱥᱟᱨᱟᱜ ᱫᱚᱭ ᱢᱮᱱᱮᱫ ᱠᱟᱱᱟ, ᱤᱥᱨᱟᱭᱮᱞᱤ ᱠᱚ ᱢᱤᱥᱨ ᱠᱷᱚᱡ ᱩᱰᱩᱠ ᱠᱮᱫ ᱠᱚᱣᱟ, ᱩᱱᱠᱩ ᱫᱚ ᱟᱠᱚᱣᱟᱜ ᱰᱷᱤᱴ ᱨᱮᱠᱚ ᱛᱟᱦᱮᱸ ᱠᱟᱱ ᱨᱮᱦᱚᱸ ᱤᱥᱥᱚᱨ ᱫᱚ ᱫᱟᱭᱟᱣᱟᱜ ᱠᱚᱣᱟᱭ᱾ ᱩᱱᱠᱩ ᱫᱚ ᱫᱟᱭᱟᱣᱟᱜ ᱠᱚᱣᱟᱭ᱾ ᱟᱨ ᱱᱤᱛ ᱦᱚᱸ ᱟᱵᱚ ᱪᱤᱠᱟ ᱤᱥᱥᱚᱨ ᱫᱚᱭ ᱫᱟᱭᱟᱣ ᱟᱠᱟᱫ ᱵᱚᱱᱟ, ᱫᱟᱭᱟ ᱯᱤᱲᱦᱤ ᱨᱮ ᱢᱮᱱᱟᱜ ᱵᱚᱱᱟ, ᱟᱵᱚ ᱫᱚ ᱫᱟᱭᱟ ᱛᱟᱹᱲᱤ ᱨᱮ ᱢᱮᱱᱟᱜ ᱵᱚᱱᱟ᱾ ᱤᱱᱟᱹ ᱠᱟᱛᱮ ᱢᱮᱱᱮᱫ ᱠᱟᱱᱟ, ᱯᱩᱱᱟᱜ ᱨᱮᱫᱚᱭ ᱢᱮᱱᱮᱫ ᱠᱟᱱᱟ, ᱛᱤᱱᱟᱹᱜ ᱱᱚᱝᱠᱟᱱ ᱠᱚ ᱛᱟᱦᱮᱸ ᱠᱟᱱ, ᱚᱠᱚᱭ ᱫᱚ ᱫᱮᱵᱤ ᱫᱮᱵᱛᱟ ᱠᱚ ᱚᱛᱚᱝ ᱠᱚ ᱛᱟᱦᱮᱱ, ᱩᱱᱠᱩ ᱦᱚᱸ ᱛᱤᱱᱨᱮ ᱤᱥᱥᱚᱨᱟᱜ ᱠᱟᱛᱷᱟ ᱠᱚ ᱟᱸᱡᱚᱢ ᱠᱮᱫ, ᱩᱱᱠᱩ ᱦᱚᱸ ᱵᱟᱧᱪᱟᱣ ᱨᱮᱭᱟᱜ ᱟᱹᱛ ᱠᱚ ᱧᱟᱢ ᱠᱮᱫᱟ᱾ ᱢᱮᱱᱫᱟᱭ ᱱᱚᱰᱮ ᱱᱚᱣᱟ ᱯᱟᱴ ᱨᱮ, ᱱᱚᱣᱟ ᱰᱤᱴᱳᱱᱚᱢᱤ ᱯᱩᱛᱷᱤ ᱨᱮ ᱞᱟᱜᱽᱵᱷᱟᱜᱽ 19 ᱫᱚᱢ ᱱᱚᱝᱠᱟ ᱚᱞ ᱠᱟᱱᱟ, "ᱫᱤᱥᱟᱹᱭ ᱢᱮ᱾" ᱛᱚᱵᱮ ᱵᱚᱱ ᱢᱮᱱ ᱠᱮᱭᱟ, ᱛᱤᱱᱟᱹᱜ ᱵᱤᱥᱮᱥᱟᱜ ᱠᱟᱱᱟ ᱱᱚᱣᱟ ᱠᱟᱛᱷᱟ, ᱫᱤᱥᱟᱹᱭ ᱢᱮ᱾ ᱛᱤᱱᱨᱮ ᱟᱵᱚᱨᱮᱱ ᱜᱤᱫᱽᱨᱟᱹ ᱠᱚ ᱢᱮᱛᱟ ᱠᱚᱣᱟ, "ᱫᱤᱥᱟᱹᱭ ᱢᱮ ᱵᱟᱹᱵᱩ, ᱥᱮ ᱫᱤᱥᱟᱹᱭ ᱢᱮ ᱵᱤᱴᱤ", ᱚᱱᱟ ᱫᱚ ᱟᱹᱰᱤ ᱵᱤᱥᱮᱥᱟᱜ ᱠᱟᱱᱟ᱾ ᱵᱟᱢ ᱫᱤᱥᱟᱹᱭ ᱠᱷᱟᱡ ᱡᱟᱦᱟᱱᱟᱜ ᱦᱩᱭ ᱫᱟᱲᱮᱭᱟᱜᱼᱟ ᱟᱢᱟᱜ, ᱡᱟᱦᱟᱱᱟᱜ ᱚᱱᱟ ᱨᱮ ᱠᱩᱲᱟᱹᱢ ᱧᱟᱢᱟ, ᱦᱮᱸ ᱥᱮ ᱵᱟᱝ? ᱚᱱᱟ ᱫᱚ ᱱᱚᱰᱮ 19 ᱫᱚᱢ ᱚᱱᱠᱟ ᱠᱟᱛᱷᱟ ᱨᱚᱲᱚᱜ ᱠᱟᱱᱟ ᱰᱤᱴᱳᱱᱚᱢᱤ ᱯᱩᱛᱷᱤ ᱨᱮ, "ᱫᱤᱥᱟᱹᱭ ᱢᱮ" ᱢᱮᱱᱛᱮ, "ᱫᱤᱥᱟᱹᱭ ᱯᱮ" ᱢᱮᱱᱛᱮ᱾ ᱤᱥᱚᱨᱟᱜ ᱱᱚᱣᱟ ᱫᱚ ᱫᱟᱭᱟ ᱥᱚᱫᱚᱨᱚᱜ ᱠᱟᱱᱟ ᱤᱥᱨᱟᱭᱮᱞ ᱠᱚ ᱪᱮᱛᱟᱱ ᱨᱮ, ᱵᱟᱨᱮ ᱵᱟᱨᱮ ᱢᱮᱛᱟ ᱠᱚ ᱠᱟᱱᱟ, "ᱫᱤᱥᱟᱹᱭ ᱯᱮ, ᱪᱮᱫ ᱞᱮᱠᱟᱧ ᱩᱰᱩᱠ ᱟᱹᱜᱩ ᱠᱮᱫ ᱯᱮᱭᱟ, ᱪᱮᱫ ᱞᱮᱠᱟ ᱦᱟᱦᱟᱝᱠᱟᱨ ᱨᱮ ᱟᱯᱮ ᱫᱚᱧ ᱟᱹᱭᱩᱨ ᱠᱮᱫ ᱯᱮᱭᱟ, ᱪᱮᱫ ᱞᱮᱠᱟ ᱡᱚᱢᱟᱜ ᱤᱧ ᱮᱢᱟᱫ ᱯᱮᱭᱟ, ᱪᱮᱫ ᱞᱮᱠᱟ ᱧᱩᱣᱟᱜ ᱫᱟᱜ ᱤᱧ ᱮᱢᱟᱫ ᱯᱮᱭᱟ, ᱪᱮᱫ ᱞᱮᱠᱟ ᱟᱨᱟᱜ ᱡᱟᱞᱟᱧ ᱯᱟᱨᱚᱢ ᱠᱮᱫ ᱯᱮᱭᱟ, ᱚᱱᱟ ᱥᱮᱸᱜᱮᱞ ᱠᱷᱩᱱᱴᱤ ᱛᱮᱧ ᱟᱹᱭᱩᱨ ᱠᱮᱫ ᱯᱮᱭᱟ, ᱦᱮᱸ, ᱪᱮᱫ ᱞᱮᱠᱟ ᱚᱱᱟ ᱞᱟᱦᱟ ᱠᱷᱩᱱᱴᱤ ᱛᱮᱧ ᱟᱹᱭᱩᱨ ᱠᱮᱫ ᱯᱮᱭᱟ", ᱚᱱᱟ ᱠᱚ ᱪᱤᱠᱟᱹᱭᱮᱫ ᱠᱚᱣᱟ, ᱫᱤᱥᱟᱹ ᱦᱚᱪᱚᱭᱮᱫ ᱠᱚᱣᱟ, ᱦᱮᱸ ᱥᱮ ᱵᱟᱝ? ᱟᱫᱚ ᱟᱹᱰᱤ ᱵᱤᱥᱮᱥ ᱜᱮᱭᱟ ᱱᱚᱣᱟ ᱠᱚᱫᱚ᱾ ᱛᱮᱦᱮᱧ ᱟᱵᱚᱣᱟᱜ ᱡᱤᱭᱚᱱ ᱨᱮ ᱧᱮᱞ ᱞᱮᱠᱷᱟᱡ ᱵᱚᱱ, ᱟᱨ ᱛᱷᱚᱲᱟ ᱜᱟᱱ ᱢᱮᱱᱮᱫ ᱠᱟᱱᱟᱭ, ᱰᱩᱵᱟᱹ ᱫᱟᱜ ᱞᱟᱦᱟᱨᱮ ᱤᱥᱚᱨ ᱫᱚ 7 ᱫᱤᱱᱮ ᱥᱚᱢᱚᱭ ᱮᱢᱟᱜ ᱠᱚᱣᱟ᱾ ᱡᱮᱱᱮᱥᱤᱥ 7 ᱨᱮᱭᱟᱜ 4 ᱵᱚᱱ ᱯᱟᱲᱦᱟᱣ ᱠᱷᱟᱡ ᱵᱚᱱ ᱧᱟᱢᱮᱫ ᱠᱟᱱᱟ, 7 ᱫᱤᱱ ᱛᱟᱭᱚᱢ ᱫᱟᱜ ᱦᱤᱡᱩᱜ ᱠᱟᱱᱟ᱾ ᱤᱱᱟᱹ ᱡᱮᱱᱮᱥᱤᱥ 7 ᱨᱮᱭᱟᱜ 10 ᱵᱚᱱ ᱯᱟᱲᱦᱟᱣ ᱠᱷᱟᱡ, 7 ᱫᱤᱱ ᱠᱚᱭᱚᱜ ᱦᱚᱨ ᱦᱩᱭᱱᱟ᱾ ᱤᱱᱟᱹ ᱠᱟᱛᱮ ᱡᱮᱱᱮᱥᱤᱥ 7 ᱨᱮᱭᱟᱜ 17 ᱵᱚᱱ ᱯᱟᱲᱦᱟᱣᱮᱫ ᱠᱟᱱ ᱠᱷᱟᱡ ᱢᱮᱱᱮᱫ ᱠᱟᱱᱟ, 40 ᱥᱤᱧ ᱟᱨ 40 ᱧᱤᱫᱟᱹ ᱫᱚ ᱪᱮᱫ ᱫᱟᱜ ᱫᱚ ᱨᱟᱠᱟᱵᱚᱜ ᱛᱮᱜᱮ ᱛᱟᱦᱮᱸᱭᱮᱱᱟ᱾ ᱤᱱᱟᱹ ᱠᱟᱛᱮ 150 ᱫᱤᱱ ᱫᱟᱜ ᱫᱚ ᱪᱤᱠᱟᱹᱭᱮᱱᱟ? ᱛᱟᱦᱮᱸᱭᱮᱱᱟ᱾ ᱤᱱᱟᱹ ᱠᱟᱛᱮ ᱵᱚᱱ ᱧᱮᱞᱮᱫ ᱠᱷᱟᱡ ᱤᱥᱚᱨ ᱫᱚᱭ ᱢᱮᱱᱮᱫ ᱠᱟᱱᱟ, ᱱᱚᱣᱟ ᱫᱤᱥᱟᱹᱭ ᱯᱮ᱾ ᱡᱮᱱᱮᱥᱤᱥ 8 ᱨᱮᱭᱟᱜ 1 ᱠᱷᱚᱱ ᱵᱚᱱ ᱧᱮᱞᱮᱫ ᱠᱷᱟᱡ 150 ᱫᱤᱱ ᱛᱟᱭᱚᱢ ᱫᱟᱜ ᱫᱚ ᱪᱤᱠᱟᱹᱜ ᱠᱟᱱᱟ? ᱠᱚᱢᱚᱜ ᱮᱦᱚᱵ ᱠᱟᱱᱟ᱾ ᱤᱱᱟᱹ ᱠᱟᱛᱮ 40 ᱥᱤᱧ ᱟᱨ ᱧᱤᱫᱟᱹ ᱛᱟᱭᱚᱢ ᱫᱟᱜ ᱫᱚ ᱪᱤᱠᱟᱹᱜ ᱠᱟᱱᱟ? ᱠᱚᱢᱚᱜ ᱠᱟᱱᱟ᱾ ᱤᱱᱟᱹ ᱠᱟᱛᱮ 7 ᱫᱤᱱ ᱛᱟᱭᱚᱢ ᱱᱚᱣᱟ ᱫᱚ ᱟᱨᱦᱚᱸ ᱠᱚᱭᱚᱜ ᱦᱚᱨᱮ ᱛᱟᱦᱮᱱᱟ᱾ 7 ᱫᱤᱱ ᱛᱟᱭᱚᱢ ᱱᱚᱣᱟ ᱠᱚᱭᱚᱜ ᱦᱚᱨᱮ ᱛᱟᱦᱮᱱᱟ᱾ ᱱᱚᱣᱟ ᱡᱮᱱᱮᱥᱤᱥ 8 ᱨᱮᱭᱟᱜ 12, 8 ᱨᱮᱭᱟᱜ 10, ᱱᱚᱣᱟ ᱠᱚᱵᱚᱱ ᱯᱟᱲᱦᱟᱣ ᱠᱷᱟᱡ ᱵᱚᱱ ᱯᱩᱥᱴᱟᱹᱣ ᱛᱮᱵᱚᱱ ᱧᱟᱢᱟ᱾ ᱩᱱᱟᱹᱜ ᱫᱚ ᱵᱟᱹᱧ ᱨᱚᱲᱮᱫ ᱠᱟᱱᱟ ᱱᱚᱣᱟ ᱠᱚᱫᱚ, ᱢᱮᱱᱠᱷᱟᱱ ᱱᱮᱜᱼᱮ ᱱᱤᱭᱟᱹ ᱵᱚᱱ ᱫᱤᱥᱟᱹ ᱠᱟᱜ ᱢᱟ ᱡᱮ ᱤᱥᱚᱨ ᱫᱚᱭ ᱠᱷᱚᱡᱚᱜ ᱠᱟᱱᱟ ᱟᱵᱚ ᱫᱚ ᱩᱱᱤᱭᱟᱜ ᱦᱩᱠᱩᱢ ᱠᱚᱵᱚᱱ ᱫᱤᱥᱟᱹᱭ ᱢᱟ, ᱤᱥᱨᱟᱭᱮᱞ ᱠᱚᱣᱟᱜ ᱡᱤᱭᱚᱱ ᱨᱮᱭᱟᱜ ᱚᱱᱟ ᱜᱷᱚᱴᱚᱱᱟ ᱠᱚᱵᱚᱱ ᱧᱮᱞ ᱢᱟ᱾ ᱟᱨ ᱚᱱᱠᱟ ᱞᱮᱠᱟᱛᱮ ᱛᱮᱦᱮᱧ ᱟᱵᱚ ᱱᱚᱜᱼᱚᱭ ᱟᱹᱛ ᱟᱨ ᱟᱥᱨᱟ ᱵᱚᱱ ᱧᱟᱢ ᱟᱠᱟᱫ, ᱱᱚᱣᱟ ᱥᱚᱥᱛᱟᱨᱤ ᱠᱷᱚᱱ ᱪᱮᱫ, ᱰᱤᱴᱳᱱᱚᱢᱤ ᱯᱩᱛᱷᱤ ᱠᱷᱚᱱ ᱪᱮᱫ, ᱤᱥᱨᱟᱭᱮᱞ ᱠᱚᱣᱟᱜ ᱡᱤᱭᱚᱱ ᱵᱟᱵᱚᱫ ᱨᱮ ᱪᱮᱫ ᱡᱚᱝ, ᱫᱮ ᱚᱱᱟ ᱵᱚᱱ ᱟᱯᱱᱟᱨ ᱢᱟ, ᱥᱤᱠᱷᱟᱹᱣᱱᱟ ᱠᱚ᱾ ᱟᱵᱚ ᱜᱤᱫᱽᱨᱟᱹ ᱠᱚᱵᱚᱱ ᱪᱮᱫ ᱠᱚ, ᱟᱯᱱᱟᱨ ᱚᱱᱟ ᱥᱤᱠᱷᱟᱹᱣ ᱨᱮᱵᱚᱱ ᱫᱚᱦᱚᱭ ᱢᱟ᱾ ᱟᱨ ᱚᱱᱠᱟ ᱞᱮᱠᱟᱛᱮ ᱠᱷᱟᱹᱴᱤ ᱜᱮ ᱟᱵᱚ ᱫᱚ ᱤᱥᱚᱨᱟᱜ ᱦᱚᱨ ᱨᱮᱵᱚᱱ ᱛᱟᱲᱟᱢ ᱫᱟᱲᱮᱭᱟᱜᱼᱟ᱾ ᱟᱫᱚ ᱢᱟᱱᱚᱛᱟᱱ ᱠᱚ, ᱱᱚᱜᱼᱚᱭ ᱯᱟᱴ ᱠᱚᱵᱚᱱ ᱪᱮᱫ ᱠᱮᱫ ᱟᱹᱰᱤ ᱢᱚᱡᱽ ᱞᱮᱠᱟᱛᱮ, ᱟᱥᱚᱜ ᱠᱟᱹᱱᱟᱹᱧ ᱯᱮ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ, ᱫᱟᱭᱟ ᱠᱟᱛᱮ ᱚᱱᱟ ᱤᱭᱩᱴᱤᱭᱩᱵᱽ ᱨᱮᱯᱮ ᱥᱚᱫᱚᱨ ᱫᱟᱲᱮᱭᱟᱜᱼᱟ᱾ ᱟᱞᱮ ᱱᱚᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱞᱮ ᱮᱢ ᱞᱮ ᱠᱩᱨᱩᱢᱩᱴᱩᱭᱟ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱟᱯᱮ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱫᱩᱞᱟᱹᱲ ᱛᱮ ᱯᱮᱨᱮᱡ, ᱟᱢ ᱫᱚ ᱡᱤᱣᱮᱫ ᱤᱥᱚᱨ ᱠᱟᱱᱟᱢ, ᱟᱥᱟᱢ ᱵᱷᱮᱲᱮᱢ ᱫᱩᱞᱟᱹᱲ ᱟᱠᱟᱫ ᱞᱮᱭᱟ᱾ ᱦᱮᱸ ᱯᱨᱚᱵᱷᱩ, ᱟᱞᱮ ᱫᱚ ᱠᱟᱹᱭᱟᱱ ᱢᱟᱱᱣᱟ ᱠᱟᱱᱟᱞᱮ, ᱢᱤᱢᱤᱫ ᱛᱟᱲᱟᱢ ᱨᱮ ᱟᱞᱮ ᱫᱚ ᱟᱢ ᱠᱷᱚᱱ ᱞᱮ ᱯᱷᱟᱨᱟᱠᱚᱜ ᱠᱟᱱᱟ, ᱢᱮᱱᱠᱷᱟᱱ ᱟᱢ ᱫᱚ ᱵᱟᱨᱮ ᱵᱟᱨ ᱟᱢ ᱫᱚᱢ ᱫᱤᱥᱟᱹ ᱦᱚᱪᱚᱭᱮᱫ ᱞᱮᱭᱟ᱾ ᱡᱮᱞᱮᱠᱟ ᱤᱥᱨᱟᱭᱮᱞ ᱠᱚ ᱟᱢ ᱫᱚᱢ ᱫᱤᱥᱟᱹ ᱦᱚᱪᱚᱭᱮᱫ ᱠᱚ ᱢᱚᱥᱮ ᱦᱚᱛᱮᱛᱮ, ᱦᱩᱠᱩᱢ ᱠᱚ ᱮᱢᱟᱜ ᱠᱚ ᱯᱨᱚᱵᱷᱩ᱾ ᱟᱨ ᱛᱮᱦᱮᱧ ᱱᱚᱣᱟ ᱦᱚᱸᱞᱮ ᱵᱩᱡᱷᱟᱹᱣ ᱫᱟᱲᱮᱭᱟᱜ ᱠᱟᱱ, ᱥᱟᱹᱨᱤᱜᱮ ᱟᱢᱮᱢ ᱠᱷᱚᱡᱚᱜ ᱠᱟᱱ, ᱟᱞᱮ ᱦᱚᱸ ᱟᱢᱟᱜ ᱦᱩᱠᱩᱢ ᱛᱟᱵᱮᱨ ᱞᱮ ᱛᱟᱦᱮᱱ, ᱡᱮᱢᱚᱱ ᱟᱞᱮᱭᱟᱜ ᱵᱷᱟᱹᱞᱟᱹᱭ ᱟᱨ ᱵᱷᱟᱹᱜᱤ ᱜᱮ ᱦᱩᱭ ᱫᱟᱲᱮᱭᱟᱜᱼᱟ ᱟᱞᱮᱭᱟᱜ ᱡᱤᱭᱚᱱ ᱨᱮ᱾ ᱵᱟᱵᱟ ᱤᱥᱚᱨ, ᱛᱮᱦᱮᱧᱟᱜ ᱫᱤᱱ ᱨᱮ ᱥᱩᱨ ᱟᱨ ᱥᱟᱺᱜᱤᱧ ᱠᱷᱚᱱ ᱛᱤᱱᱟᱹᱜ ᱠᱚ ᱧᱮᱞᱮᱫ ᱠᱟᱱ ᱱᱚᱣᱟ ᱥᱟᱵᱟᱫ ᱥᱠᱩᱞ ᱯᱟᱴ ᱟᱨ ᱠᱚ ᱟᱸᱡᱚᱢᱮᱫ ᱠᱟᱱ, ᱫᱮ ᱩᱱᱠᱩ ᱥᱟᱶᱛᱮᱢ ᱦᱩᱭᱩᱜᱼᱟ, ᱩᱱᱠᱩ ᱦᱚᱸ ᱜᱚᱲᱚ ᱮᱢ ᱵᱚᱦᱚᱨ ᱠᱚᱣᱟ, ᱡᱮᱢᱚᱱ ᱟᱢᱟᱜ ᱠᱟᱛᱷᱟ ᱠᱚ ᱵᱩᱡᱷᱟᱹᱣ ᱟᱨ ᱟᱢᱟᱜ ᱦᱚᱨ ᱨᱮᱠᱚ ᱦᱤᱡᱩᱜ ᱛᱮ ᱯᱨᱚᱵᱷᱩ, ᱩᱱᱠᱩ ᱦᱚᱸ ᱟᱢᱟᱜ ᱨᱟᱡᱽ ᱨᱮᱠᱚ ᱦᱩᱭ ᱫᱟᱲᱮᱭᱟᱜᱼᱟ ᱯᱨᱚᱵᱷᱩ᱾ ᱥᱟᱱᱟᱢ ᱠᱚ ᱥᱟᱶᱛᱮᱢ ᱦᱩᱭᱩᱜᱼᱟ, ᱟᱞᱮ ᱢᱤᱫ ᱠᱚ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ, ᱟᱢᱮᱱ᱾ ᱢᱩᱪᱟᱹᱫ ᱨᱮ ᱟᱵᱚᱨᱮᱱ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱟᱹᱰᱤ ᱢᱚᱡᱽ ᱠᱚ ᱞᱟᱹᱭ ᱵᱩᱡᱷᱟᱹᱣᱮᱫ ᱵᱚᱱᱟ᱾ ᱟᱨ ᱟᱯᱮ ᱛᱤᱱᱟᱹᱜ ᱯᱮ ᱧᱮᱞᱮᱫ ᱠᱟᱱ, ᱟᱯᱮ ᱦᱚᱸ ᱡᱚᱛᱚ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱯᱮ ᱠᱟᱱᱟ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾